ᱫᱟᱸᱥᱟᱭ ᱪᱮᱫ ᱠᱟᱱᱟ ᱟᱨ ᱫᱟᱸᱥᱟᱭ ᱨᱮᱱᱟᱜ ᱥᱤᱨᱡᱚᱱ ᱚᱠᱟ ᱞᱮᱠᱟᱨᱮ ᱦᱩᱭ ᱞᱮᱱᱟ? ᱦᱮᱸ, ᱡᱚᱦᱟᱨ ᱜᱮ᱾ ᱛᱮᱦᱮᱧ ᱥᱟᱱᱟᱢ ᱧᱮᱧᱮᱞᱤᱭᱟᱹ ᱠᱚ ᱥᱮ ᱟᱸᱡᱚᱢᱤᱭᱟᱹ ᱠᱚ ᱟᱨ ᱥᱟᱵ ᱯᱟᱲᱟᱣᱤᱭᱟᱹ ᱠᱚ ᱡᱚᱛᱚ ᱠᱚᱜᱮ ᱜᱩᱱ ᱢᱟᱱᱟᱣ, ᱢᱟᱱᱚᱛ ᱡᱚᱦᱟᱨ᱾ ᱟᱫᱚ ᱛᱮᱦᱮᱧᱟᱜ ᱱᱚᱜᱼᱚ ᱱᱚᱣᱟ ᱡᱟᱦᱟᱸ ᱠᱩᱠᱞᱤ, ᱟᱫᱚ ᱱᱚᱣᱟ ᱠᱩᱠᱞᱤ ᱨᱮᱭᱟᱜ ᱛᱮᱞᱟ ᱮᱢ ᱢᱟᱲᱟᱝ ᱨᱮ, ᱟᱫᱚ ᱫᱟᱸᱥᱟᱭ ᱞᱟᱹᱭᱛᱮ ᱢᱤᱫ ᱵᱟᱨ ᱠᱟᱛᱷᱟ ᱵᱚᱱ ᱜᱟᱞᱢᱟᱨᱟᱣᱟ ᱥᱮ ᱢᱮᱢᱮᱱ ᱵᱩᱡᱷᱟᱹᱣᱤᱧ ᱠᱟᱱᱟ᱾ ᱚᱱᱟ ᱫᱚ ᱱᱚᱝᱠᱟ ᱡᱮ ᱫᱟᱸᱥᱟᱭ ᱫᱚ ᱥᱮᱨᱣᱟ ᱨᱮ ᱡᱟᱦᱟᱸ ᱟᱸᱡᱚᱢ ᱟᱠᱟᱱ ᱥᱮ ᱵᱟᱲᱟᱭ ᱢᱮᱱᱟᱜ, ᱚᱱᱟ ᱫᱚ ᱡᱟᱦᱟᱱ ᱛᱟᱦᱟᱱ ᱫᱤᱱ ᱨᱮᱫᱚ ᱵᱟᱝ ᱦᱟᱸᱜ ᱠᱚ ᱨᱚᱲᱟ ᱥᱮ ᱵᱟᱠᱚ ᱢᱮᱱᱟ᱾ ᱟᱫᱚ ᱚᱱᱟ ᱫᱚ ᱴᱷᱤᱠ ᱫᱟᱸᱥᱟᱭ ᱦᱟᱸᱜ, ᱫᱟᱸᱥᱟᱭ ᱪᱟᱸᱫᱚ ᱯᱟᱲᱟᱣ ᱞᱮᱱᱠᱷᱟᱱ ᱥᱮ ᱫᱟᱸᱥᱟᱭ ᱪᱟᱸᱫᱚ ᱮᱛᱚᱦᱚᱵ ᱞᱮᱱᱠᱷᱟᱱ ᱜᱮ ᱫᱟᱸᱥᱟᱭ ᱨᱮᱭᱟᱜ ᱫᱚ ᱜᱟᱞᱢᱟᱨᱟᱣ ᱥᱮ ᱮᱱᱮᱡ ᱥᱮᱨᱮᱧ ᱨᱚᱲ ᱥᱮ ᱵᱤᱱᱛᱤ ᱵᱟᱠᱷᱮᱲ ᱦᱚᱸ ᱚᱱᱟ ᱫᱚ ᱴᱷᱤᱠᱟᱹᱱᱟ ᱢᱮᱱᱛᱮ ᱠᱚ ᱜᱩᱨᱩ ᱵᱟᱵᱟ ᱠᱚᱴᱷᱮᱱ ᱦᱚᱸ ᱟᱸᱡᱚᱢ ᱦᱮᱡ ᱟᱠᱟᱱᱟ᱾ ᱟᱨ ᱱᱤᱝᱠᱟᱹᱱ ᱦᱚᱲ ᱦᱚᱸ ᱚᱱᱠᱟ ᱜᱮ ᱦᱟᱸᱜ ᱩᱭᱦᱟᱹᱨ ᱵᱷᱟᱵᱽᱱᱟᱭ ᱦᱩᱭᱩᱜ ᱠᱟᱱᱟ ᱥᱮ ᱚᱱᱠᱟ ᱜᱮ ᱠᱟᱹᱢᱤ ᱦᱚᱸ ᱩᱪᱤᱛ ᱠᱟᱱᱟ᱾ ᱟᱫᱚ ᱚᱱᱟ ᱞᱮᱠᱟᱛᱮ ᱱᱚᱜᱼᱚᱭ ᱛᱮᱦᱮᱧ ᱫᱟᱸᱥᱟᱭ ᱟᱹᱣᱨᱤ ᱯᱟᱲᱟᱜ ᱨᱮᱦᱚᱸ ᱥᱮ ᱫᱟᱸᱥᱟᱭ ᱪᱟᱸᱫᱚ ᱟᱹᱣᱨᱤ ᱵᱚᱱ ᱛᱤᱭᱟᱹᱜ ᱨᱮᱦᱚᱸ, ᱟᱫᱚ ᱫᱟᱸᱥᱟᱭ ᱞᱟᱹᱭᱛᱮ ᱱᱚᱜᱼᱚᱭ ᱵᱚᱱ ᱜᱟᱞᱢᱟᱨᱟᱣᱮᱫ᱾ ᱱᱚᱣᱟ ᱜᱟᱞᱢᱟᱨᱟᱣ ᱨᱮ ᱥᱟᱱᱟᱢ ᱵᱚᱸᱜᱟ ᱵᱩᱨᱩ ᱠᱚ, ᱜᱩᱨᱩ ᱵᱟᱵᱟ ᱠᱚ, ᱜᱩᱨᱩ ᱠᱚ, ᱪᱮᱞᱟ ᱠᱚ, ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱚᱛ ᱡᱟᱯᱟᱜ ᱢᱟᱱᱚᱛ ᱡᱚᱦᱟᱨ ᱜᱚᱰ ᱪᱟᱞ ᱠᱟᱛᱮ ᱛᱮᱦᱮᱧᱟᱜ ᱱᱚᱣᱟ ᱫᱟᱸᱥᱟᱭ ᱪᱮᱫ ᱠᱟᱱᱟ ᱥᱮ ᱫᱟᱸᱥᱟᱭ ᱚᱠᱟ ᱠᱷᱚᱱ ᱦᱮᱡ ᱟᱠᱟᱱᱟ, ᱱᱚᱜᱼᱚ ᱱᱚᱣᱟ ᱨᱮᱭᱟᱜ ᱠᱷᱟᱴᱚ ᱢᱟᱪᱷᱟ ᱠᱩᱠᱞᱤ, ᱛᱮᱞᱟ ᱦᱟᱸᱜ ᱮᱢ ᱨᱮᱭᱟᱜ ᱤᱧ ᱨᱤᱠᱟᱹᱭᱮᱫᱼᱟ᱾ ᱟᱵᱚ ᱵᱚᱱ ᱵᱟᱰᱟᱭᱟ ᱡᱮ ᱱᱚᱣᱟ ᱥᱤᱧᱚᱛ ᱥᱮ ᱵᱚᱥᱢᱚᱛᱟ ᱨᱮ, ᱫᱷᱩᱲᱤ ᱫᱷᱟᱹᱨᱛᱤ ᱨᱮ ᱟᱵᱚ ᱫᱚ ᱵᱟᱝᱢᱟ ᱵᱚᱸᱜᱟ ᱵᱩᱨᱩᱣᱟᱜ ᱮᱢ ᱪᱟᱞ ᱥᱮ ᱵᱚᱸᱜᱟ ᱵᱩᱨᱩᱣᱟᱜ ᱥᱤᱠᱷᱟᱹᱣ ᱥᱟᱶᱛᱟ ᱥᱚᱢᱟᱡᱽ ᱛᱟᱵᱚᱱ᱾ ᱡᱟᱦᱟᱸ ᱞᱮᱠᱟᱱᱟᱜ ᱟᱹᱨᱤᱪᱟᱹᱞᱤ, ᱞᱟᱭᱼᱞᱟᱠᱪᱟᱨ, ᱠᱟᱞᱪᱟᱨ ᱢᱮᱱᱟᱜ ᱛᱟᱵᱚ, ᱱᱚᱣᱟ ᱫᱚ ᱥᱟᱱᱟᱢ ᱜᱮ ᱵᱟᱝᱢᱟ ᱵᱚᱸᱜᱟ ᱵᱩᱨᱩ ᱠᱚ ᱮᱢ ᱪᱟᱞ ᱠᱟᱜ ᱵᱚ᱾ ᱟᱫᱚ ᱡᱟᱠ ᱜᱮ ᱱᱚᱣᱟ ᱫᱟᱸᱥᱟᱭ ᱞᱟᱹᱭ ᱛᱮᱦᱚᱸ, ᱫᱟᱸᱥᱟᱭ ᱥᱚᱵᱫᱚ ᱨᱮᱭᱟᱜ ᱚᱨᱛᱷᱚᱜᱚᱛ ᱨᱚᱲ ᱨᱮᱫᱚ ᱯᱟᱞᱮᱱ ᱵᱟᱨ ᱞᱮᱠᱟᱛᱮ ᱵᱚᱱ ᱧᱟᱢᱮᱜᱼᱟ᱾ ᱢᱤᱫ ᱫᱚ ᱪᱟᱸᱫᱚ ᱞᱮᱠᱟᱛᱮ ᱟᱨ ᱢᱤᱫ ᱫᱚ ᱮᱱᱮᱡ ᱥᱮ ᱫᱟᱬᱟᱱ ᱞᱮᱠᱟᱛᱮ᱾ ᱟᱫᱚ ᱯᱟᱞᱮᱱ ᱪᱟᱸᱫᱚ ᱞᱮᱠᱟ ᱛᱮᱜᱮ ᱥᱮ ᱫᱟᱸᱥᱟᱭ ᱧᱩᱛᱩᱢᱮᱱᱟ, ᱥᱮ ᱚᱱᱟ ᱫᱟᱬᱟ ᱜᱮ ᱫᱟᱸᱥᱟᱭ ᱠᱚ ᱧᱩᱛᱩᱢ ᱠᱮᱜᱼᱟ, ᱱᱚᱣᱟ ᱫᱚ ᱦᱟᱸᱜ ᱦᱟᱯᱮᱱ ᱫᱤᱱ ᱱᱟᱜᱟᱢ ᱜᱮ ᱦᱟᱸᱜ ᱮ ᱞᱟᱹᱭ ᱛᱟᱵᱚᱱᱟ᱾ ᱛᱚᱵᱮ ᱱᱚᱣᱟ ᱢᱮᱱᱚᱜᱚᱜᱼᱟ ᱡᱮ ᱫᱟᱸᱥᱟᱭ ᱫᱚ ᱦᱚᱭᱛᱳ ᱚᱱᱟ ᱫᱟᱬᱟᱱ ᱥᱚᱵᱫᱚ ᱠᱷᱚᱱ ᱜᱮ ᱫᱟᱸᱥᱟᱭ ᱠᱟᱛᱷᱟ ᱛᱮᱫ ᱦᱤᱡᱩᱜ ᱨᱮᱭᱟᱜ ᱡᱚᱥ ᱛᱟᱦᱮᱸ ᱫᱟᱲᱮᱭᱟᱜᱼᱟ᱾ ᱢᱮᱱᱠᱷᱟᱱ ᱚᱱᱟ ᱫᱟᱸᱥᱟᱭ ᱫᱟᱬᱟᱱ ᱫᱚ ᱡᱟᱦᱟᱸ ᱢᱟᱹᱱᱢᱤᱭᱟᱜ ᱵᱟᱧᱪᱟᱣ ᱥᱮ ᱢᱟᱹᱱᱢᱤᱭᱟᱜ ᱥᱩᱠ ᱥᱟᱶᱟᱨ ᱞᱟᱹᱜᱤᱫ ᱛᱮ ᱡᱟᱦᱟᱸ ᱥᱟᱸᱜᱷᱟᱨ ᱥᱮ ᱨᱳᱜᱽ ᱵᱤᱜᱷᱤᱱ ᱠᱷᱚᱱ ᱚᱪᱚᱜᱚᱜ ᱞᱟᱹᱜᱤᱫ ᱛᱮ ᱡᱟᱦᱟᱸ ᱥᱟᱸᱜᱷᱟᱨ, ᱫᱩᱠ ᱦᱟᱨᱠᱮᱛ ᱯᱟᱯ ᱠᱷᱚᱱ ᱚᱪᱚᱜᱚᱜ ᱞᱟᱹᱜᱤᱫ ᱛᱮ ᱡᱟᱦᱟᱸ ᱥᱟᱸᱜᱷᱟᱨ ᱥᱮ ᱫᱟᱬᱟᱱ, ᱚᱱᱮ ᱚᱱᱠᱟᱱᱟᱜ ᱚᱱᱟ ᱫᱟᱬᱟᱱ ᱠᱷᱚᱱ ᱜᱮ ᱪᱮᱫ ᱪᱚ ᱫᱟᱸᱥᱟᱭ ᱟᱹᱲᱟᱹ ᱥᱮ ᱥᱚᱵᱫᱚ ᱛᱮᱫ ᱫᱚ ᱦᱮᱡ ᱟᱠᱟᱱ ᱞᱮᱠᱟ ᱢᱚᱱᱮ ᱦᱩᱭᱩᱜ ᱛᱤᱧᱟᱹ᱾ ᱟᱫᱚ ᱡᱟᱭᱦᱳᱠ, ᱫᱟᱸᱥᱟᱭ ᱡᱟᱦᱟᱸ ᱨᱮ ᱮᱦᱚᱵ ᱟᱠᱟᱱ ᱥᱮ ᱚᱠᱟᱨᱮ ᱮᱦᱚᱵ ᱟᱠᱟᱱ, ᱱᱚᱜᱼᱚ ᱱᱚᱣᱟ ᱨᱮᱭᱟᱜ ᱠᱟᱛᱷᱟ ᱢᱮᱢᱮᱱ ᱞᱮᱠᱷᱟᱱ, ᱟᱵᱚ ᱫᱚ ᱵᱚᱸᱜᱟ ᱵᱩᱨᱩ ᱮᱢ ᱪᱟᱞ ᱥᱮᱨᱣᱟ ᱥᱮ ᱟᱹᱨᱤᱪᱟᱹᱞᱤ ᱠᱟᱱ ᱨᱮᱦᱚᱸ, ᱟᱫᱚ ᱚᱱᱟ ᱫᱚ ᱟᱸᱡᱚᱢ ᱦᱮᱡ ᱟᱠᱟᱱᱟ᱾ ᱚᱱᱠᱟᱜᱮ ᱱᱚᱣᱟ ᱫᱟᱸᱥᱟᱭ ᱠᱟᱛᱷᱟ ᱦᱚᱸ ᱟᱸᱡᱚᱢ ᱟᱠᱟᱱᱟ ᱜᱩᱨᱩ ᱠᱚᱣᱟᱜ ᱢᱚᱪᱟᱛᱮ ᱥᱮ ᱜᱩᱨᱩ ᱠᱚᱴᱷᱮᱡ ᱠᱷᱚᱱ ᱟᱸᱡᱚᱢ ᱦᱮᱡ ᱟᱠᱟᱱᱟ, ᱵᱟᱝᱢᱟ ᱚᱱᱟ ᱦᱚᱸ ᱵᱟᱨ ᱞᱮᱠᱟ ᱠᱟᱛᱮᱫ ᱟᱸᱡᱚᱢᱚᱜᱼᱟ᱾ ᱢᱤᱫ ᱞᱮᱠᱟ ᱫᱚ ᱚᱱᱟ ᱫᱚ ᱚᱱᱮ ᱫᱮᱵᱤ ᱫᱩᱨᱜᱟᱹ ᱥᱮ ᱦᱩᱫᱩᱲ ᱫᱩᱨᱜᱟᱹ, ᱚᱠᱟ ᱨᱮᱫᱚ ᱫᱮᱵᱤ ᱫᱩᱨᱜᱟᱹ ᱠᱚ ᱢᱮᱱ ᱛᱟᱦᱮᱸᱫ, ᱚᱠᱟ ᱨᱮᱫᱚ ᱦᱩᱫᱩᱲ ᱫᱩᱨᱜᱟᱹ ᱠᱚ ᱢᱮᱱ ᱛᱟᱦᱮᱸᱫ᱾ ᱩᱱᱤ ᱫᱚ ᱵᱟᱝᱢᱟ ᱥᱟᱱᱛᱟᱲ ᱨᱮᱱ ᱨᱟᱡᱽ ᱠᱟᱱᱟᱭ ᱥᱮ ᱫᱤᱦᱨᱤ ᱠᱟᱱᱟ᱾ ᱱᱩᱜᱼᱩ ᱱᱩᱭ ᱠᱚ ᱟᱨᱡᱚ ᱠᱚ ᱦᱮᱡ ᱯᱚᱨᱮ ᱪᱷᱚᱞᱮ ᱵᱚᱞᱮ ᱠᱚᱞᱟ ᱠᱚᱣᱥᱚᱞ ᱛᱮ ᱱᱩᱭ ᱵᱩᱞᱟᱹᱣ ᱠᱟᱛᱮᱫ ᱠᱚ ᱟᱹᱛᱠᱤᱨ ᱠᱮᱫᱮ ᱥᱮᱠᱚ ᱜᱚᱡ ᱠᱮᱫᱮ᱾ ᱵᱟᱝᱢᱟ ᱩᱱᱤ ᱯᱟᱸᱡᱟ ᱠᱷᱚᱱ ᱜᱮ ᱱᱚᱣᱟ ᱫᱟᱸᱥᱟᱭ ᱯᱟᱸᱡᱟ ᱫᱟᱬᱟᱱ ᱫᱚ ᱮᱛᱚᱦᱚᱵ ᱟᱠᱟᱱᱟ, ᱱᱚᱝᱠᱟ ᱦᱚᱸ ᱟᱸᱡᱚᱢᱚᱜ᱾ ᱟᱨᱚ ᱢᱤᱫᱴᱤᱡ ᱚᱱᱠᱟᱜᱮ ᱢᱟᱨᱮ ᱠᱟᱹᱦᱱᱤ ᱥᱮ ᱢᱟᱨᱮ ᱜᱟᱵᱟᱱ ᱚᱱᱠᱟᱱᱟᱜ ᱟᱸᱡᱚᱢᱚᱜ, ᱚᱱᱟ ᱫᱚ ᱟᱭᱱᱚᱢ ᱠᱟᱡᱚᱞ ᱧᱩᱛᱩᱢ ᱛᱮ᱾ ᱵᱟᱝᱢᱟ ᱚᱱᱠᱟᱜᱮ ᱵᱟᱨᱭᱟ ᱢᱮᱥᱨᱟ ᱵᱚᱭᱦᱟ ᱠᱤᱱ ᱛᱟᱦᱮᱸ ᱠᱟᱱᱟ, ᱠᱩᱲᱤ ᱜᱤᱫᱟᱹᱨ ᱠᱤᱱ ᱛᱟᱦᱮᱸ ᱠᱟᱱᱟ, ᱡᱟᱦᱟᱸ ᱫᱚ ᱟᱭᱱᱚᱢ ᱟᱨ ᱠᱟᱡᱚᱞ᱾ ᱱᱩᱠᱤᱱ ᱦᱚᱸ ᱚᱱᱠᱟᱜᱮ ᱚᱱᱟ ᱟᱨᱡᱚ ᱠᱚ ᱦᱮᱡ ᱯᱚᱨᱮ ᱜᱮ ᱵᱟᱝᱢᱟ ᱩᱱᱠᱤᱱ ᱦᱚᱸᱠᱚ ᱟᱹᱛᱠᱤᱨ ᱞᱮᱫ ᱠᱤᱱ, ᱩᱱᱠᱤᱱ ᱯᱟᱸᱡᱟ᱾ ᱚᱨᱛᱷᱟᱛ ᱱᱚᱰᱮ ᱫᱚ ᱢᱮᱱ ᱜᱟᱱᱚᱜ ᱠᱟᱱᱟ ᱡᱮ ᱟᱵᱚᱨᱮᱱ ᱡᱟᱦᱟᱸᱭ ᱠᱚ ᱯᱟᱸᱡᱟ ᱠᱷᱟᱹᱛᱤᱨ ᱜᱮ ᱯᱟᱞᱮᱱ ᱫᱟᱸᱥᱟᱭ ᱨᱮᱭᱟᱜ ᱮᱛᱚᱦᱚᱵ ᱫᱚ ᱱᱚᱜᱼᱚ ᱱᱚᱝᱠᱟ ᱜᱩᱨᱩ ᱠᱚᱠᱚ ᱢᱮᱱ ᱟᱹᱜᱩ ᱟᱠᱟᱫᱼᱟ᱾ ᱢᱮᱱᱫᱚ ᱤᱧ ᱫᱚ ᱚᱸᱰᱮ ᱫᱚ ᱦᱟᱸᱜ ᱵᱟᱹᱧ ᱢᱮᱱᱫᱟ, ᱚᱱᱟ ᱫᱚ ᱦᱟᱸᱜ ᱱᱟᱜᱟᱢ ᱨᱮᱭᱟᱜ ᱠᱟᱱᱟ, ᱱᱟᱜᱟᱢ ᱜᱮ ᱦᱟᱯᱮᱱ ᱚᱱᱟ ᱨᱮᱭᱟᱜ ᱡᱚᱛᱷᱟᱛ ᱠᱩᱞᱤ ᱨᱮᱭᱟᱜ ᱥᱮ ᱛᱮᱞᱟ ᱛᱮᱫ ᱫᱚᱭ ᱮᱢ ᱛᱟᱵᱚᱱᱟ᱾ ᱛᱚ ᱤᱧᱟᱹᱜ ᱡᱚᱛᱚ ᱴᱩᱠᱩ ᱤᱧ ᱞᱮᱠᱟ ᱠᱟᱛᱮ ᱤᱧ ᱵᱩᱡᱮᱫ ᱥᱮᱧ ᱟᱹᱭᱠᱟᱹᱣᱮᱫ, ᱚᱱᱟ ᱫᱚ ᱱᱚᱝᱠᱟᱱᱟᱜ ᱠᱟᱱᱟ ᱡᱮ ᱟᱵᱚᱣᱟᱜ ᱥᱮᱨᱣᱟ ᱫᱚ ᱚᱠᱟ ᱴᱷᱮᱡ ᱦᱚᱸ ᱚᱱᱟ ᱦᱚᱯᱚᱱ ᱦᱚᱯᱚᱱᱟᱜ ᱪᱤᱱᱛᱟᱹ ᱵᱷᱟᱵᱽᱱᱟ ᱟᱛᱮᱫ ᱫᱚ ᱵᱟᱝ ᱮᱛᱚᱦᱚᱵ ᱟᱠᱟᱱᱟ᱾ ᱟᱵᱚ ᱫᱚ ᱪᱮᱫ ᱯᱟᱞᱮᱱ ᱵᱚᱸᱜᱟ ᱵᱩᱨᱩ ᱠᱚᱜᱮ ᱱᱚᱣᱟ ᱫᱚᱠᱚ ᱮᱢ ᱪᱟᱞ ᱠᱟᱜ ᱵᱚᱱ ᱢᱤᱫᱴᱤᱡ ᱥᱮᱨᱣᱟ ᱞᱮᱠᱟᱛᱮ᱾ ᱪᱮᱫᱟᱜ ᱥᱮ ᱟᱫᱚ ᱦᱟᱸᱜ ᱢᱮᱱ ᱢᱮᱱᱛᱮ ᱦᱟᱸᱜ ᱢᱮᱱᱚᱜᱚᱜᱼᱟ, ᱛᱟᱦᱚᱞᱮ ᱪᱮᱫᱟᱜ ᱚᱱᱟ ᱜᱩᱨᱩ ᱵᱟᱵᱟ ᱟᱢ ᱫᱚ ᱪᱮᱫᱟᱜ ᱱᱚᱣᱟ, ᱛᱟᱦᱚᱞᱮ ᱱᱚᱣᱟᱴᱟᱜ ᱠᱟᱛᱷᱟ ᱫᱚ ᱵᱟᱢ ᱦᱮᱸ ᱨᱮᱵᱮᱱᱟᱜ ᱠᱟᱱᱟ? ᱟᱫᱚ ᱱᱚᱰᱮ ᱡᱟᱦᱟᱸ ᱛᱤᱱᱟᱹᱜ ᱫᱟᱸᱥᱟᱭ ᱨᱮᱭᱟᱜ ᱨᱟᱹᱲ ᱥᱮ ᱨᱟᱦᱟ ᱥᱮ ᱠᱟᱛᱷᱟ ᱠᱚ ᱡᱟᱦᱟᱸ ᱛᱤᱱᱟᱹᱜ ᱜᱟᱜ ᱜᱟᱵᱟᱱ ᱢᱮᱱᱟᱜ, ᱢᱤᱫᱴᱤᱡ ᱡᱟᱭᱜᱟ ᱨᱮᱦᱚᱸ ᱦᱩᱫᱩᱲ ᱫᱩᱨᱜᱟᱹ ᱥᱮ ᱫᱮᱵᱤ ᱫᱩᱨᱜᱟᱹ ᱥᱮ ᱟᱭᱱᱚᱢ ᱠᱟᱡᱚᱞ ᱛᱚᱞᱟᱥ ᱠᱤᱱ ᱨᱮᱭᱟᱜ ᱠᱟᱛᱷᱟ ᱫᱚ ᱵᱟᱵᱚ ᱧᱟᱢᱟ᱾ ᱧᱟᱢ ᱟᱠᱟᱫᱟᱵᱚᱱ ᱢᱟᱹᱱᱢᱤ ᱡᱤᱭᱚᱱ ᱨᱮᱭᱟᱜ, ᱧᱟᱢ ᱟᱠᱟᱫᱟᱵᱚᱱ ᱢᱟᱹᱱᱢᱤᱭᱟᱜ ᱫᱩᱠ ᱦᱟᱨᱠᱮᱛ ᱨᱮᱭᱟᱜ, ᱡᱟᱞᱟ ᱡᱚᱞᱚᱱ ᱨᱮᱭᱟᱜ ᱠᱟᱛᱷᱟ ᱜᱮ ᱚᱱᱟᱨᱮ ᱜᱟᱜ ᱜᱟᱵᱟᱱ ᱠᱟᱛᱮᱫ ᱢᱮᱱᱟᱜᱼᱟ᱾ ᱟᱫᱚ ᱱᱚᱣᱟ ᱠᱷᱚᱱ ᱤᱧ ᱫᱩᱧ ᱱᱚᱝᱠᱟᱧ ᱢᱚᱱᱮᱭᱮᱫ ᱛᱟᱵᱚᱱᱟ ᱥᱮᱧ ᱢᱮᱢᱮᱱ ᱠᱟᱱ ᱛᱟᱵᱚᱱᱟ, ᱯᱟᱞᱮᱱ ᱫᱚ ᱚᱱᱟ ᱫᱚ ᱯᱟᱸᱡᱟ ᱮᱥᱠᱟᱨ ᱛᱮᱫᱚ ᱵᱟᱝ ᱠᱟᱱ, ᱱᱚᱣᱟ ᱨᱮᱫᱚ ᱢᱟᱹᱱᱢᱤ ᱡᱟᱹᱛᱤ ᱵᱟᱧᱪᱟᱣ ᱠᱚ ᱞᱟᱹᱜᱤᱫ ᱨᱟᱱ ᱢᱩᱨᱜᱟᱹᱱ ᱞᱮᱠᱟᱛᱮ ᱥᱮ ᱢᱟᱱᱛᱟᱨ ᱞᱮᱠᱟ ᱛᱮᱜᱮ ᱱᱚᱣᱟᱴᱟᱜ ᱥᱮᱨᱣᱟ ᱫᱚ ᱵᱚᱸᱜᱟ ᱵᱩᱨᱩ ᱟᱵᱚ ᱠᱚ ᱪᱟᱞ ᱠᱟᱜ ᱵᱚᱱ᱾ ᱚᱨᱛᱷᱟᱛ ᱱᱚᱰᱮ ᱫᱚ ᱤᱧ ᱫᱩᱧ ᱢᱮᱱ ᱞᱟᱹᱜᱤᱫᱚᱜ ᱠᱟᱱᱟ, ᱱᱚᱣᱟ ᱥᱮᱨᱣᱟ ᱛᱟᱞᱟᱛᱮ ᱢᱟᱹᱱᱢᱤ ᱡᱟᱹᱛᱤ ᱠᱚ ᱵᱟᱧᱪᱟᱣ ᱠᱚ ᱞᱟᱹᱜᱤᱫ ᱜᱮ ᱟᱵᱚ ᱵᱚᱸᱜᱟ ᱵᱩᱨᱩ ᱠᱚ ᱮᱢ ᱪᱟᱞ ᱠᱟᱜ ᱵᱚᱱ᱾ ᱠᱟᱹᱦᱱᱤ ᱡᱟᱦᱟᱸ ᱢᱮᱱᱟᱜ, ᱠᱟᱹᱦᱱᱤ ᱛᱟᱦᱮᱸ ᱦᱚᱪᱚᱣᱟᱜ, ᱚᱱᱟ ᱫᱚ ᱦᱟᱸᱜ ᱱᱟᱜᱟᱢ ᱦᱟᱸᱜ ᱮ ᱞᱟᱹᱭ ᱛᱟᱵᱚᱱᱟ ᱚᱠᱟᱴᱟᱜ ᱴᱷᱤᱠᱟ ᱥᱮ ᱦᱟᱸᱜ ᱪᱮᱫ ᱠᱟᱱᱟ᱾ ᱢᱮᱱᱠᱷᱟᱱ ᱱᱚᱣᱟ ᱫᱚ ᱥᱩᱫᱷᱩ ᱚᱱᱟ ᱠᱟᱹᱦᱱᱤ ᱟᱛᱮᱫ ᱫᱚ ᱵᱟᱝ, ᱚᱱᱟ ᱠᱷᱚᱱ ᱵᱟᱹᱲᱛᱤ ᱟᱨᱚ ᱵᱚᱸᱜᱟ ᱵᱩᱨᱩᱣᱟᱜ ᱯᱟᱹᱛᱭᱟᱹᱣ ᱪᱮᱛᱟᱱ ᱨᱮ ᱥᱮ ᱯᱟᱹᱛᱭᱟᱹᱣ ᱴᱷᱮᱱ ᱫᱚᱦᱚ ᱠᱟᱛᱮᱫ ᱥᱮ ᱯᱟᱹᱛᱭᱟᱹᱣ ᱛᱟᱦᱮᱸ ᱠᱟᱛᱮᱫ ᱜᱮ ᱡᱮᱱᱚ ᱱᱩᱠᱩ ᱫᱚ, ᱱᱚᱣᱟ ᱫᱚ ᱟᱵᱚ ᱢᱤᱫᱴᱤᱡ ᱞᱟᱠᱪᱟᱨ ᱥᱮ ᱢᱤᱫᱴᱤᱡ ᱥᱮᱨᱣᱟ ᱠᱚ ᱮᱢ ᱠᱟᱜ ᱵᱚᱱᱟ, ᱡᱟᱦᱟᱸ ᱫᱚ ᱢᱟᱹᱱᱢᱤ ᱵᱟᱧᱪᱟᱜ ᱨᱮ ᱥᱮ ᱢᱟᱹᱱᱢᱤᱭᱟᱜ ᱨᱳᱜᱽ ᱟᱡᱟᱨ, ᱢᱟᱹᱱᱢᱤᱭᱟᱜ ᱨᱮᱸᱜᱮᱡ ᱨᱟᱵᱟᱝ, ᱫᱩᱠ ᱦᱟᱨᱠᱮᱛ ᱠᱷᱚᱱ ᱥᱟᱦᱟᱜ ᱞᱟᱹᱜᱤᱫ ᱱᱚᱣᱟ ᱫᱟᱸᱥᱟᱭ ᱫᱚ᱾ ᱫᱟᱸᱥᱟᱭ ᱫᱚ ᱛᱟᱦᱚᱞᱮ ᱫᱩᱠ ᱫᱟᱸᱥᱟᱭ ᱠᱟᱱᱟ ᱥᱮ ᱥᱩᱠ ᱫᱟᱸᱥᱟᱭ? ᱵᱟᱝ, ᱫᱟᱸᱥᱟᱭ ᱫᱚ ᱫᱩᱠ ᱠᱷᱟᱹᱛᱤᱨ ᱠᱟᱱ ᱜᱮᱭᱟ᱾ ᱫᱟᱸᱥᱟᱭ ᱫᱚ ᱫᱩᱠ, ᱦᱟᱨᱠᱮᱛ, ᱠᱚᱥᱴᱚ ᱥᱮ ᱦᱚᱸᱜᱼᱚ ᱱᱚᱝᱠᱟᱱᱟᱜ ᱨᱳᱜᱽ ᱟᱡᱟᱨ, ᱱᱚᱜᱼᱚ ᱱᱚᱝᱠᱟᱱᱟᱜ ᱴᱷᱮᱱ ᱠᱷᱚᱱ ᱜᱮ ᱫᱟᱸᱥᱟᱭ ᱫᱚ ᱮᱛᱚᱦᱚᱵ ᱟᱠᱟᱱᱟ᱾ ᱚᱱᱟ ᱠᱷᱚᱱ ᱫᱩᱜᱩᱜ ᱞᱟᱹᱜᱤᱫ ᱛᱮᱜᱮ ᱫᱟᱸᱥᱟᱭ ᱫᱚ ᱵᱚᱸᱜᱟ ᱵᱩᱨᱩ ᱜᱮ ᱪᱮᱞᱮ ᱟᱵᱚ ᱠᱚ ᱮᱢ ᱠᱟᱜ ᱵᱚᱱ, ᱥᱮ ᱚᱱᱠᱟ ᱜᱮᱵᱚᱱ ᱧᱮᱞ ᱧᱟᱢᱟ᱾ ᱡᱟᱦᱟᱸ ᱫᱚ ᱚᱱᱟ ᱨᱮᱭᱟᱜ ᱜᱟᱵᱟᱱ ᱵᱷᱤᱛᱨᱤ ᱨᱮ ᱚᱱᱠᱟ ᱜᱮ ᱨᱚᱲ ᱨᱟᱵᱟᱝ ᱢᱮᱱᱟᱜ, ᱨᱚᱲ ᱟᱲᱟᱝ ᱢᱮᱱᱟᱜᱼᱟ᱾ ᱚᱱᱟ ᱫᱚ ᱪᱷᱚᱛᱨᱮ ᱪᱷᱚᱛᱨᱮ ᱥᱮ ᱮᱛᱚᱦᱚᱵ ᱨᱮᱜᱮ ᱚᱱᱟ ᱫᱩᱠ ᱠᱟᱛᱷᱟ ᱢᱮᱱᱟᱜᱼᱟ᱾ ᱚᱱᱟ ᱦᱟᱭ ᱨᱮ ᱦᱟᱭ ᱨᱮ ᱥᱮ ᱦᱟᱭ ᱜᱳ ᱦᱟᱭ ᱜᱳ ᱟᱛᱮᱫ ᱜᱮ ᱫᱟᱸᱥᱟᱭ ᱫᱚ ᱮᱛᱚᱦᱚᱵ ᱠᱟᱱᱟ᱾ ᱛᱚᱵᱮ ᱚᱱᱟ ᱫᱩᱠ ᱨᱮᱱᱟᱜ ᱢᱤᱫᱴᱟᱝ ᱫᱟᱸᱥᱟᱭ, ᱡᱟᱦᱟᱸ ᱫᱩᱠ ᱫᱟᱸᱥᱟᱭ ᱵᱚᱱ ᱫᱟᱬᱟᱱ ᱠᱟᱱᱟ, ᱢᱤᱫᱴᱟᱝ ᱥᱮᱨᱮᱧ ᱛᱟᱞᱟᱛᱮ᱾ ᱦᱮᱸ, ᱟᱫᱚ ᱫᱩᱠ ᱫᱚ ᱡᱚᱛᱚ ᱜᱮ, ᱫᱟᱸᱥᱟᱭ ᱡᱟᱦᱟᱸ ᱛᱤᱱᱟᱹᱜ ᱜᱮ ᱢᱮᱱᱟᱜ ᱛᱟᱵᱚ, ᱚᱱᱟ ᱫᱚ ᱡᱚᱛᱚ ᱜᱮ ᱫᱩᱠ ᱨᱮᱭᱟᱜ ᱠᱟᱱ ᱜᱮ, ᱢᱤᱫᱴᱤᱡ ᱦᱚᱸ ᱥᱩᱠ ᱨᱮᱭᱟᱜ ᱵᱟᱝ ᱠᱟᱱᱟ᱾ ᱟᱨ ᱡᱚᱛᱚ ᱚᱱᱟ ᱡᱟᱦᱟᱸ ᱫᱚ ᱥᱮᱨᱮᱧ ᱵᱚᱱ ᱢᱮᱛᱟᱜ ᱠᱟᱱᱟ, ᱢᱮᱱᱠᱷᱟᱱ ᱫᱟᱸᱥᱟᱭ ᱫᱚ ᱢᱚᱱᱮ ᱦᱩᱭᱩᱜ ᱠᱟᱱᱟ ᱥᱮᱨᱮᱧ ᱫᱚ ᱵᱟᱝ ᱠᱟᱱᱟ, ᱱᱚᱣᱟ ᱫᱚ ᱵᱚᱸᱜᱟ ᱵᱟᱠᱷᱮᱲ ᱠᱟᱱᱟ᱾ ᱟᱨ ᱡᱟᱦᱟᱸ ᱠᱚ ᱨᱚᱲ ᱠᱟᱱᱟ, ᱡᱟᱦᱟᱸ ᱠᱚ ᱚᱸᱰᱮᱱᱟᱜ ᱡᱟᱦᱟᱸ ᱛᱤᱱᱟᱹᱜ ᱠᱟᱨᱫᱷᱟᱹᱱᱤ ᱠᱟᱱᱟ, ᱡᱟᱦᱟᱸ ᱛᱟᱠᱚ ᱫᱟᱸᱥᱟᱭ ᱛᱟᱞᱟᱛᱮ ᱦᱩᱭᱩᱜᱼᱟ, ᱚᱱᱟ ᱠᱚᱫᱚ ᱨᱟᱱ ᱢᱩᱨᱜᱟᱹᱱ ᱠᱟᱱᱟ᱾ ᱟᱫᱚ ᱡᱟᱭᱦᱳᱠ, ᱚᱱᱠᱟ ᱜᱮ ᱢᱤᱫᱴᱤᱡ ᱚᱱᱟ ᱫᱩᱠ ᱨᱮᱭᱟᱜ ᱠᱟᱛᱷᱟ ᱢᱮᱱᱟᱜᱼᱟ᱾ ᱡᱚᱛᱚ ᱜᱮ ᱫᱩᱠ ᱨᱮᱭᱟᱜ ᱠᱟᱛᱷᱟ ᱠᱟᱱ ᱜᱮᱭᱟ᱾ ᱛᱚᱵᱮ ᱚᱱᱠᱟ ᱢᱤᱫᱴᱤᱡ ᱦᱟᱸᱜ ᱠᱚ ᱞᱟᱹᱭ ᱠᱟᱫ ᱛᱟᱦᱮᱸᱫ, ᱚᱱᱟ ᱦᱚᱸ ᱟᱸᱡᱚᱢᱚᱜ ᱜᱮᱭᱟ᱾ ᱞᱩᱜᱩ ᱵᱩᱨᱩ ᱨᱮ ᱵᱤᱸᱫᱤᱢ ᱛᱚᱞᱤᱫᱤᱧ ᱫᱚ, ᱦᱟᱭ ᱦᱟᱭ ᱜᱷᱟᱱᱴᱟ ᱵᱟᱲᱤ ᱨᱮ ᱵᱤᱸᱫᱤᱢ ᱦᱟᱹᱲᱤ ᱞᱤᱫᱤᱧ ᱫᱚ᱾ ᱪᱤᱞᱤ ᱫᱚ ᱢᱮᱱᱟᱭᱟ ᱵᱤᱸᱫᱤ ᱛᱚᱞᱮ ᱞᱟᱲᱟᱧ ᱫᱚ, ᱦᱟᱭ ᱦᱟᱭ ᱪᱤᱞᱤ ᱫᱚ ᱢᱮᱱᱟᱭᱟ ᱵᱤᱸᱫᱤ ᱦᱟᱹᱲᱤ ᱫᱚᱭ ᱦᱚᱥᱚᱨᱟ᱾ ᱱᱚᱜᱼᱚ ᱱᱚᱝᱠᱟ, ᱢᱟᱱᱮ ᱟᱡ ᱮ ᱛᱚᱞᱚᱜ ᱠᱟᱱᱟᱭ, ᱚᱱᱠᱟᱱᱟᱜ ᱵᱤᱯᱚᱫ ᱨᱮ ᱯᱟᱲᱟᱣ ᱠᱟᱱᱟ ᱥᱮ ᱫᱩᱠ ᱦᱟᱨᱠᱮᱛ ᱨᱮ ᱯᱟᱲᱟᱣ ᱠᱟᱱᱟ, ᱱᱚᱜᱼᱚ ᱱᱚᱸᱰᱮᱭ ᱨᱟᱜ ᱦᱚᱢᱚᱨᱮᱫᱟ᱾ ᱟᱫᱚ ᱚᱱᱛᱮ ᱫᱚ ᱚᱱᱠᱟ ᱜᱩᱨᱩ ᱪᱮᱞᱟ ᱠᱚ ᱦᱟᱸᱜ ᱠᱚ ᱢᱮᱱᱟ, ᱚᱱᱠᱟ ᱜᱮ ᱟᱨᱚ ᱢᱤᱫᱴᱤᱡ ᱢᱮᱱᱟᱜᱼᱟ᱾ ᱱᱚᱝᱠᱟ ᱟᱭᱢᱟ ᱥᱮᱨᱮᱧ ᱢᱮᱱᱟᱜ ᱛᱟᱵᱚᱱᱟ ᱥᱮ ᱟᱭᱢᱟ ᱵᱟᱠᱷᱮᱲ ᱢᱮᱱᱟᱜᱼᱟ, ᱡᱟᱦᱟᱸ ᱫᱚ ᱡᱚᱛᱚ ᱜᱮ ᱚᱱᱟ ᱫᱚ ᱟᱵᱚᱣᱟᱜ ᱡᱤᱣᱤ ᱵᱟᱧᱪᱟᱣ ᱥᱟᱶᱛᱮ ᱡᱤᱣᱤ ᱨᱮᱭᱟᱜ ᱱᱟᱯᱟᱭ ᱮ ᱮᱢᱟ ᱵᱚᱱᱟ, ᱱᱟᱯᱟᱭ ᱰᱟᱦᱟᱨ ᱥᱮᱫ ᱵᱚᱱ ᱥᱮᱱ ᱫᱟᱲᱮᱭᱟᱜᱼᱟ, ᱱᱚᱜᱼᱚ ᱱᱚᱝᱠᱟᱱᱟᱜ ᱜᱮ ᱱᱚᱣᱟ ᱫᱚ ᱫᱟᱸᱥᱟᱭ ᱠᱟᱱᱟ᱾ ᱚᱱᱠᱟ ᱜᱮ ᱟᱨ ᱢᱤᱫᱴᱤᱡ ᱠᱚ ᱱᱚᱝᱠᱟ ᱠᱚ ᱢᱮᱱ ᱠᱟᱫᱟ, ᱛᱤᱦᱤᱧ ᱴᱷᱩᱱᱴᱟᱹᱭᱮᱱ ᱪᱮᱞᱟ ᱦᱳ ᱡᱟᱸᱜᱟᱧ ᱜᱚᱫᱟᱭᱮᱱ, ᱦᱟᱭ ᱦᱟᱭ, ᱪᱤᱠᱟᱹᱛᱮ ᱞᱮᱠᱟᱛᱮ ᱪᱮᱞᱟ ᱦᱳ ᱫᱤᱥᱚᱢ ᱵᱚᱱ ᱫᱟᱬᱟᱱᱟ᱾ ᱟᱫᱚ ᱩᱱᱨᱮ ᱩᱱᱠᱩ ᱪᱮᱞᱟ ᱠᱚᱠᱚ ᱱᱚᱝᱠᱟ ᱠᱚ ᱢᱮᱱ ᱞᱮᱜᱼᱟ, ᱤᱫᱤ ᱢᱮᱭᱟᱞᱮ ᱜᱩᱨᱩ ᱦᱳ ᱞᱩᱜᱩ ᱵᱩᱨᱩ ᱛᱮ, ᱦᱟᱭ ᱦᱟᱭ, ᱥᱮᱴᱮᱨ ᱢᱮᱭᱟᱞᱮ ᱜᱩᱨᱩ ᱦᱳ ᱜᱷᱟᱱᱴᱟ ᱵᱟᱲᱮ ᱛᱮ᱾ ᱵᱟᱝᱢᱟ ᱱᱚᱝᱠᱟ ᱠᱚ ᱢᱮᱱ ᱠᱟᱫᱟ, ᱞᱩᱜᱩ ᱵᱩᱨᱩ ᱨᱮ ᱜᱩᱨᱩ ᱦᱳ ᱨᱟᱱ ᱢᱮᱱᱟᱜ ᱫᱚ, ᱦᱟᱭ ᱦᱟᱭ, ᱜᱷᱟᱱᱴᱟ ᱵᱟᱲᱤ ᱨᱮ ᱜᱩᱨᱩ ᱦᱳ ᱢᱩᱨᱜᱟᱹᱱ ᱢᱮᱱᱟᱜ ᱫᱚ᱾ ᱟᱫᱚ ᱱᱚᱜᱼᱚ ᱱᱚᱝᱠᱟ ᱚᱸᱰᱮ ᱵᱟᱝᱢᱟ ᱩᱱᱤ ᱨᱟᱱ ᱢᱩᱨᱜᱟᱹᱱ ᱠᱟᱛᱮᱫ ᱠᱚ ᱵᱮᱥᱮᱭᱟ᱾ ᱟᱫᱚ ᱱᱚᱣᱟ ᱠᱚ ᱥᱮᱨᱮᱧ ᱨᱮᱭᱟᱜ ᱱᱚᱣᱟ ᱥᱚᱡᱷᱮ ᱢᱟᱱᱮ ᱛᱚ ᱵᱟᱝ ᱠᱟᱱ, ᱱᱚᱣᱟ ᱫᱚ ᱟᱹᱰᱤ ᱜᱟᱹᱦᱤᱨ ᱢᱟᱹᱦᱤᱨ ᱚᱱᱟ ᱨᱮᱭᱟᱜ ᱟᱨᱚ ᱟᱫᱽᱫᱷᱟᱛᱢᱤᱠ ᱪᱤᱱᱛᱟᱹ ᱵᱷᱟᱵᱽᱱᱟ ᱢᱮᱱᱟᱜᱼᱟ᱾ ᱚᱱᱟ ᱫᱚ ᱱᱟᱥᱮᱱᱟᱜ ᱵᱚᱱ ᱵᱮᱠᱠᱷᱟᱣᱟᱜ ᱠᱷᱟᱱ ᱵᱷᱟᱜᱮ ᱠᱚᱜ᱾ ᱱᱚᱣᱟᱴᱟᱜ ᱥᱮᱨᱮᱧ ᱨᱮ ᱡᱟᱦᱟᱸ ᱴᱷᱮᱱ ᱱᱚᱰᱮ ᱢᱮᱱᱚᱜᱚᱜ ᱠᱟᱱ ᱡᱮ, "ᱛᱤᱧ ᱴᱷᱩᱱᱴᱟᱹᱭᱮᱱ ᱪᱮᱞᱟ ᱦᱳ ᱡᱟᱸᱜᱟᱧ ᱜᱚᱫᱟᱭᱮᱱ, ᱪᱤᱠᱟᱹᱛᱮ ᱞᱮᱠᱟᱛᱮ ᱫᱤᱥᱚᱢ ᱵᱚᱱ ᱫᱟᱬᱟᱱᱟ?" ᱟᱫᱚ ᱱᱚᱰᱮ ᱛᱤ ᱴᱷᱩᱱᱴᱟᱹ ᱫᱚ ᱚᱱᱟ ᱛᱤ ᱠᱩᱴᱨᱟᱹᱣ ᱠᱟᱱ ᱛᱟᱭᱟ, ᱱᱚᱣᱟ ᱚᱨᱛᱷᱚ ᱨᱮᱫᱚ ᱵᱟᱝ ᱠᱟᱱ᱾ ᱩᱱᱤ ᱫᱚ ᱠᱟᱹᱢᱤ ᱟᱫᱚ ᱵᱟᱭ ᱠᱟᱹᱢᱤ ᱫᱟᱲᱮᱭᱟᱜ ᱠᱟᱱᱟ᱾ ᱠᱚᱨᱢᱚ ᱠᱷᱚᱢᱚᱛᱟ, ᱠᱟᱹᱢᱤ ᱫᱟᱲᱮᱭ ᱟᱫ ᱠᱟᱫᱟ᱾ ᱟᱨ ᱡᱟᱸᱜᱟ ᱜᱚᱲᱫᱟ ᱨᱮᱭᱟᱜ ᱚᱨᱛᱷᱚ ᱫᱚ ᱦᱩᱭᱩᱜ ᱠᱟᱱᱟ, ᱩᱱᱤ ᱫᱚ ᱟᱫᱚ ᱚᱱᱟ ᱥᱮᱱᱚᱜ ᱫᱟᱲᱮ, ᱫᱟᱬᱟᱱ ᱫᱟᱲᱮ, ᱱᱚᱣᱟ ᱦᱚᱸᱭ ᱟᱫ ᱠᱟᱫᱟ᱾ ᱟᱫᱚ ᱱᱚᱜᱼᱚ ᱱᱚᱣᱟ ᱞᱟᱜᱟᱫ ᱛᱮ ᱟᱫᱚ ᱩᱱᱠᱩ ᱠᱚ ᱢᱮᱱ ᱮᱫᱟ ᱡᱮ, "ᱞᱩᱜᱩ ᱵᱩᱨᱩ ᱜᱷᱟᱱᱴᱟ ᱵᱟᱲᱮ ᱨᱮᱞᱮ ᱨᱟᱱ ᱢᱮᱭᱟᱞᱮ, ᱢᱩᱨᱜᱟᱹᱱ ᱢᱮᱭᱟᱞᱮ᱾" ᱢᱮᱱᱠᱷᱟᱱ ᱱᱚᱰᱮ ᱫᱚ ᱚᱱᱟ ᱞᱩᱜᱩ ᱵᱩᱨᱩ, ᱚᱱᱟ ᱦᱟᱱᱟ ᱯᱟᱹᱦᱤᱞ ᱫᱤᱥᱚᱢ, ᱡᱷᱟᱲᱠᱷᱚᱸᱰ ᱫᱤᱥᱚᱢ ᱨᱮᱭᱟᱜ ᱞᱩᱜᱩ ᱵᱩᱨᱩ ᱜᱷᱟᱱᱴᱟ ᱵᱟᱲᱮ ᱨᱮᱭᱟᱜ ᱠᱟᱛᱷᱟ ᱫᱚ ᱵᱟᱝ ᱠᱟᱱ᱾ ᱱᱚᱣᱟ ᱫᱚ ᱚᱱᱛᱚᱨ ᱟᱛᱢᱟ ᱠᱚᱲᱟᱢ ᱵᱷᱤᱛᱨᱤ ᱨᱮᱭᱟᱜ ᱠᱟᱛᱷᱟ ᱠᱟᱱ᱾ ᱞᱩᱜᱩ ᱵᱩᱨᱩ, ᱟᱫᱚ ᱜᱩᱨᱩ ᱠᱚᱦᱚᱸ ᱟᱨᱚ ᱠᱚ ᱢᱮᱱ ᱟᱠᱟᱫ ᱜᱮᱭᱟ, ᱞᱩᱜᱩ ᱵᱩᱨᱩ ᱜᱷᱟᱱᱴᱟ ᱵᱟᱲᱮ ᱫᱚ ᱚᱠᱟ ᱠᱟᱱᱟ? ᱡᱟᱦᱟᱸ ᱫᱚ ᱦᱤᱸᱥᱤᱫ ᱦᱚᱭ ᱛᱮ ᱪᱟᱞᱟᱜ ᱠᱟᱱ, ᱡᱟᱦᱟᱸ ᱴᱷᱮᱱ ᱵᱟᱡᱟᱜ ᱠᱟᱱ, ᱚᱱᱟ ᱫᱚ ᱞᱩᱜᱩ ᱵᱩᱨᱩ, ᱟᱨ ᱦᱟᱞᱟᱭ ᱦᱚᱭ ᱡᱟᱦᱟᱸ ᱠᱷᱚᱱ ᱩᱰᱩᱠᱚᱜ ᱠᱟᱱ, ᱚᱱᱟ ᱫᱚ ᱜᱷᱟᱱᱴᱟ ᱵᱟᱲᱮ᱾ ᱟᱫᱚ ᱚᱱᱟ ᱦᱤᱸᱥᱤᱫ ᱦᱚᱭ ᱫᱚ ᱚᱠᱟ? ᱡᱟᱦᱟᱸ ᱫᱚ ᱢᱩ ᱦᱚᱨ ᱛᱮ ᱡᱟᱦᱟᱸ ᱵᱚᱱ ᱦᱟᱛᱟᱣᱮᱫ ᱠᱟᱱ, ᱡᱟᱦᱟᱸ ᱠᱚᱨᱮ ᱞᱟᱜᱟᱜ ᱠᱟᱱ, ᱡᱟᱦᱟᱸ ᱨᱮ ᱛᱟᱹᱯᱤᱧᱚᱜ ᱠᱟᱱ, ᱛᱟᱯᱟᱜ ᱛᱟᱹᱯᱤᱧᱚᱜ ᱠᱟᱱ, ᱱᱚᱣᱟ ᱫᱚ ᱞᱩᱜᱩ ᱵᱩᱨᱩ᱾ ᱟᱨ ᱡᱟᱦᱟᱸ ᱛᱤᱱᱟᱹᱜ ᱚᱱᱟ ᱦᱚᱲᱢᱚ ᱨᱮ ᱟᱹᱪᱩᱨ ᱠᱟᱛᱮᱫ ᱦᱤᱡᱩᱜ ᱠᱟᱱ, ᱜᱩᱨᱞᱟᱹᱣ ᱠᱟᱛᱮᱫ ᱩᱰᱩᱠᱚᱜ ᱠᱟᱱ, ᱢᱩ ᱦᱚᱨ ᱛᱮ ᱩᱰᱩᱠᱚᱜ ᱠᱟᱱ, ᱚᱱᱟ ᱫᱚ ᱜᱷᱟᱱᱴᱟ ᱵᱟᱲᱮ᱾ ᱱᱚᱜᱼᱚ ᱱᱚᱰᱮ ᱚᱱᱟ ᱥᱟᱦᱚᱥ, ᱥᱚᱛ ᱥᱟᱦᱚᱥ ᱥᱮ ᱡᱤᱣᱤ ᱵᱟᱧᱪᱟᱣ ᱞᱟᱹᱜᱤᱫ ᱩᱱᱤᱭᱟᱜ ᱚᱱᱟ ᱠᱟᱹᱢᱤ ᱠᱷᱚᱢᱚᱛᱟ ᱥᱮ ᱛᱟᱲᱟᱢ ᱠᱷᱚᱢᱚᱛᱟ ᱩᱱᱤ ᱠᱚ ᱮᱢᱟᱭ ᱞᱟᱹᱜᱤᱫ ᱱᱚᱜᱼᱚ ᱱᱚᱣᱟ ᱜᱮ ᱱᱚᱣᱟ ᱠᱚ ᱥᱮᱨᱮᱧ ᱨᱮᱭᱟᱜ ᱡᱚᱥ᱾ ᱫᱟᱸᱥᱟᱭ ᱫᱟᱬᱟᱱ, ᱱᱚᱜᱼᱚᱭ ᱡᱮᱵᱚᱱ ᱫᱟᱬᱟᱱ ᱠᱟᱱᱟ ᱫᱟᱸᱥᱟᱭ ᱵᱚᱸᱜᱟ ᱦᱮᱡ ᱠᱟᱛᱮ, ᱫᱟᱸᱥᱟᱭ ᱫᱟᱬᱟᱱ ᱨᱮᱱᱟᱜ ᱡᱚᱥ ᱫᱚ ᱪᱮᱫ ᱠᱟᱱᱟ? ᱵᱟᱝ ᱫᱟᱬᱟ ᱞᱮᱠᱷᱟᱱ ᱪᱮᱫ ᱪᱤᱠᱟᱹ ᱠᱚᱜᱼᱟ? ᱟᱨ ᱥᱮ ᱪᱮᱫᱟᱜ ᱜᱮᱵᱚᱱ ᱫᱟᱬᱟᱱ ᱠᱟᱱᱟ? ᱦᱮᱸ, ᱵᱟᱝ, ᱟᱫᱚ ᱚᱱᱟ ᱫᱚ ᱮᱱᱟᱱ ᱨᱮ ᱠᱟᱹᱴᱤᱡ ᱫᱚ ᱦᱟᱸᱜ ᱵᱚᱱ ᱢᱮᱱ ᱛᱤᱭᱳᱜ ᱠᱟᱣᱫᱟ᱾ ᱟᱫᱚ ᱫᱟᱸᱥᱟᱭ ᱡᱟᱦᱟᱸ ᱫᱟᱬᱟᱱ ᱨᱮ ᱡᱟᱦᱟᱸ ᱛᱤᱱᱟᱹᱜ ᱟᱵᱚᱣᱟᱜ ᱮᱱᱮᱡ ᱥᱮ ᱡᱟᱦᱟᱸ ᱞᱮᱠᱟ ᱚᱱᱟ ᱥᱮᱨᱮᱧ ᱵᱚᱱ ᱢᱮᱛᱟᱜ ᱠᱟᱱᱟ, ᱟᱫᱚ ᱥᱮᱨᱮᱧ ᱫᱚ ᱵᱟᱠᱚ ᱢᱮᱱ ᱛᱟᱦᱮᱸᱫ, ᱱᱚᱣᱟ ᱫᱚ ᱢᱟᱱᱛᱟᱨ ᱠᱚ ᱢᱮᱱ ᱛᱟᱦᱮᱸᱫ᱾ ᱟᱫᱚ ᱚᱱᱟ ᱢᱟᱱᱛᱟᱨ ᱵᱷᱤᱛᱨᱤ ᱨᱮᱜᱮ ᱚᱱᱟ ᱟᱸᱡᱚᱢ ᱨᱮ ᱟᱨ ᱟᱸᱡᱚᱢ ᱦᱚᱪᱚ ᱨᱮ, ᱱᱚᱜᱼᱚ ᱱᱚᱣᱟ ᱨᱮᱜᱮ ᱢᱩᱞ ᱠᱟᱛᱷᱟ ᱛᱮᱫ ᱫᱚ, ᱡᱮ ᱱᱚᱜᱼᱚ ᱱᱚᱣᱟ ᱡᱟᱦᱟᱸᱭ ᱠᱚᱠᱚ ᱟᱸᱡᱚᱢᱟ ᱥᱮ ᱡᱟᱦᱟᱸᱭ ᱠᱚᱢ ᱟᱸᱡᱚᱢ ᱟᱠᱚ ᱠᱷᱟᱱ, ᱩᱱᱠᱩᱣᱟᱜ ᱚᱱᱟ ᱫᱩᱠ ᱠᱷᱚᱱᱟᱜ, ᱦᱟᱨᱠᱮᱛ ᱠᱷᱚᱱᱟᱜ, ᱥᱮ ᱟᱢᱟᱜ ᱦᱚᱸ ᱚᱱᱟ ᱡᱟᱦᱟᱸ ᱛᱤᱱᱟᱹᱜ ᱮᱢ ᱯᱟᱯ ᱟᱠᱟᱫ ᱥᱮᱢ ᱚᱫᱷᱚᱨᱚᱢ ᱛᱮᱢ ᱠᱟᱹᱢᱤ ᱟᱠᱟᱫ, ᱱᱚᱜᱼᱚ ᱱᱚᱣᱟ ᱠᱚ ᱠᱷᱚᱱᱟᱜ ᱠᱷᱚᱱ ᱯᱟᱨᱟᱝᱜᱚᱛᱮᱢ ᱧᱟᱢᱟ᱾ ᱱᱚᱣᱟ ᱫᱚ ᱟᱵᱚᱨᱮᱱ ᱵᱚᱸᱜᱟ ᱵᱩᱨᱩ ᱠᱚᱣᱟᱜ ᱢᱮᱱ᱾ ᱢᱮᱱᱠᱷᱟᱱ ᱟᱵᱚᱣᱟᱜ ᱡᱟᱦᱟᱸ ᱠᱟᱹᱦᱱᱤ ᱢᱮᱱᱮᱫ, ᱚᱱᱟ ᱠᱟᱹᱦᱱᱤ ᱫᱚ ᱚᱱᱟ ᱠᱟᱛᱷᱟ ᱫᱚ ᱵᱟᱭ ᱢᱮᱱᱫᱟ᱾ ᱡᱟᱦᱟᱸ ᱢᱟᱨᱮ ᱠᱟᱹᱦᱱᱤ ᱵᱷᱤᱛᱛᱤ ᱠᱟᱛᱮᱫ ᱟᱵᱚᱣᱟᱜ ᱫᱟᱸᱥᱟᱭ ᱨᱮᱭᱟᱜ ᱠᱟᱛᱷᱟ᱾ ᱢᱮᱱᱠᱷᱟᱱ ᱱᱚᱣᱟ ᱫᱚ, ᱱᱚᱣᱟ ᱥᱮᱨᱮᱧ ᱨᱮᱭᱟᱜ ᱥᱮ ᱜᱟᱵᱟᱱ ᱨᱮᱭᱟᱜ, ᱡᱟᱦᱟᱸ ᱥᱮᱨᱮᱧ ᱠᱚᱨᱮᱱᱟᱜ ᱜᱟᱵᱟᱱ ᱠᱟᱱ, ᱱᱚᱜᱼᱚ ᱱᱚᱣᱟ ᱜᱟᱵᱟᱱ ᱠᱚᱨᱮᱱᱟᱜ ᱠᱟᱛᱷᱟ ᱥᱮ ᱜᱟᱵᱟᱱ ᱠᱚᱨᱮᱱᱟᱜ ᱚᱱᱟ ᱥᱮᱨᱮᱧ ᱠᱚ ᱛᱩᱞᱟᱹ ᱡᱚᱠᱷᱟ ᱠᱟᱛᱮ ᱧᱮᱞ ᱜᱟᱱᱚᱜᱼᱟ, ᱧᱮᱞ ᱞᱮᱠᱷᱟᱱ ᱱᱚᱣᱟ ᱯᱩᱥᱴᱟᱹ ᱯᱩᱥᱴᱤ ᱟᱹᱭᱠᱟᱹᱜᱼᱟ ᱡᱮ ᱱᱚᱣᱟ ᱛᱟᱞᱟ ᱛᱮᱫᱚ ᱟᱵᱚᱣᱟᱜ ᱫᱩᱠ ᱦᱟᱨᱠᱮᱛ ᱱᱚᱜᱼᱚ ᱱᱚᱝᱠᱟᱱᱟᱜ ᱪᱟᱵᱟᱜᱼᱟ᱾ ᱱᱚᱜᱼᱚ ᱱᱚᱣᱟ ᱜᱮ ᱟᱹᱫ ᱵᱩᱱᱤᱭᱟᱹᱫ ᱨᱮᱭᱟᱜ ᱡᱚᱥ ᱫᱚ᱾ ᱟᱫᱚ ᱚᱱᱟ ᱡᱚᱥ ᱨᱮᱭᱟᱜ ᱠᱟᱛᱷᱟ ᱞᱟᱹᱭ ᱞᱮᱠᱷᱟᱱ ᱟᱨ ᱠᱟᱹᱴᱤᱡ ᱚᱸᱰᱮ ᱟᱨ ᱠᱟᱹᱴᱤᱡ ᱵᱚᱱ ᱞᱟᱹᱭ ᱛᱚᱨᱟᱣᱟᱜ ᱜᱮ ᱟᱨᱠᱤ, ᱮᱸᱰᱮᱠᱷᱟᱱ ᱫᱚ ᱥᱟᱯᱷᱟ ᱥᱟᱹᱯᱷᱤᱜᱼᱟ᱾ ᱢᱟᱱᱮ ᱮᱴᱟᱜ ᱮᱴᱟᱜ ᱡᱟᱦᱟᱸ ᱛᱤᱱᱟᱹᱜ ᱮᱱᱮᱡ ᱥᱮᱨᱮᱧ ᱢᱮᱱᱟᱜ ᱛᱟᱵᱚ, ᱚᱱᱟ ᱠᱚ ᱮᱱᱮᱡ ᱥᱮᱨᱮᱧ ᱨᱮᱫᱚ ᱱᱚᱣᱟ ᱞᱮᱠᱟᱱᱟᱜ ᱥᱟᱯᱟᱵ ᱫᱚ ᱵᱟᱠᱟᱱ᱾ ᱦᱚᱨᱚᱜ ᱵᱟᱸᱫᱮ ᱚᱱᱟ ᱠᱚᱫᱚ ᱡᱟᱦᱟᱸᱭᱮᱱ ᱜᱮ ᱦᱟᱸᱜ, ᱥᱮ ᱡᱟᱦᱟᱸ ᱛᱤᱱᱟᱹᱜ ᱚᱱᱟ ᱮᱱᱮᱡ ᱥᱮᱨᱮᱧ ᱠᱚᱨᱮᱱᱟᱜ ᱡᱟᱦᱟᱱᱟᱜ ᱤᱭᱟᱹ ᱢᱮᱱᱟᱜ, ᱢᱮᱱᱠᱷᱟᱱ ᱚᱱᱟ ᱥᱟᱶᱛᱮ ᱡᱟᱦᱟᱸ ᱛᱤᱱᱟᱹᱜ ᱟᱱᱩᱥᱟᱝᱜᱤᱠ ᱥᱟᱯᱟᱵ ᱠᱚ, ᱱᱚᱜᱼᱚ ᱱᱟ ᱠᱚᱫᱚ ᱠᱤᱱᱛᱩ ᱵᱮᱥ ᱜᱟᱹᱦᱤᱨᱟᱱ, ᱵᱮᱥ ᱠᱤᱱᱛᱩ ᱱᱚᱣᱟ ᱪᱮᱛᱟᱱ ᱨᱮᱫᱚ ᱢᱟᱱᱮ ᱩᱭᱦᱟᱹᱨ ᱵᱷᱟᱵᱽᱱᱟ ᱞᱮᱠᱟᱱᱟᱜ ᱠᱟᱱᱟ᱾ ᱡᱟᱦᱟᱸ ᱠᱚᱫᱚ ᱧᱮᱞᱚᱜᱚᱜᱼᱟ ᱡᱮ ᱱᱚᱣᱟ ᱫᱟᱬᱟᱱ ᱨᱮᱫᱚ, ᱫᱟᱬᱟᱱ ᱪᱟᱞᱟᱜ ᱨᱮᱫᱚ ᱚᱱᱟ ᱥᱩᱱᱩᱢ ᱥᱤᱸᱫᱩᱨ, ᱟᱭᱱᱚᱢ ᱠᱟᱡᱚᱞ, ᱡᱟᱹᱲᱤ ᱡᱚᱛᱮ, ᱪᱮᱨᱚ ᱪᱟᱵᱩᱠ, ᱪᱮᱨᱚ ᱡᱚᱱᱚᱜ, ᱥᱤᱠᱩᱣᱟᱹᱨ ᱥᱟᱹᱜᱩᱱ ᱫᱷᱚᱨᱚᱢ ᱞᱚᱴᱟ, ᱱᱚᱜᱼᱚ ᱱᱚᱝᱠᱟᱱᱟᱜ ᱮᱢᱟᱱ ᱮᱢᱟᱱᱟᱜ ᱧᱮᱞᱚᱜᱼᱟ᱾ ᱛᱟᱦᱚᱞᱮ ᱱᱚᱰᱮ ᱠᱷᱚᱱ ᱜᱮ ᱵᱩᱡᱩᱜ ᱠᱟᱱᱟ ᱡᱮ ᱱᱚᱣᱟ ᱫᱟᱸᱥᱟᱭ ᱫᱟᱬᱟᱱ ᱟᱨ ᱮᱴᱟᱜ ᱮᱴᱟᱜ ᱠᱚᱨᱮᱱᱟᱜ ᱡᱟᱦᱟᱸ ᱠᱚ ᱠᱟᱞᱪᱟᱨ ᱠᱚ, ᱮᱱᱮᱡ ᱥᱮᱨᱮᱧ ᱠᱚ ᱢᱮᱱᱟᱜ ᱛᱟᱵᱚᱱ, ᱚᱱᱟ ᱫᱚ ᱮᱠᱫᱚᱢ ᱜᱮ ᱵᱷᱮᱜᱟᱨ ᱜᱮᱭᱟ᱾ ᱟᱫᱚ ᱮᱱᱟᱱ ᱚᱱᱟ ᱠᱟᱛᱷᱟ ᱜᱮ ᱟᱨᱠᱤ ᱢᱮᱱ ᱢᱮᱱᱛᱮ ᱟᱨ ᱠᱟᱹᱴᱤᱡ ᱦᱟᱸᱜ ᱢᱮᱱ ᱜᱟᱱᱚᱜ, ᱚᱱᱟ ᱵᱤᱛᱚᱨᱠᱤᱛᱚ ᱡᱟᱭᱜᱟ ᱠᱟᱱ ᱨᱮᱦᱚᱸ ᱠᱟᱹᱴᱤᱡ ᱫᱚ ᱟᱨᱠᱤ ᱢᱮᱱ ᱠᱟᱜ ᱥᱮ ᱵᱟᱲᱟᱭ ᱠᱟᱜ ᱨᱮᱭᱟᱜ ᱫᱚᱨᱠᱟᱨ ᱫᱚ ᱠᱟᱱᱟ᱾ ᱟᱫᱚ ᱢᱤᱫ ᱵᱟᱨ ᱜᱩᱨᱩ ᱠᱚ ᱨᱚᱲ ᱛᱟᱵᱚᱱ ᱜᱮᱭᱟ ᱡᱮ ᱵᱟᱝᱢᱟ ᱚᱱᱟ ᱫᱚ ᱵᱷᱩᱣᱟᱹᱝ ᱫᱚ ᱟᱜ ᱠᱟᱴ ᱞᱮᱠᱟᱛᱮ ᱟᱨ ᱵᱷᱩᱣᱟᱹᱝ ᱨᱮ ᱥᱟᱨᱟᱱ ᱛᱮᱫ ᱠᱚ ᱥᱮᱱᱟ᱾ ᱢᱮᱱᱠᱷᱟᱱ ᱟᱫᱚ ᱚᱱᱟ ᱫᱚ ᱱᱤᱛᱚᱜ ᱫᱚ ᱵᱟᱹᱱᱩᱜ᱾ ᱛᱟᱦᱚᱞᱮ ᱪᱮᱫᱟᱜ ᱱᱟᱛᱮ ᱠᱚ ᱦᱮᱡ ᱮᱱᱟ? ᱪᱮᱫᱟᱜ ᱱᱚᱛᱮ ᱵᱚᱱ ᱟᱹᱜᱩ ᱠᱮᱫᱟ? ᱱᱚᱝᱠᱟᱱᱟᱜ ᱥᱟᱯᱟᱵ ᱠᱚ ᱪᱮᱫᱟᱜ ᱱᱚᱣᱟ ᱮᱱᱮᱡ ᱥᱮᱨᱮᱧ ᱨᱮ ᱵᱚᱱ ᱟᱹᱜᱩ ᱠᱮᱫᱟ? ᱡᱚᱛᱚ ᱨᱮᱭᱟᱜ ᱜᱮ ᱢᱤᱫᱴᱤᱡ ᱵᱷᱤᱛᱤᱨ ᱠᱟᱛᱷᱟ ᱨᱮ ᱢᱟᱱᱮ ᱛᱮᱫ ᱫᱚ ᱢᱮᱱᱟᱜ ᱜᱮ᱾ ᱟᱫᱚ ᱦᱟᱸᱜ ᱡᱚᱛᱚ ᱠᱷᱚᱸᱫ ᱠᱷᱚᱸᱫ ᱫᱚ ᱦᱟᱸᱜ ᱵᱟᱵᱚᱱ ᱢᱮᱱ ᱜᱮ, ᱚᱱᱟ ᱫᱚ ᱵᱚᱸᱜᱟ ᱵᱩᱨᱩᱣᱟᱜ ᱠᱟᱱᱟ᱾ ᱵᱚᱸᱜᱟ ᱵᱩᱨᱩᱣᱟᱜ ᱢᱤᱫᱴᱤᱡ ᱡᱟᱦᱟᱸ ᱚᱸᱰᱮ ᱢᱮᱱ ᱛᱚᱨᱟᱜ ᱫᱚᱨᱠᱟᱨ ᱠᱟᱱᱟ, ᱢᱮᱱ ᱛᱮᱵᱟᱜ ᱤᱫᱤ ᱫᱚᱨᱠᱟᱨ ᱠᱟᱱᱟ, ᱚᱱᱟ ᱫᱚ ᱱᱚᱝᱠᱟ, ᱟᱵᱚ ᱵᱚᱱ ᱵᱟᱰᱟᱭᱟ ᱥᱮ ᱵᱚᱱ ᱧᱮᱞ ᱟᱠᱟᱫᱟ ᱡᱮ ᱚᱱᱟ ᱞᱚᱴᱟ, ᱡᱟᱦᱟᱸ ᱥᱤᱠᱩᱣᱟᱹᱨ ᱞᱚᱴᱟ, ᱟᱫᱚ ᱟᱹᱰᱤ ᱦᱚᱲ ᱜᱮᱠᱚ ᱢᱮᱱᱟ ᱥᱤᱠᱩᱣᱟᱹᱨ ᱠᱟᱣᱫᱟ ᱠᱚ, ᱚᱱᱟ ᱫᱚ ᱡᱟᱹᱱᱤᱡ ᱠᱷᱟᱱ ᱥᱟᱵ ᱨᱮ ᱡᱩᱛ ᱞᱟᱹᱜᱤᱫ ᱛᱮ᱾ ᱢᱮᱱᱠᱷᱟᱱ ᱵᱟᱝᱟ, ᱚᱱᱟ ᱫᱚ ᱫᱷᱚᱨᱚᱢ ᱵᱟᱠᱷᱨᱟ ᱠᱟᱱᱟ᱾ ᱚᱱᱟ ᱜᱩᱨᱩ ᱚᱲᱟᱜ ᱠᱷᱚᱱ ᱜᱮ ᱚᱱᱟ ᱫᱷᱚᱨᱚᱢ ᱧᱩᱛᱩᱢ ᱠᱟᱛᱮᱫ ᱜᱮ ᱚᱱᱟ ᱫᱚ ᱚᱸᱰᱮ ᱪᱟᱣᱞᱮ, ᱢᱤᱫ ᱪᱩᱯᱩᱫ ᱜᱟᱱ ᱪᱟᱣᱞᱮ ᱟᱛᱮᱫ ᱜᱮ ᱚᱱᱟ ᱫᱚᱠᱚ ᱤᱫᱤᱭᱟ᱾ ᱟᱫᱚ ᱚᱱᱟ ᱫᱚ ᱥᱤᱠᱩᱣᱟᱹᱨ ᱨᱮᱭᱟᱜ ᱚᱨᱛᱷᱚ ᱫᱚ ᱱᱚᱣᱟ ᱠᱟᱱᱟ ᱡᱮ ᱚᱱᱟ ᱫᱷᱚᱨᱚᱢ ᱞᱚᱴᱟ ᱫᱚ ᱚᱠᱟ ᱨᱮᱦᱚᱸ ᱚᱛ ᱨᱮᱫᱚ ᱫᱚᱦᱚᱭ ᱵᱟᱭ ᱜᱟᱱᱚᱜ, ᱚᱱᱟ ᱡᱟᱦᱟᱸ ᱞᱮᱠᱟ ᱡᱟᱸᱜᱟ ᱠᱚ ᱞᱮᱵᱮᱫ ᱮᱢᱟᱱᱚᱜ, ᱱᱚᱜᱼᱚ ᱱᱚᱝᱠᱟᱱ ᱡᱟᱭᱜᱟ ᱨᱮᱫᱚ᱾ ᱫᱚᱦᱚᱭ ᱦᱩᱭᱩᱜ ᱠᱷᱟᱱ ᱡᱟᱦᱟᱱᱟᱜ ᱪᱮᱛᱟᱱ ᱨᱮ ᱫᱚᱦᱚᱭ ᱦᱩᱭᱩᱜᱼᱟ, ᱟᱨ ᱵᱟᱠᱷᱟᱱ ᱡᱟᱦᱟᱸ ᱨᱮ ᱟᱠᱟ ᱠᱟᱜ ᱦᱩᱭᱩᱜᱼᱟ᱾ ᱟᱫᱚ ᱚᱱᱟ ᱨᱮ ᱦᱟᱸᱜ ᱯᱟᱹᱦᱤᱞ ᱧᱚᱜ ᱮᱠᱴᱩ ᱵᱚᱱ ᱫᱤᱥᱟᱹ ᱞᱮᱠᱷᱟᱱ ᱥᱮ ᱵᱚᱱ ᱧᱮᱞ ᱞᱮᱠᱷᱟᱱ ᱵᱚᱱ ᱩᱭᱦᱟᱹᱨ ᱞᱮᱠᱷᱟᱱ ᱵᱚᱱ ᱧᱟᱢᱟ ᱡᱮ ᱡᱟᱦᱟᱸ ᱨᱮ ᱚᱲᱟᱜ ᱨᱮ ᱦᱟᱸᱜ ᱫᱟᱸᱥᱟᱭ ᱮᱱᱮᱡ ᱵᱚᱱ ᱵᱚᱞᱚᱱ ᱠᱟᱱ, ᱟᱫᱚ ᱫᱟᱸᱥᱟᱭ ᱵᱚᱱ ᱮᱱᱮᱡ ᱠᱮᱫᱟ ᱦᱟᱸᱜ, ᱠᱚᱭ ᱠᱚ ᱮᱢᱟ ᱵᱚᱱᱟ ᱡᱚᱦᱟᱨ ᱵᱮᱣᱦᱟᱨ ᱛᱟᱭᱚᱢ᱾ ᱟᱫᱚ ᱠᱚᱭ ᱡᱚᱠᱷᱚᱱ ᱠᱚ ᱮᱢᱟ ᱵᱚᱱ, ᱡᱟᱦᱟᱸ ᱛᱤᱱᱟᱹᱜ ᱰᱟᱞᱟ ᱛᱮ ᱦᱟᱴᱟᱜ ᱛᱮᱠᱚ ᱮᱢᱟ ᱵᱚᱱ ᱨᱮᱦᱚᱸ, ᱚᱱᱟ ᱴᱷᱮᱠᱟ ᱨᱮ ᱵᱚᱥᱛᱟ ᱨᱮ, ᱢᱮᱱᱠᱷᱟᱱ ᱢᱤᱫ ᱪᱩᱯᱩᱫ ᱜᱟᱱ ᱫᱚ ᱚᱸᱰᱮ ᱠᱚ ᱚᱱᱟ ᱥᱟᱹᱜᱩᱱ ᱥᱮ ᱫᱷᱚᱨᱚᱢ ᱞᱚᱴᱟ ᱨᱮᱠᱚ ᱮᱢᱟ ᱵᱚ ᱛᱟᱦᱮᱸᱫ᱾ ᱟᱫᱚ ᱚᱱᱟ ᱫᱚ ᱩᱱ ᱫᱚ ᱚᱱᱟ ᱫᱷᱚᱨᱚᱢ ᱞᱚᱴᱟ ᱠᱷᱚᱱ ᱡᱟᱦᱟᱸᱭ ᱚᱱᱟ ᱞᱚᱴᱟᱭ ᱥᱟᱵ ᱟᱠᱟᱫ, ᱩᱱᱤ ᱦᱚᱸ ᱢᱤᱫ ᱜᱟᱱᱰᱟ ᱵᱟᱨ ᱜᱟᱱᱰᱟ ᱜᱟᱱᱮ ᱮᱢ ᱠᱩᱞᱟᱭ ᱛᱟᱦᱮᱸᱫ᱾ ᱟᱫᱚ ᱚᱱᱟ ᱫᱚ ᱟᱹᱰᱤ ᱦᱚᱲ ᱜᱮ ᱵᱟᱵᱚᱱ ᱵᱟᱰᱟᱭ ᱛᱟᱦᱮᱸᱫ᱾ ᱚᱱᱟ ᱫᱚ ᱠᱟᱱᱟ ᱡᱮ ᱚᱱᱮ ᱡᱮ ᱩᱱᱠᱩ ᱵᱚᱸᱜᱟ ᱵᱩᱨᱩ ᱠᱚᱣᱟᱜ ᱫᱟᱲᱮ, ᱚᱱᱟ ᱫᱚ ᱡᱚᱢ ᱢᱮᱥᱟᱭ ᱞᱟᱹᱜᱤᱫ, ᱚᱱᱟᱢ ᱡᱚᱢ ᱢᱮᱥᱟ ᱞᱮᱠᱷᱟᱱ ᱨᱟᱱ ᱞᱮᱠᱟ ᱠᱟᱛᱮᱫ ᱟᱵᱚ ᱴᱷᱮᱡ ᱚᱱᱟ ᱡᱤᱣᱤ ᱦᱚᱲᱢᱚ ᱫᱟᱲᱮ ᱨᱮ ᱥᱮ ᱦᱚᱲᱢᱚ ᱢᱚᱱᱮ ᱨᱮ ᱥᱮ ᱨᱳᱜᱽ ᱵᱤᱜᱷᱤᱱ ᱠᱷᱚᱱ ᱛᱚᱨᱟᱜ ᱞᱮᱠᱟᱱ ᱱᱚᱜᱼᱚ ᱱᱚᱝᱠᱟᱱᱟᱜ ᱯᱟᱹᱛᱭᱟᱹᱣ ᱥᱮ ᱱᱚᱝᱠᱟᱱᱟᱜ ᱵᱷᱚᱨᱥᱟ ᱟᱵᱚᱣᱟᱜ ᱥᱚᱢᱟᱡᱽ ᱨᱮ ᱵᱚᱸᱜᱟ ᱵᱩᱨᱩ ᱠᱚᱠᱚ ᱮᱢᱟᱫ ᱵᱚᱱ ᱛᱟᱦᱮᱸᱫ᱾ ᱢᱮᱱᱠᱷᱟᱱ ᱛᱮᱦᱮᱧ ᱛᱮᱫᱚ ᱚᱱᱟ ᱵᱮᱵᱚᱦᱟᱨ ᱜᱮᱵᱚᱱ ᱟᱫ ᱠᱮᱫᱟ, ᱥᱮ ᱵᱮᱵᱚᱦᱟᱨ ᱚᱱᱠᱟᱱᱟᱜ ᱚᱱᱟ ᱮᱢ ᱮᱯᱮᱢ ᱛᱮᱫ ᱜᱮᱵᱚᱱ ᱟᱫ ᱠᱟᱫᱟ᱾ ᱟᱫᱚ ᱚᱱᱟ ᱨᱮᱭᱟᱜ ᱜᱩᱨᱩᱛᱛᱚ ᱵᱚᱱ ᱵᱚᱫᱚᱞ ᱟᱠᱟᱫᱟ᱾ ᱵᱟᱠᱷᱟᱱ ᱫᱟᱸᱥᱟᱭ ᱮᱱᱮᱡ ᱛᱟᱞᱟᱛᱮ ᱡᱮ ᱥᱩᱫᱷᱩ ᱢᱤᱫᱴᱤᱡ ᱠᱟᱞᱪᱟᱨ ᱚᱱᱠᱟ ᱫᱚ ᱵᱟᱝ ᱠᱟᱱᱟ, ᱱᱚᱣᱟ ᱛᱟᱞᱟ ᱛᱮᱫᱚ ᱟᱹᱰᱤ ᱚᱠᱚᱡ ᱡᱚᱥ ᱛᱟᱦᱮᱸ ᱠᱟᱱᱟ, ᱡᱟᱦᱟᱸ ᱫᱚ ᱦᱚᱲᱢᱚ ᱡᱤᱣᱤ ᱨᱮᱭᱟᱜ, ᱚᱱᱠᱟᱜᱮ ᱥᱟᱢᱟᱡᱤᱠ ᱨᱮᱭᱟᱜ ᱦᱚᱸ, ᱢᱟᱹᱡᱷᱤ ᱟᱹᱨᱤ ᱨᱮᱭᱟᱜ ᱦᱚᱸ᱾ ᱢᱟᱱᱮ ᱫᱟᱸᱥᱟᱭᱮᱢ ᱪᱟᱞᱟᱜ ᱠᱷᱟᱱ ᱟᱢ ᱫᱚ ᱡᱟᱦᱟᱸᱭ ᱛᱟᱦᱮᱸ ᱚᱲᱟᱜ ᱫᱚ ᱚᱦᱚᱢ ᱵᱚᱞᱚ ᱠᱚᱜ᱾ ᱚᱸᱰᱮ ᱫᱚ ᱟᱢ ᱫᱚ ᱢᱟᱹᱡᱷᱤ ᱵᱟᱠᱷᱳᱞ ᱜᱮ ᱞᱟᱦᱟᱛᱮ ᱵᱚᱞᱚᱱ ᱦᱩᱭᱩᱜ ᱛᱟᱢᱟ᱾ ᱟᱨ ᱚᱸᱰᱮ ᱦᱚᱸ ᱚᱱᱠᱟ ᱥᱮᱨᱣᱟ ᱢᱮᱱᱟᱜ ᱛᱟᱵᱚᱱᱟ, ᱢᱟᱹᱡᱷᱤ ᱟᱭᱳ ᱥᱮ ᱢᱟᱹᱡᱷᱤ ᱟᱭᱳ ᱦᱚᱲ ᱡᱟᱦᱟᱸᱭ ᱟᱨᱠᱤ, ᱩᱱᱤ ᱦᱚᱸ ᱩᱱᱠᱩ ᱫᱟᱸᱥᱟᱭ ᱫᱟᱬᱟᱱ ᱠᱚᱭ ᱫᱟᱨᱟᱢ ᱠᱚᱣᱟ ᱟᱨ ᱚᱸᱰᱮ ᱠᱚ ᱮᱱᱮᱡ ᱥᱮᱨᱮᱧᱟ᱾ ᱚᱸᱰᱮ ᱩᱱᱤ ᱢᱟᱹᱡᱷᱤ ᱴᱷᱮᱱ ᱠᱷᱚᱱ ᱚᱸᱰᱮ ᱩᱱᱠᱩ ᱧᱩᱛᱩᱢ ᱛᱮ ᱥᱩᱱᱩᱢ ᱥᱤᱸᱫᱩᱨᱮ ᱟᱬᱜᱚᱭᱟ᱾ ᱟᱭᱟᱜ ᱟᱛᱳ ᱨᱮ ᱩᱱᱠᱩ ᱠᱚ ᱠᱷᱮᱞ ᱢᱟᱠᱚ, ᱦᱟᱸᱥ ᱢᱟᱠᱚ, ᱥᱮ ᱮᱱᱮᱡ ᱢᱟᱠᱚ, ᱥᱮᱨᱮᱧ ᱢᱟᱠᱚ, ᱵᱟᱠᱷᱮᱬ ᱢᱟᱠᱚ, ᱱᱚᱜᱼᱚ ᱱᱚᱣᱟ ᱠᱚᱨᱮ ᱩᱱᱠᱩ ᱟᱞᱚ ᱠᱚ ᱵᱮᱜᱷᱟᱛᱚᱜ ᱢᱟ, ᱢᱮᱲᱦᱮᱫ ᱛᱤ ᱢᱮᱲᱦᱮᱫ ᱡᱟᱸᱜᱟ ᱟᱭᱟᱜ ᱟᱛᱳ ᱠᱷᱚᱱ ᱠᱚ ᱪᱟᱞᱟᱜ ᱢᱟ, ᱱᱚᱜᱼᱚ ᱱᱚᱝᱠᱟ ᱠᱟᱛᱮᱫ ᱠᱚ ᱮᱦᱚᱵ ᱛᱟᱦᱮᱸᱫ᱾ ᱛᱟᱨ ᱢᱟᱱᱮ ᱮᱱᱮᱡ ᱨᱮᱭᱟᱜ ᱡᱚᱥ ᱥᱮ ᱫᱟᱸᱥᱟᱭ ᱫᱟᱬᱟᱱ ᱨᱮᱭᱟᱜ ᱡᱚᱥ ᱫᱚ ᱢᱤᱫ ᱫᱤᱠ ᱡᱮᱢᱚᱱ ᱨᱟᱱ ᱢᱩᱨᱜᱟᱹᱱ ᱥᱮ ᱚᱱᱟ ᱟᱸᱡᱚᱢ ᱛᱟᱞᱟᱛᱮ ᱯᱟᱯ ᱥᱮ ᱵᱚᱸᱜᱟ ᱫᱟᱲᱮ ᱥᱮ ᱯᱟᱹᱛᱭᱟᱹᱣ ᱫᱟᱲᱮ ᱟᱵᱚ ᱴᱷᱮᱱ ᱡᱮᱢᱚᱱ ᱥᱤᱨᱡᱚᱱᱚᱜᱼᱟ, ᱚᱱᱠᱟᱜᱮ ᱥᱟᱢᱟᱡᱤᱠ ᱡᱟᱦᱟᱸ ᱟᱨᱠᱤ ᱢᱟᱹᱡᱷᱤ ᱠᱮ ᱢᱟᱹᱡᱷᱤ ᱛᱚᱯᱚᱞ ᱥᱮ ᱢᱟᱹᱡᱷᱤ ᱟᱹᱨᱤ, ᱢᱟᱹᱡᱷᱤ ᱢᱟᱱᱟᱣ ᱜᱩᱱᱟᱹᱣ ᱥᱮ ᱥᱟᱢᱟᱡᱤᱠ ᱢᱤᱫᱴᱤᱡ ᱥᱚᱢᱯᱚᱨᱠᱚ ᱦᱚᱸ ᱚᱸᱰᱮ ᱠᱷᱚᱱᱟᱜ ᱮ ᱡᱤᱭᱟᱹᱣ ᱫᱚᱦᱚᱭᱮᱫ ᱛᱟᱦᱮᱸᱫ᱾ ᱮᱱ ᱨᱮᱦᱚᱸ ᱱᱚᱜᱼᱚᱭ ᱡᱮ ᱫᱟᱸᱥᱟᱭ ᱫᱟᱬᱟᱱ ᱨᱮᱱᱟᱜ ᱢᱤᱫᱴᱟᱝ ᱡᱚᱥ, ᱥᱮᱨᱮᱧ ᱨᱮᱱᱟᱜ ᱱᱟᱜᱟᱢ ᱨᱮ ᱪᱮᱫ ᱮ ᱢᱮᱱᱟ? ᱦᱮᱸ, ᱥᱮᱨᱮᱧ ᱨᱮᱭᱟᱜ ᱱᱟᱜᱟᱢ ᱨᱮ ᱡᱚᱛᱚ ᱥᱮᱨᱮᱧ ᱜᱮ ᱚᱱᱟ ᱫᱚ ᱡᱚᱥ ᱜᱮ ᱢᱮᱱᱟᱜ ᱜᱮᱭᱟ᱾ ᱡᱚᱛᱚ ᱥᱮᱨᱮᱧ ᱜᱮ ᱢᱟᱱᱮ ᱚᱱᱟ ᱥᱚᱢᱟᱡᱽ ᱥᱟᱶᱛᱮ ᱢᱟᱹᱱᱢᱤᱭᱟᱜ ᱫᱩᱠ ᱦᱟᱨᱠᱮᱛ ᱨᱮᱭᱟᱜ ᱠᱷᱚᱱ ᱥᱟᱦᱟᱜ ᱨᱮᱭᱟᱜ ᱱᱚᱜᱼᱚᱭ ᱡᱮ ᱫᱟᱸᱥᱟᱭ ᱵᱚᱱ ᱫᱟᱬᱟᱱ ᱠᱟᱱᱟ, ᱪᱮᱫᱟᱜ ᱵᱚᱱ ᱫᱟᱬᱟᱱ ᱠᱟᱱᱟ, ᱱᱚᱣᱟ ᱥᱮᱨᱮᱧ ᱨᱮ ᱚᱠᱟ ᱞᱮᱠᱟ ᱜᱟᱦᱟᱣ ᱢᱮᱱᱟᱜᱼᱟ? ᱦᱮᱸ, ᱟᱫᱚ ᱚᱱᱟ ᱥᱮᱨᱮᱧ ᱫᱚ ᱚᱱᱮ ᱮᱛᱚᱦᱚᱵ ᱨᱮᱜᱮ ᱚᱱᱟ ᱫᱚᱠᱚ ᱥᱮᱨᱮᱧ ᱜᱮᱭᱟ, ᱱᱚᱝᱠᱟ ᱠᱚ ᱥᱮᱨᱮᱧ ᱞᱮᱜᱼᱟ, ᱵᱟᱝᱢᱟ, ᱭᱚᱛᱢᱟ ᱯᱟᱛᱟᱞ ᱨᱮ ᱜᱨᱩᱣᱟᱹ ᱵᱷᱩᱣᱟᱹᱝ ᱥᱟᱰᱮ ᱠᱟᱱ, ᱦᱟᱭ ᱦᱟᱭ ᱥᱮᱨᱢᱟ ᱪᱮᱛᱟᱱ ᱨᱮ ᱜᱨᱩᱦᱚ ᱠᱟᱸᱥᱟ ᱟᱨᱟᱣ ᱟᱠᱟᱱ᱾ ᱪᱮᱛᱮ ᱞᱟᱹᱜᱤᱫ ᱫᱚ ᱜᱨᱩᱦᱚ ᱵᱷᱩᱣᱟᱹᱝ ᱥᱟᱰᱮ ᱠᱟᱱ, ᱦᱟᱭ ᱦᱟᱭ ᱪᱮᱛᱮ ᱞᱟᱹᱜᱤᱫ ᱫᱚ ᱜᱨᱩᱦᱚ ᱠᱟᱸᱥᱟ ᱟᱨᱟᱣ ᱟᱠᱟᱱ᱾ ᱫᱮᱥ ᱫᱟᱬᱟᱱ ᱞᱟᱹᱜᱤᱫ ᱪᱮᱞᱟᱦᱚ ᱵᱷᱩᱣᱟᱹᱝ ᱥᱟᱰᱮ ᱠᱟᱱ, ᱦᱟᱭ ᱦᱟᱭ ᱫᱤᱥᱚᱢ ᱥᱟᱸᱜᱷᱟᱨ ᱞᱟᱹᱜᱤᱫ ᱪᱮᱞᱟᱦᱚ ᱠᱟᱸᱥᱟ ᱟᱨᱟᱣ ᱟᱠᱟᱱ᱾ ᱟᱫᱚ ᱠᱚ ᱠᱩᱞᱤᱭᱮ ᱠᱟᱱᱟ, ᱫᱮᱥ ᱨᱮᱫᱚ ᱜᱨᱩᱦᱚ ᱪᱮᱬᱮ ᱫᱚ ᱧᱟᱢᱚᱜ ᱫᱚ, ᱦᱟᱭ ᱦᱟᱭ ᱫᱤᱥᱚᱢ ᱨᱮᱫᱚ ᱜᱨᱩᱦᱚ ᱪᱮᱬᱮ ᱫᱚ ᱧᱟᱢᱚᱜᱼᱟ᱾ ᱫᱮᱥ ᱨᱮᱫᱚ ᱪᱮᱞᱟᱦᱚ ᱥᱩᱱᱩᱢᱮ ᱥᱤᱸᱫᱩᱨ ᱫᱚ, ᱦᱟᱭ ᱦᱟᱭ ᱫᱤᱥᱚᱢ ᱨᱮᱫᱚ ᱪᱮᱞᱟᱦᱚ ᱱᱟᱭᱱᱚᱢ ᱠᱟᱡᱚᱞ ᱫᱚ᱾ ᱟᱫᱚ ᱚᱱᱠᱟ ᱚᱱᱟ ᱟᱭᱱᱚᱢ ᱠᱟᱡᱚᱞ ᱧᱟᱢᱚᱜᱼᱟ᱾ ᱟᱫᱚ ᱚᱱᱟ ᱠᱚ ᱠᱷᱚᱭᱟᱠᱚ, ᱛᱩᱢᱟᱹᱞᱟᱠᱚ᱾ ᱟᱫᱚ ᱩᱱ ᱥᱚᱢᱚᱭ ᱟᱫᱚ ᱜᱩᱨᱩ ᱟᱫᱚ ᱠᱷᱚᱭ ᱛᱩᱢᱟᱹᱞ ᱛᱟᱭᱚᱢ ᱟᱨᱚ ᱚᱱᱠᱟᱭ ᱢᱮᱛᱟ ᱠᱚ ᱠᱟᱱᱟ, ᱥᱮᱬᱟᱣᱟᱠᱚ ᱠᱟᱱᱟᱭ᱾ ᱢᱮᱱᱫᱟᱭ, ᱠᱚᱭ ᱟᱠᱟᱫᱟ ᱠᱚ, ᱟᱫᱚᱭ ᱱᱚᱝᱠᱟᱭ ᱢᱮᱛᱟ ᱠᱚ ᱠᱟᱱᱟ, ᱯᱮ ᱴᱤᱠᱟᱹ ᱫᱚ ᱪᱮᱞᱟᱦᱚ ᱵᱚᱥᱚᱢᱚᱛᱟ ᱨᱮ, ᱦᱟᱭ ᱦᱟᱭ ᱵᱟᱨ ᱴᱤᱠᱟᱹ ᱫᱚ ᱪᱮᱞᱟᱦᱚ ᱵᱷᱩᱣᱟᱹᱝᱮ ᱰᱟᱹᱲᱤ ᱨᱮ, ᱦᱟᱭ ᱦᱟᱭ ᱢᱤᱫ ᱴᱤᱠᱟᱹ ᱫᱚ ᱪᱮᱞᱟᱦᱚ ᱠᱟᱸᱥᱟ ᱛᱟᱞᱟ ᱨᱮ᱾ ᱢᱟᱱᱮ ᱱᱚᱜᱼᱚ ᱱᱚᱝᱠᱟ ᱵᱚᱸᱜᱟ ᱵᱩᱨᱩ ᱠᱟᱛᱮᱫ ᱜᱮ ᱫᱟᱸᱥᱟᱭ ᱫᱚᱠᱚ ᱪᱟᱞᱟᱜ ᱠᱟᱱᱟ᱾ ᱟᱫᱚ ᱱᱚᱜᱼᱚᱭ ᱡᱮ ᱜᱩᱨᱩ ᱪᱮᱞᱟ ᱠᱚ ᱪᱟᱞᱟᱜ ᱠᱟᱱᱟ, ᱜᱩᱨᱩ ᱜᱮ ᱵᱟᱝ ᱚᱠᱚᱭ ᱟᱨ ᱪᱮᱞᱟ ᱜᱮ ᱵᱟᱝ ᱚᱠᱚᱭ? ᱦᱮᱸ᱾ ᱟᱫᱚ ᱱᱚᱰᱮ ᱫᱚ ᱜᱩᱨᱩ ᱢᱮᱱᱛᱮ ᱫᱚ ᱡᱚᱠᱷᱚᱱ ᱡᱟᱦᱟᱸ ᱴᱷᱮᱱ ᱨᱮᱭᱟᱜ ᱫᱟᱸᱥᱟᱭ ᱨᱮᱭᱟᱜ ᱥᱤᱨᱡᱚᱱ ᱵᱚᱸᱜᱟ ᱫᱟᱲᱮ, ᱚᱸᱰᱮ ᱫᱚ ᱱᱩᱠᱩᱣᱟᱜ ᱨᱩᱯ ᱛᱮᱜᱮ ᱡᱟᱦᱟᱸᱭ ᱫᱚᱭ ᱟᱹᱭᱩᱨᱮᱫ ᱠᱚ, ᱱᱩᱭ ᱫᱚ ᱜᱩᱨᱩ, ᱟᱨ ᱡᱟᱦᱟᱸᱭ ᱫᱚᱠᱚ ᱥᱚᱝᱜᱮᱜ ᱠᱟᱱ, ᱡᱟᱦᱟᱸᱭ ᱫᱚ ᱥᱟᱶᱛᱮ ᱠᱚ ᱪᱟᱞᱟᱜ ᱠᱟᱱ, ᱱᱩᱠᱩ ᱫᱚ ᱪᱮᱞᱟ᱾ ᱚᱨᱛᱷᱟᱛ ᱱᱚᱣᱟ ᱫᱚ ᱵᱚᱸᱜᱟ ᱵᱩᱨᱩᱣᱟᱜ ᱥᱤᱨᱡᱚᱱ᱾ ᱪᱮᱫ ᱪᱮᱫ ᱵᱤᱨᱫᱟᱹ ᱠᱚᱭ ᱥᱮᱬᱟ ᱟᱠᱚᱣᱟ ᱜᱩᱨᱩ ᱪᱮᱞᱟᱣᱟᱜ ᱱᱚᱣᱟ ᱫᱤᱥᱚᱢ ᱥᱟᱸᱜᱷᱟᱨ? ᱜᱩᱨᱩ ᱫᱚ ᱵᱤᱨᱫᱟᱹ ᱢᱮᱱᱛᱮ ᱫᱚ ᱱᱚᱣᱟ ᱫᱟᱸᱥᱟᱭ ᱛᱟᱞᱟ ᱨᱮᱛᱚ, ᱫᱟᱸᱥᱟᱭ ᱨᱮᱫᱚ ᱚᱱᱠᱟᱱᱟᱜ ᱵᱤᱨᱫᱟᱹ ᱫᱚ ᱠᱤᱪᱷᱩ ᱠᱤᱪᱷᱩ ᱫᱚ ᱢᱮᱱᱟᱜᱼᱟ, ᱡᱟᱦᱟᱸ ᱠᱚᱫᱚ ᱢᱟᱱᱮ ᱵᱤᱯᱚᱫ ᱟᱯᱚᱫ ᱠᱷᱚᱱ, ᱵᱤᱯᱚᱫ ᱟᱯᱚᱫ ᱨᱮᱠᱚ ᱧᱩᱨᱩ ᱞᱮᱱᱠᱷᱟᱱ ᱥᱮ ᱚᱱᱠᱟᱱᱟᱜ ᱨᱮᱠᱚ ᱯᱟᱲᱟᱣ ᱞᱮᱱᱠᱷᱟᱱ ᱚᱱᱟ ᱠᱷᱚᱱ ᱚᱪᱚᱜᱚᱜ ᱞᱟᱹᱜᱤᱫ ᱟᱫᱚ ᱟᱡ ᱮ ᱛᱟᱦᱮᱱ ᱠᱷᱟᱱ, ᱟᱫᱚ ᱩᱱᱨᱮ ᱵᱟᱝᱢᱟ ᱠᱚ ᱱᱚᱝᱠᱟ ᱠᱚ ᱞᱟᱹᱭᱟ, ᱜᱩᱨᱩ ᱠᱚᱠᱚ ᱢᱮᱱ ᱟᱠᱟᱫ ᱛᱟᱦᱮᱸᱫ, ᱟᱸᱡᱚᱢ ᱧᱟᱢ ᱠᱟᱛᱷᱟ, ᱡᱮ ᱫᱟᱸᱥᱟᱭ ᱫᱚ ᱱᱚᱝᱠᱟᱱᱟᱜ ᱠᱟᱱᱟ ᱡᱮ ᱢᱤᱫᱴᱤᱡ ᱟᱛᱳᱢ ᱵᱚᱞᱚ ᱞᱮᱱᱠᱷᱟᱱ ᱚᱸᱰᱮ ᱫᱚ ᱡᱟᱦᱟᱸ ᱛᱤᱱᱟᱹᱜ ᱧᱤᱫᱟᱹᱜ ᱨᱮᱦᱚᱸ ᱚᱱᱟ ᱟᱛᱳ ᱫᱚ ᱯᱩᱨᱟᱹᱣ ᱦᱚᱴᱚ ᱠᱟᱜ ᱦᱩᱭᱩᱜᱼᱟ᱾ ᱟᱨ ᱚᱱᱠᱟᱜᱮ ᱡᱟᱦᱟᱱᱟᱜ ᱨᱮ, ᱡᱟᱦᱟᱸ ᱨᱮ ᱚᱱᱠᱟᱱᱟᱜ ᱡᱟᱦᱟᱱᱟᱜ ᱮᱴᱠᱮᱴᱚᱬᱮ ᱦᱩᱭ ᱞᱮᱱᱠᱷᱟᱱ, ᱵᱚᱸᱜᱟ ᱵᱩᱨᱩ ᱠᱚᱠᱚ ᱟᱹᱲᱤᱥ ᱞᱮᱱᱠᱷᱟᱱ ᱥᱮ ᱵᱮᱡᱟᱨ ᱞᱮᱱᱠᱷᱟᱱ, ᱚᱱᱟ ᱦᱚᱸ ᱫᱟᱸᱥᱟᱭ ᱮᱱᱮᱡ ᱛᱟᱞᱟ ᱠᱚᱨᱮ ᱜᱮ ᱧᱮᱞᱚᱜᱼᱟ᱾ ᱟᱫᱚ ᱚᱸᱰᱮ ᱦᱚᱸ ᱚᱱᱠᱟ ᱜᱮᱠᱚ ᱞᱟᱹᱭᱟ ᱵᱟᱝᱢᱟ ᱡᱮ ᱡᱟᱦᱟᱱᱟᱜ ᱱᱚᱝᱠᱟᱱᱟᱜ ᱦᱩᱭ ᱞᱮᱱᱠᱷᱟᱱ ᱫᱚ ᱩᱱᱫᱚ ᱜᱩᱨᱩ ᱪᱮᱞᱟ ᱠᱚᱜᱮ ᱠᱚ ᱦᱚᱦᱚ ᱟᱠᱚᱣᱟ ᱟᱨ ᱩᱱᱠᱩ ᱚᱱᱟ ᱠᱚ ᱦᱚᱦᱚ ᱛᱟᱞᱟ ᱛᱮᱜᱮ ᱚᱱᱟ ᱠᱷᱚᱱ ᱠᱚ ᱫᱳᱜᱳᱜᱼᱟ᱾ ᱚᱱᱟ ᱫᱟᱸᱥᱟᱭ ᱫᱟᱬᱟᱱ ᱨᱮ ᱡᱩᱫᱤ ᱢᱤᱫᱴᱟᱝ ᱚᱲᱟᱜ ᱨᱮ ᱥᱮ ᱢᱤᱫᱴᱟᱝ ᱟᱛᱳ ᱨᱮ ᱵᱟᱨᱭᱟ ᱜᱩᱨᱩ ᱠᱤᱱ ᱧᱟᱯᱟᱢ ᱮᱱᱟ ᱥᱮ ᱵᱟᱨᱭᱟ ᱜᱩᱨᱩ ᱨᱮᱱ ᱪᱮᱞᱟ ᱠᱚ ᱧᱟᱯᱟᱢ ᱮᱱᱟ, ᱩᱱ ᱚᱠᱛᱚ ᱩᱱᱠᱩ ᱛᱟᱞᱟ ᱨᱮᱱᱟᱜ ᱵᱮᱣᱦᱟᱨ ᱚᱠᱟ ᱞᱮᱠᱟ? ᱦᱮᱸ᱾ ᱟᱫᱚ ᱯᱟᱹᱦᱤᱞ ᱫᱚ ᱦᱟᱸᱜ ᱟᱹᱰᱤ ᱢᱟᱨᱟᱝ ᱟᱨᱠᱤ ᱱᱚᱝᱠᱟ ᱱᱮᱛᱟᱨ ᱦᱚᱸ ᱦᱩᱭᱩᱜ ᱠᱟᱱ ᱜᱮᱭᱟ᱾ ᱟᱫᱚ ᱱᱮᱛᱟᱨ ᱫᱚ ᱦᱟᱸᱜ ᱚᱱᱟ ᱫᱚ ᱵᱟᱝ ᱧᱮᱞᱚᱜ ᱠᱟᱱ᱾ ᱟᱫᱚ ᱯᱟᱹᱦᱤᱞ ᱫᱚ ᱡᱚᱠᱷᱚᱱ ᱠᱚ ᱧᱟᱯᱟᱢ ᱛᱟᱦᱮᱸᱫ, ᱟᱫᱚ ᱚᱱᱟ ᱫᱚ ᱟᱹᱰᱤ ᱵᱚᱛᱚᱨᱟᱱ ᱡᱤᱱᱤᱥ ᱛᱟᱦᱮᱸ ᱠᱟᱱᱟ᱾ ᱱᱮᱛᱟᱨ ᱫᱚ ᱟᱫᱚ ᱚᱱᱟ ᱫᱚ ᱦᱟᱸᱜ ᱵᱟᱝ ᱦᱩᱭᱩᱜ ᱠᱟᱱᱛᱮ, ᱚᱱᱠᱟ ᱦᱩᱭᱩᱜ ᱠᱟᱱ ᱨᱮᱦᱚᱸ, ᱟᱫᱚ ᱚᱱᱟ ᱫᱚ ᱵᱟᱵᱚᱱ ᱢᱚᱱᱮᱭᱟᱜ ᱠᱟᱱᱟ ᱪᱮᱫ ᱦᱚᱸ ᱚᱱᱠᱟ ᱫᱚ᱾ ᱟᱫᱚ ᱚᱱᱠᱟ ᱠᱚ ᱧᱟᱯᱟᱢ ᱞᱮᱱᱠᱷᱟᱱ ᱯᱟᱹᱦᱤᱞ ᱫᱚ ᱵᱟᱝᱢᱟ ᱩᱱᱠᱩ ᱫᱚ ᱚᱸᱰᱮ ᱠᱚ ᱦᱮᱯᱨᱟᱣᱮᱫ ᱛᱟᱦᱮᱸᱫ ᱟᱨᱠᱤ, ᱦᱮᱯᱨᱟᱣ ᱞᱮᱠᱟ, ᱚᱠᱚᱭ ᱛᱤᱱᱟᱹᱜ ᱞᱟᱝ ᱵᱟᱰᱟᱭᱟ᱾ ᱦᱮᱸ᱾ ᱟᱫᱚ ᱱᱚᱜᱼᱚ ᱱᱚᱝᱠᱟᱱᱟᱜ ᱚᱠᱚᱭ ᱛᱤᱱᱟᱹᱜ ᱞᱟᱝ ᱵᱟᱰᱟᱭᱟ ᱢᱮᱱ ᱠᱟᱛᱮᱫ ᱚᱱᱟ ᱵᱚᱸᱜᱟ ᱵᱩᱨᱩ ᱛᱟᱞᱟ ᱛᱮᱜᱮ ᱚᱱᱠᱟ ᱠᱤᱱ ᱮᱱᱮᱡ ᱥᱮᱨᱮᱧ ᱠᱮᱭᱟ᱾ ᱢᱮᱱᱠᱷᱟᱱ ᱱᱮᱛᱟᱨ ᱫᱚ ᱧᱮᱞᱚᱜᱚᱜ ᱠᱟᱱᱟ, ᱱᱮᱛᱟᱨ ᱫᱚ ᱧᱮᱞᱚᱜᱚᱜ ᱠᱟᱱᱟ ᱵᱟᱝᱢᱟ ᱡᱮ ᱧᱟᱯᱟᱢ ᱞᱮᱱᱠᱷᱟᱱ ᱠᱚ ᱡᱟᱦᱟᱸ ᱫᱚ ᱱᱩᱱᱱᱚᱛᱚᱢᱚ ᱟᱨᱠᱤ ᱜᱚᱰ ᱡᱚᱦᱟᱨ ᱠᱟᱛᱷᱟ ᱥᱮ ᱮᱢ ᱮᱯᱮᱢ ᱠᱟᱛᱮᱫ, ᱪᱟᱞ ᱪᱩᱨᱩᱡ ᱠᱟᱛᱮᱫ ᱟᱠᱚᱣᱟᱜ ᱚᱱᱟ ᱡᱟᱦᱟᱸ ᱛᱤᱱᱟᱹᱜ ᱠᱚ ᱦᱟᱛᱟᱣ ᱠᱟᱜ, ᱦᱟᱹᱱᱤ ᱜᱩᱨᱩᱣᱟᱜ, ᱱᱩᱭᱟᱜ ᱜᱩᱨᱩᱣᱟᱜ, ᱮᱢ ᱮᱯᱮᱢ ᱠᱟᱛᱮᱫ ᱠᱚ ᱜᱚᱰ ᱡᱚᱦᱟᱨ ᱡᱚᱱᱚᱜᱼᱟ᱾ ᱱᱚᱣᱟ ᱨᱮᱭᱟᱜ ᱥᱳᱣᱡᱚᱱᱱᱚ ᱵᱳᱫᱷ ᱦᱚᱸ ᱟᱫᱚ ᱱᱮᱛᱟᱨ ᱫᱚ ᱦᱟᱸᱜ ᱵᱟᱝ ᱧᱮᱞᱚᱜ ᱠᱟᱱᱟ ᱟᱨᱠᱤ᱾ ᱵᱟᱝ, ᱵᱚᱫᱚᱞ ᱥᱮ ᱵᱚᱱᱚᱫᱚᱞ ᱵᱟᱝ ᱦᱩᱭ ᱠᱟᱱᱟ, ᱚᱱᱠᱟ ᱫᱚ ᱵᱟᱝ ᱠᱟᱱ᱾ ᱵᱚᱫᱚᱞ ᱫᱚ ᱵᱚᱫᱚᱞ ᱟᱠᱟᱱ ᱜᱮᱭᱟ, ᱮᱱᱮᱡ ᱥᱮᱨᱮᱧ ᱠᱚᱨᱮᱫ ᱦᱚᱸ ᱢᱤᱫ ᱵᱟᱨ ᱫᱚ, ᱨᱚᱲ ᱠᱚᱨᱮᱫ ᱦᱚᱸᱠᱚ ᱵᱚᱫᱚᱞ ᱟᱠᱟᱫᱟ᱾ ᱟᱨ ᱚᱱᱟ ᱪᱷᱟᱰᱟ ᱦᱚᱸ ᱮᱱᱮᱡ ᱠᱚᱨᱮᱫ ᱦᱚᱸᱠᱚ ᱵᱚᱫᱚᱞ ᱟᱠᱟᱫ ᱜᱮᱭᱟ, ᱱᱤᱭᱚᱢ ᱫᱷᱚᱨᱚᱢ ᱠᱚᱨᱮᱫ ᱦᱚᱸᱠᱚ ᱵᱚᱫᱚᱞ ᱟᱠᱟᱫ ᱜᱮᱭᱟ᱾ ᱟᱫᱚ ᱩᱱᱟᱹᱜ ᱜᱟᱱ ᱦᱟᱸᱜ ᱵᱚᱫᱚᱞ ᱨᱮᱭᱟᱜ ᱠᱟᱛᱷᱟ ᱫᱚ ᱵᱟᱝᱵᱚᱱ ᱢᱮᱱ ᱨᱮᱦᱚᱸ, ᱢᱤᱫ ᱵᱟᱨ ᱡᱟᱦᱟᱸ ᱠᱚᱫᱚ ᱵᱟᱝ ᱥᱟᱦᱟᱜ ᱞᱮᱠᱟᱱᱟᱜ ᱠᱟᱱ, ᱱᱚᱜᱼᱚ ᱱᱟ ᱠᱚᱫᱚ ᱞᱟᱹᱭ ᱛᱚᱨᱟᱣᱟᱜ ᱥᱮ ᱢᱮᱱ ᱛᱚᱨᱟ ᱠᱟᱜ ᱫᱚᱨᱠᱟᱨ ᱠᱟᱱᱟ᱾ ᱟᱫᱚ ᱮᱱᱟᱱ ᱠᱷᱚᱱ ᱜᱮᱵᱚᱱ ᱢᱮᱱ ᱟᱠᱟᱫᱟ ᱡᱮ ᱱᱚᱣᱟ ᱫᱚ ᱟᱛᱳ ᱠᱮ ᱟᱛᱳ, ᱚᱲᱟᱜ ᱠᱮ ᱚᱲᱟᱜ, ᱢᱟᱹᱡᱷᱤ ᱵᱟᱠᱷᱳᱞ ᱴᱷᱮᱡ ᱠᱷᱚᱱ ᱮᱦᱚᱵ ᱠᱟᱛᱮᱫ ᱱᱚᱣᱟ ᱫᱚ, ᱱᱚᱣᱟ ᱢᱟᱱᱛᱟᱨ ᱥᱮ ᱱᱚᱣᱟ ᱨᱟᱱ ᱢᱩᱨᱜᱟᱹᱱ, ᱴᱷᱟᱹᱠᱩᱨᱟᱜ ᱨᱟᱱ ᱢᱩᱨᱜᱟᱹᱱ ᱥᱮ ᱜᱩᱨᱩ ᱪᱮᱞᱟ ᱠᱚᱣᱟᱜ, ᱥᱟᱱᱟᱢ ᱠᱚᱣᱟᱜ ᱨᱟᱱ ᱢᱩᱨᱜᱟᱹᱱ, ᱚᱱᱟ ᱫᱚ ᱮᱢ ᱮᱯᱮᱢ ᱛᱟᱞᱟᱛᱮ ᱢᱟᱹᱱᱢᱤ ᱡᱤᱭᱚᱱ ᱨᱮᱭᱟᱜ ᱥᱩᱠ ᱥᱟᱶᱟᱨ, ᱫᱩᱠ ᱦᱟᱨᱠᱮᱛ ᱠᱷᱚᱱ ᱵᱚᱱ ᱚᱪᱚᱜᱚᱜ ᱨᱮᱭᱟᱜ ᱠᱟᱛᱷᱟ ᱛᱟᱦᱮᱸ ᱠᱟᱱ ᱨᱮᱦᱚᱸ, ᱟᱫᱚ ᱱᱤᱛ ᱛᱮᱫᱚ ᱡᱟᱦᱟᱸ ᱴᱷᱮᱱ ᱵᱟᱝ ᱡᱩᱛ ᱵᱩᱡᱷᱟᱹᱜ ᱠᱟᱱ ᱥᱮ ᱵᱟᱝ ᱠᱩᱥᱤ ᱵᱩᱡᱷᱟᱹᱜ ᱠᱟᱱ, ᱚᱱᱟ ᱫᱚ ᱱᱚᱜᱼᱚᱭ ᱡᱮ ᱟᱛᱳ ᱟᱛᱳ ᱥᱮ ᱢᱟᱹᱡᱷᱤ ᱵᱟᱠᱷᱳᱞ ᱠᱷᱚᱱ ᱮᱦᱚᱵ ᱠᱟᱛᱮᱫ ᱚᱲᱟᱜ ᱚᱲᱟᱜ ᱵᱚ ᱮᱱᱮᱡ ᱛᱟᱦᱮᱸᱫ, ᱟᱫᱚ ᱚᱱᱟ ᱫᱚ ᱱᱤᱛ ᱛᱮᱫᱚ ᱵᱚᱱ ᱵᱟᱹᱜᱤ ᱠᱮᱜᱼᱟ᱾ ᱵᱟᱹᱭ ᱵᱟᱹᱭ ᱛᱮ ᱚᱠᱟ ᱦᱤᱞᱳᱜ ᱠᱷᱚᱱ ᱪᱚᱝ ᱮᱦᱚᱵ ᱟᱠᱟᱱᱟ ᱱᱚᱣᱟ ᱰᱟᱦᱟᱨ ᱨᱮ, ᱜᱟᱹᱰᱤ ᱰᱟᱦᱟᱨ ᱠᱚᱨᱮ, ᱥᱟᱶᱛᱮ ᱱᱚᱝᱠᱟᱱᱟᱜ ᱚᱱᱟ ᱯᱩᱡᱟᱹ ᱢᱚᱱᱰᱚᱯ ᱠᱚᱨᱮ ᱦᱚᱸ ᱧᱮᱞᱚᱜ ᱠᱟᱱ ᱜᱮᱭᱟ᱾ ᱥᱟᱶᱛᱮ ᱢᱤᱫ ᱵᱟᱨ ᱡᱟᱭᱜᱟ ᱠᱚᱨᱮ ᱫᱚ ᱚᱱᱟ ᱨᱟᱡᱽᱱᱤᱛᱤ ᱠᱷᱮᱛᱨᱚ ᱠᱚᱨᱮ ᱦᱚᱸ ᱚᱱᱟ ᱠᱚᱦᱚᱸ ᱫᱚᱵᱚᱱ ᱯᱨᱚᱫᱚᱨᱥᱚᱱᱤ ᱞᱮᱠᱟᱛᱮ ᱵᱚᱱ ᱵᱮᱵᱚᱦᱟᱨ ᱮᱫᱟ᱾ ᱚᱨᱛᱷᱟᱛ ᱡᱟᱦᱟᱸ ᱫᱚ ᱟᱵᱚᱣᱟᱜ ᱨᱟᱱ ᱢᱩᱨᱜᱟᱹᱱ ᱞᱮᱠᱟᱱᱟᱜ, ᱵᱚᱸᱜᱟ ᱵᱩᱨᱩ ᱞᱮᱠᱟᱱᱟᱜ, ᱡᱟᱦᱟᱸ ᱛᱟᱞᱟᱛᱮ ᱟᱵᱚ ᱥᱟᱱᱛᱟᱲ ᱦᱚᱯᱚᱱᱟᱜ ᱯᱟᱹᱛᱭᱟᱹᱣ ᱥᱮ ᱠᱷᱮᱨᱣᱟᱞ ᱦᱚᱯᱚᱱ ᱠᱚᱣᱟᱜ ᱵᱟᱧᱪᱟᱜ ᱨᱮᱭᱟᱜ ᱰᱟᱦᱟᱨ, ᱱᱚᱣᱟ ᱦᱚᱸᱵᱚᱱ ᱟᱹᱠᱷᱨᱤᱧ ᱤᱫᱤᱭᱮᱫ ᱞᱮᱠᱟ ᱢᱚᱱᱮ ᱦᱩᱭᱩᱜ ᱠᱟᱱᱟ᱾ ᱟᱫᱚ ᱤᱧ ᱫᱚ ᱱᱚᱣᱟᱜᱤᱧ ᱢᱮᱱᱟ, ᱩᱱᱠᱩ ᱡᱟᱦᱟᱸᱭ ᱠᱚ ᱫᱟᱸᱥᱟᱭ ᱠᱚ ᱮᱱᱮᱡᱮᱫ ᱛᱟᱵᱚᱱ ᱥᱮᱠᱚ ᱫᱚᱞ ᱠᱚᱠᱚ ᱪᱟᱞᱟᱣᱮᱫ ᱛᱟᱵᱚᱱ, ᱱᱩᱠᱩ ᱠᱚᱴᱷᱮᱱ ᱱᱮᱦᱚᱨ, ᱵᱟᱵᱟ, ᱟᱯᱮ ᱫᱚ ᱟᱞᱚ ᱛᱟᱯᱮᱭᱟ ᱱᱚᱝᱠᱟᱱᱟᱜ ᱱᱚᱣᱟ ᱥᱮᱨᱣᱟ ᱨᱮᱭᱟᱜ, ᱚᱱᱠᱟ ᱫᱚ ᱟᱞᱚᱯᱮ ᱟᱹᱠᱷᱨᱤᱧ ᱛᱟᱵᱚᱱᱟ᱾ ᱱᱚᱣᱟ ᱨᱮᱫᱚ, ᱱᱚᱣᱟ ᱛᱮᱫᱚ ᱟᱞᱚᱯᱮ ᱵᱮᱵᱽᱥᱟᱭ ᱛᱟᱵᱚᱱᱟ᱾ ᱱᱚᱣᱟ ᱛᱮᱫᱚ ᱚᱱᱠᱟᱱᱟᱜ ᱱᱤᱡᱮᱨᱟᱜ ᱢᱤᱫᱴᱤᱡ ᱦᱚᱯᱚᱱ ᱦᱚᱯᱚᱱᱟᱜ ᱩᱭᱦᱟᱹᱨ ᱵᱷᱟᱵᱽᱱᱟ ᱟᱯᱮ ᱯᱮ, ᱱᱤᱡᱮᱨᱟᱜ ᱤᱪᱪᱷᱟᱹ ᱥᱮ ᱱᱤᱡᱮᱨᱟᱜ ᱵᱟᱥᱚᱱᱟ ᱯᱩᱨᱚᱱ ᱞᱟᱹᱜᱤᱫ ᱛᱮ ᱱᱚᱝᱠᱟᱱᱟᱜ ᱡᱟᱹᱛᱤᱭᱟᱹᱨᱤ ᱥᱮ ᱟᱵᱚᱣᱟᱜ ᱵᱟᱧᱪᱟᱜ ᱨᱮᱭᱟᱜ ᱡᱟᱦᱟᱸ ᱟᱨᱠᱤ ᱥᱟᱱᱛᱟᱲ ᱦᱚᱯᱚᱱ ᱠᱚᱣᱟᱜ ᱵᱟᱧᱪᱟᱜ ᱨᱮᱭᱟᱜ ᱦᱚᱨᱟ ᱫᱷᱟᱨᱟ, ᱱᱚᱣᱟ ᱠᱚᱫᱚ ᱟᱞᱚᱯᱮ ᱟᱹᱠᱷᱨᱤᱧ ᱛᱟᱵᱚᱱᱟ᱾ ᱟᱫᱚ ᱧᱮᱞᱚᱜ ᱠᱟᱱᱟ ᱱᱤᱛ ᱛᱮᱫᱚ 1 ᱯᱚᱭᱥᱟ 2 ᱯᱚᱭᱥᱟ ᱧᱟᱢᱚᱜ ᱠᱟᱱ ᱥᱮ ᱚᱱᱟ ᱦᱚᱛᱮᱡ ᱛᱮ ᱱᱚᱣᱟ ᱯᱩᱡᱟᱹ ᱢᱚᱱᱰᱚᱯ ᱠᱚᱨᱮ ᱦᱚᱸᱠᱚ ᱮᱱᱮᱡ ᱥᱮᱨᱮᱧᱮᱫ ᱜᱮᱭᱟ᱾ ᱟᱫᱚ ᱱᱚᱣᱟ ᱠᱚᱫᱚ ᱵᱟᱝ ᱴᱷᱤᱠᱟ, ᱥᱮ ᱱᱚᱣᱟ ᱠᱚᱫᱚ ᱵᱚᱱ ᱵᱟᱹᱜᱤᱭᱟᱜ ᱢᱟ᱾ ᱟᱫᱚ ᱧᱮᱞᱚᱜᱚᱜ ᱠᱟᱱ ᱜᱮᱭᱟ, ᱡᱮ ᱱᱤᱛᱚᱜ ᱛᱮᱫᱚ ᱚᱱᱟ ᱯᱩᱡᱟᱹ ᱢᱚᱱᱰᱚᱯ ᱢᱚᱱᱰᱚᱯ ᱛᱮᱦᱚᱸ ᱚᱱᱟ ᱯᱚᱭᱥᱟ ᱠᱚᱨᱮᱱᱟᱜ ᱞᱳᱵᱷ ᱛᱮᱪᱚᱝ ᱪᱮᱫ ᱛᱮᱪᱚᱝ ᱱᱚᱣᱟ ᱵᱚᱸᱜᱟ ᱵᱟᱠᱷᱨᱟ ᱥᱮ ᱟᱵᱚᱣᱟᱜ ᱵᱟᱧᱪᱟᱜ ᱵᱟᱠᱷᱨᱟ ᱱᱚᱣᱟ ᱫᱟᱸᱥᱟᱭ ᱦᱚᱸᱵᱚᱱ ᱵᱮᱵᱽᱥᱟᱭ ᱞᱮᱠᱟ ᱵᱩᱡᱷᱟᱹᱜ ᱠᱟᱱᱟ᱾ ᱟᱫᱚ ᱱᱚᱜᱼᱚ ᱱᱟ ᱠᱚᱨᱮᱫ ᱫᱚ ᱟᱵᱚᱣᱟᱜ ᱵᱟᱧᱪᱟᱜ ᱨᱮᱭᱟᱜ ᱡᱮᱢᱚᱱ ᱚᱥᱩᱵᱤᱫᱷᱟ ᱦᱚᱸ ᱦᱩᱭᱩᱜ ᱠᱟᱱ ᱜᱮ, ᱱᱚᱣᱟ ᱦᱚᱸ ᱫᱤᱱ ᱫᱤᱱ ᱛᱮ ᱟᱫᱚᱜ ᱨᱮᱭᱟᱜ ᱢᱤᱫᱴᱤᱡ ᱱᱤᱢᱩᱛ ᱠᱟᱱ ᱞᱮᱠᱟ ᱤᱧ ᱫᱩᱧ ᱢᱚᱱᱮᱭᱮᱫᱟ᱾ ᱪᱮᱫᱟᱜ ᱥᱮ ᱟᱵᱚᱣᱟᱜ ᱡᱟᱦᱟᱸ ᱡᱚᱛᱚ ᱴᱩᱠᱩ ᱨᱟᱱ ᱢᱩᱨᱜᱟᱹᱱ ᱛᱟᱞᱟᱛᱮ ᱥᱮ ᱚᱱᱟ ᱵᱚᱸᱜᱟ ᱫᱟᱲᱮ ᱛᱟᱞᱟᱛᱮ ᱡᱟᱦᱟᱸ ᱦᱩᱭᱩᱜ ᱨᱮᱭᱟᱜ ᱠᱟᱛᱷᱟ, ᱚᱸᱰᱮ ᱠᱷᱚᱱ ᱵᱚᱱ ᱚᱪᱚᱜ ᱪᱟᱞᱟᱜ ᱠᱟᱱᱟ, ᱢᱟᱱᱮ ᱟᱥᱛᱮ ᱟᱥᱛᱮ ᱫᱚ ᱟᱫᱚ ᱟᱫᱚᱜ ᱥᱮᱫ ᱜᱮᱵᱚᱱ ᱪᱟᱞᱟᱜ ᱠᱟᱱ ᱞᱮᱠᱟ ᱤᱧ ᱫᱩᱧ ᱵᱩᱡᱽ ᱮᱫᱟ᱾ ᱟᱫᱚ ᱚᱱᱟ ᱩᱭᱦᱟᱹᱨ ᱛᱮ ᱡᱟᱦᱟᱸ ᱛᱤᱱᱟᱹᱜ ᱫᱚᱞ ᱠᱚ ᱥᱮ ᱡᱟᱦᱟᱸᱭ ᱠᱚ ᱱᱚᱝᱠᱟ ᱯᱮ ᱠᱟᱹᱢᱤᱭᱮᱫ ᱛᱟᱵᱚᱱᱟ ᱥᱮᱵᱚᱱ ᱠᱟᱹᱢᱤᱭᱮᱫ, ᱱᱩᱠᱩ ᱫᱚ ᱚᱱᱠᱟᱱᱟᱜ ᱠᱟᱹᱢᱤ ᱠᱷᱚᱱ ᱫᱚᱵᱚᱱ ᱚᱪᱚᱜ ᱢᱟ᱾ ᱟᱨ ᱱᱚᱣᱟ ᱫᱚ ᱟᱵᱚᱣᱟᱜ ᱥᱮᱨᱣᱟ ᱞᱮᱠᱟᱛᱮ ᱡᱮᱣᱮᱫ ᱫᱚᱦᱚ ᱠᱟᱛᱮ ᱟᱵᱚ ᱥᱟᱱᱛᱟᱲ ᱥᱮ ᱠᱷᱮᱨᱣᱟᱞ ᱡᱟᱹᱛᱤ ᱠᱚᱣᱟᱜ ᱚᱱᱟ ᱵᱚᱸᱜᱟ ᱢᱟᱱᱛᱟᱨ ᱥᱮ ᱨᱟᱱ ᱫᱟᱲᱮ, ᱢᱩᱨᱜᱟᱹᱱ ᱫᱟᱲᱮ ᱟᱵᱚ ᱥᱟᱱᱛᱟᱲ ᱵᱷᱤᱛᱨᱤ ᱨᱮᱵᱚᱱ ᱪᱟᱨᱪᱟᱭ ᱢᱟ, ᱱᱚᱣᱟ ᱜᱮ ᱤᱧᱟᱹᱜ ᱱᱮᱦᱚᱨ ᱟᱨᱠᱤ᱾ ᱫᱟᱸᱥᱟᱭ ᱥᱟᱞᱟᱜ ᱦᱩᱫᱩᱲ ᱫᱩᱨᱜᱟᱹ, ᱫᱮᱵᱤ ᱫᱩᱨᱜᱟᱹ, ᱢᱚᱦᱤᱥᱟᱥᱩᱨ, ᱚᱱᱟ ᱛᱟᱭᱚᱢ ᱟᱨᱦᱚᱸ ᱡᱟᱦᱟᱸᱭ ᱠᱚ ᱦᱤᱡᱩᱜ ᱠᱟᱱᱟ, ᱟᱨᱡᱚ ᱟᱨ ᱠᱷᱮᱨᱣᱟᱞᱟᱜ ᱡᱟᱦᱟᱸ ᱞᱟᱹᱲᱦᱟᱹᱭ ᱨᱮᱱᱟᱜ ᱠᱟᱛᱷᱟ ᱦᱚᱸ ᱟᱸᱡᱚᱢᱚᱜᱚᱜᱼᱟ, ᱱᱚᱣᱟ ᱨᱮᱱᱟᱜ ᱥᱟᱹᱨᱤ ᱛᱮᱫ ᱛᱤᱱᱟᱹᱜ ᱠᱟᱱᱟ ᱥᱮ ᱮᱲᱮ ᱜᱮᱭᱟ? ᱟᱫᱚ ᱚᱱᱟ ᱫᱚ ᱮᱱᱟᱱ ᱨᱮᱜᱮ ᱠᱟᱹᱴᱤᱡ ᱫᱚ ᱦᱟᱸᱜ ᱤᱧ ᱢᱮᱱ ᱟᱠᱟᱫᱼᱟ ᱡᱮ ᱚᱱᱟ ᱡᱟᱦᱟᱸ ᱱᱟᱜᱟᱢ ᱨᱮᱭᱟᱜ ᱠᱟᱛᱷᱟ ᱥᱮ ᱡᱟᱦᱟᱸ ᱧᱮᱞᱚᱜ ᱥᱮ ᱟᱸᱡᱚᱢᱚᱜ ᱡᱟᱦᱟᱸ ᱛᱤᱱᱟᱹᱜ ᱢᱟᱨᱮ ᱠᱟᱹᱦᱱᱤ, ᱚᱱᱟ ᱠᱟᱹᱦᱱᱤ ᱠᱚᱫᱚ ᱦᱟᱸᱜ ᱦᱟᱯᱮ ᱱᱟᱦᱟᱜ ᱚᱱᱟ ᱠᱚ ᱠᱷᱚᱸᱫᱽᱨᱚᱱ ᱞᱮᱠᱷᱟᱱ ᱥᱮ ᱚᱱᱟ ᱠᱚ ᱠᱷᱚᱸᱫᱽᱨᱚᱱ ᱵᱚᱱ ᱨᱤᱠᱟᱹ ᱞᱮᱠᱷᱟᱱ ᱮᱱ ᱦᱤᱞᱳᱜ ᱜᱮ ᱦᱟᱸᱜ ᱚᱱᱟ ᱨᱮᱭᱟᱜ ᱡᱚᱛᱷᱟᱛ ᱤᱭᱟᱹ ᱫᱚᱵᱚᱱ ᱧᱟᱢᱟ᱾ ᱢᱮᱱᱠᱷᱟᱱ ᱤᱧ ᱫᱚ ᱱᱚᱰᱮᱧ ᱢᱮᱱᱟ ᱡᱮ ᱫᱟᱸᱥᱟᱭ ᱨᱮᱭᱟᱜ ᱡᱚᱥ ᱫᱚ ᱮᱠᱮᱱ ᱚᱱᱮ ᱚᱱᱟ ᱩᱱᱠᱩᱣᱟᱜ ᱚᱱᱟ ᱯᱟᱸᱡᱟ ᱥᱮ ᱩᱱᱠᱩ ᱠᱚ ᱟᱫ ᱮᱱ ᱛᱮᱜᱮ ᱫᱟᱸᱥᱟᱭ ᱨᱮᱭᱟᱜ ᱥᱤᱨᱡᱚᱱ, ᱱᱚᱣᱟ ᱨᱮᱫᱚ ᱤᱧ ᱫᱚ ᱦᱟᱸᱜ ᱵᱟᱹᱧ ᱢᱚᱱᱮᱭᱟᱜ ᱠᱟᱱᱟ᱾ ᱤᱧ ᱫᱩᱧ ᱢᱚᱱᱮᱭᱮᱫᱟ ᱡᱮ ᱱᱚᱣᱟ ᱫᱚ ᱵᱚᱸᱜᱟ ᱵᱩᱨᱩ ᱠᱚᱣᱟᱜ ᱜᱮ ᱢᱤᱫ ᱞᱮᱠᱟ ᱟᱵᱚ ᱚᱱᱟ ᱟᱵᱚᱣᱟᱜ ᱥᱟᱱᱛᱟᱲ ᱦᱚᱯᱚᱱ ᱥᱮ ᱢᱟᱹᱱᱢᱤ ᱡᱟᱹᱛᱤ ᱵᱟᱧᱪᱟᱣ ᱵᱚᱱ ᱞᱟᱹᱜᱤᱫ ᱜᱮ ᱱᱚᱣᱟ ᱢᱤᱫᱴᱤᱡ ᱥᱮᱨᱣᱟ ᱠᱚ ᱮᱢ ᱪᱟᱞ ᱠᱟᱫ ᱵᱚᱱ᱾ ᱟᱫᱚ ᱚᱱᱟ ᱞᱮᱠᱟᱛᱮ ᱡᱟᱦᱟᱸ ᱱᱩᱠᱩ ᱠᱚᱣᱟᱜ ᱠᱟᱛᱷᱟ ᱦᱤᱡᱩᱜ ᱠᱟᱱ ᱡᱮ ᱱᱩᱠᱩ ᱫᱮᱵᱤ ᱫᱩᱨᱜᱟᱹ ᱥᱮ ᱦᱩᱫᱩᱲ ᱫᱩᱨᱜᱟᱹ, ᱟᱭᱱᱚᱢ ᱠᱟᱡᱚᱞ, ᱡᱟᱦᱟᱸ ᱛᱤᱱᱟᱹᱜ ᱱᱚᱜᱼᱚ ᱱᱚᱝᱠᱟᱱᱟᱜ ᱠᱟᱛᱷᱟ ᱦᱤᱡᱩᱜ ᱠᱟᱱ, ᱱᱚᱣᱟ ᱠᱚᱫᱚ ᱦᱟᱸᱜ ᱦᱟᱯᱮᱱ ᱦᱮᱸ ᱠᱟᱱᱟ ᱠᱚ ᱥᱮ ᱵᱟᱝ ᱠᱟᱱᱟ ᱠᱚ, ᱚᱱᱟ ᱫᱚ ᱦᱟᱯᱮᱱ ᱠᱷᱚᱸᱫᱽᱨᱚᱸᱫᱽ ᱠᱟᱛᱮᱫ ᱜᱮ ᱦᱟᱸᱜ ᱥᱮ ᱦᱟᱯᱮᱱ ᱱᱟᱜᱟᱢ ᱜᱮ ᱚᱱᱟ ᱠᱟᱛᱷᱟ ᱫᱚᱭ ᱢᱮᱱᱟ᱾ ᱟᱫᱚ ᱤᱧ ᱫᱚ ᱚᱱᱟ ᱫᱚᱧ ᱢᱮᱱᱫᱟ ᱡᱮ ᱦᱚᱭᱛᱳ ᱵᱟ ᱩᱱᱠᱩ ᱦᱚᱸᱠᱚ ᱛᱟᱦᱮᱸ ᱫᱟᱲᱮᱭᱟᱜᱼᱟ, ᱢᱮᱱᱠᱷᱟᱱ ᱚᱸᱰᱮ ᱠᱷᱚᱱ ᱫᱚ ᱡᱟᱹᱱᱤᱡ ᱪᱚ ᱥᱮ ᱯᱟᱞᱮᱱ ᱪᱚ ᱫᱟᱸᱥᱟᱭ ᱫᱚ ᱵᱟᱝ ᱥᱤᱨᱡᱚᱱ ᱟᱠᱟᱱᱟ᱾ ᱤᱱᱟᱹ ᱢᱚᱛᱚ ᱛᱮᱫᱚ ᱟᱨᱚ ᱱᱚᱣᱟ ᱨᱮᱭᱟᱜ ᱫᱚ ᱚᱱᱮ ᱵᱚᱸᱜᱟ ᱵᱩᱨᱩᱣᱟᱜ ᱫᱟᱲᱮ ᱥᱮ ᱵᱚᱸᱜᱟ ᱵᱩᱨᱩᱣᱟᱜ ᱮᱢ ᱪᱟᱞ ᱞᱮᱠᱟᱱᱟᱜ ᱠᱟᱛᱷᱟ ᱠᱟᱱ ᱜᱮᱭᱟ᱾ ᱢᱮᱱᱠᱷᱟᱱ ᱱᱚᱜᱼᱚᱭ ᱡᱮ ᱦᱩᱫᱩᱲ ᱫᱩᱨᱜᱟᱹ ᱟᱡᱠᱟᱞ ᱧᱮᱞᱚᱜᱚᱜ ᱠᱟᱱᱟ ᱠᱚᱭᱮᱠ ᱥᱮᱨᱢᱟ ᱫᱷᱩᱨᱭᱟᱹ, ᱡᱮ ᱵᱟᱝᱢᱟ ᱦᱩᱫᱩᱲ ᱫᱩᱨᱜᱟᱹ ᱫᱚ ᱟᱹᱫᱤᱵᱟᱹᱥᱤ ᱠᱚᱨᱮᱱ ᱜᱮ ᱢᱤᱫ ᱦᱚᱲ ᱠᱟᱱᱟᱭ, ᱟᱹᱰᱤ ᱫᱟᱲᱮᱭᱟᱱ ᱢᱤᱫ ᱨᱟᱡᱟ ᱠᱟᱱᱟᱭ᱾ ᱟᱨ ᱩᱱᱤ ᱦᱩᱫᱩᱲ ᱫᱩᱨᱜᱟᱹ ᱱᱟᱦᱟᱜ ᱫᱚᱠᱚ ᱵᱚᱸᱜᱟ ᱵᱩᱨᱩᱣᱟᱭ ᱠᱟᱱᱟ᱾ ᱟᱫᱚ ᱚᱱᱟ ᱢᱤᱫᱴᱤᱡ ᱟᱨᱚ ᱢᱤᱫᱴᱤᱡ ᱟᱞᱟᱫᱟ ᱥᱚᱝᱥᱠᱨᱤᱛᱤ ᱚᱠᱟ ᱥᱮᱭᱟᱜ ᱪᱚ ᱦᱟᱸᱜ ᱵᱚᱞᱚ ᱟᱠᱟᱫ ᱵᱚᱱ ᱞᱮᱠᱟᱧ ᱢᱚᱱᱮᱭᱮᱫᱟ ᱟᱨᱠᱤ᱾ ᱟᱫᱚ ᱦᱩᱫᱩᱲ ᱫᱩᱨᱜᱟᱹ ᱩᱱᱠᱩ ᱡᱟᱦᱟᱸᱭ ᱠᱚ ᱵᱚᱸᱜᱟ ᱵᱩᱨᱩᱣᱟᱭ ᱠᱟᱱ ᱛᱟᱵᱚᱱ, ᱡᱟᱦᱟᱸ ᱠᱚᱱᱥᱮᱯᱴ ᱛᱮᱜᱮ ᱦᱟᱸᱜ, ᱡᱟᱦᱟᱱᱟᱜ ᱟᱨᱠᱤ ᱩᱭᱦᱟᱹᱨ ᱵᱷᱟᱵᱽᱱᱟ ᱛᱮᱜᱮ, ᱟᱫᱚ ᱩᱱᱠᱩ ᱫᱚ ᱚᱱᱟ ᱫᱚ ᱦᱟᱸᱜ ᱚᱠᱟ ᱞᱮᱠᱟ ᱨᱮ ᱡᱮ ᱦᱟᱸᱜ ᱠᱚ ᱵᱚᱸᱜᱟ ᱵᱩᱨᱩᱣᱟᱭ ᱠᱟᱱᱟ, ᱤᱧ ᱦᱚᱸ ᱫᱚᱢᱮ ᱫᱚ ᱦᱟᱸᱜ ᱵᱟᱹᱧ ᱵᱟᱲᱟᱭ᱾ ᱟᱫᱚᱧ ᱧᱮᱞ ᱮᱫᱟ ᱩᱱᱤ ᱦᱚᱸ ᱵᱟᱝᱢᱟ ᱢᱤᱫᱴᱤᱡ ᱚᱱᱠᱟ ᱵᱤᱧ ᱪᱚ ᱞᱟᱹᱴᱷᱤ ᱪᱚ ᱠᱚ ᱥᱟᱵ ᱟᱭ ᱠᱟᱱᱟ, ᱪᱤᱛᱟᱹᱨ ᱠᱚ ᱚᱱᱠᱟᱧ ᱧᱮᱞ ᱟᱠᱟᱫ᱾ ᱟᱫᱚ ᱡᱟᱦᱟᱸᱭ ᱵᱟᱵᱟ ᱛᱟᱠᱚ ᱱᱚᱝᱠᱟᱱᱟᱜ ᱦᱟᱸᱜ ᱠᱚ ᱠᱟᱹᱢᱤᱭᱮᱫ ᱠᱟᱱ ᱠᱚ ᱠᱟᱹᱢᱤᱭᱮᱫ, ᱟᱫᱚ ᱩᱱᱤ ᱦᱚᱸ ᱵᱟᱠᱚ ᱜᱚᱴᱟ ᱫᱟᱲᱮ ᱠᱟᱣᱫᱟ᱾ ᱨᱟᱡᱽ ᱢᱟᱭ ᱨᱟᱡᱽ ᱠᱟᱱ, ᱟᱫᱚ ᱚᱠᱟ ᱥᱮᱫ ᱠᱷᱚᱱᱟᱜ ᱫᱚᱭ ᱪᱤᱠᱟᱹᱭᱮᱱ? ᱟᱫᱚ ᱵᱟᱠᱷᱟᱱ ᱱᱚᱜᱼᱚ ᱱᱚᱝᱠᱟ ᱫᱚ ᱤᱧ ᱫᱩᱧ ᱧᱮᱞ ᱟᱠᱟᱫ ᱛᱟᱦᱮᱸᱫ ᱥᱮ ᱟᱸᱡᱚᱢ ᱟᱠᱟᱫ ᱛᱟᱦᱮᱸᱫ ᱢᱤᱫ ᱵᱟᱨ ᱠᱟᱛᱷᱟ᱾ ᱟᱨ ᱵᱩᱡᱽ ᱦᱚᱸ ᱱᱚᱝᱠᱟᱧ ᱵᱩᱡᱽ ᱮᱫᱟ ᱡᱮ ᱦᱩᱫᱩᱲ ᱫᱚ ᱧᱩᱛᱩᱢ ᱠᱟᱱᱟ ᱥᱮ ᱵᱟᱝ ᱠᱟᱱᱟ, ᱚᱱᱟ ᱫᱚ ᱦᱟᱸᱜ ᱵᱟᱹᱧ ᱵᱟᱲᱟᱭᱟ, ᱢᱮᱱᱠᱷᱟᱱ ᱦᱩᱫᱩᱲ ᱫᱚ ᱥᱟᱰᱮ ᱠᱟᱱᱟ, ᱦᱚᱭ ᱨᱮᱭᱟᱜ ᱥᱟᱰᱮ ᱠᱟᱱᱟ, ᱛᱤᱨᱭᱳ ᱨᱮᱭᱟᱜ ᱥᱟᱰᱮ ᱠᱟᱱᱟ, ᱥᱟᱠᱣᱟ ᱨᱮᱭᱟᱜ ᱥᱟᱰᱮ ᱠᱟᱱᱟ᱾ ᱚᱨᱛᱷᱟᱛ ᱦᱚᱭ ᱛᱮ ᱡᱟᱦᱟᱸ ᱥᱟᱰᱮ, ᱱᱚᱜᱼᱚ ᱱᱟ ᱜᱮ ᱦᱩᱫᱩᱲ᱾ ᱟᱫᱚ ᱩᱱᱤ ᱫᱚ ᱦᱟᱸᱜ ᱱᱚᱝᱠᱟ ᱦᱟᱸᱜ ᱯᱩᱡᱟᱹ ᱢᱤᱫ ᱵᱟᱨ ᱠᱚᱨᱮ ᱫᱚ ᱦᱟᱸᱜ ᱠᱚ ᱯᱩᱡᱟᱹᱣᱟᱭ ᱠᱟᱱ ᱜᱮᱭᱟ, ᱞᱟᱹᱴᱷᱤ ᱠᱚ ᱥᱟᱵ ᱠᱟᱫᱮ ᱢᱤᱫ ᱵᱟᱨ ᱫᱚ ᱦᱟᱸᱜ ᱤᱧ ᱦᱚᱸᱧ ᱧᱮᱞ ᱟᱠᱟᱫ᱾ ᱟᱫᱚ ᱩᱱᱤ ᱨᱟᱡᱽ ᱮ ᱛᱟᱦᱮᱸ ᱠᱟᱱᱟ, ᱟᱫᱚ ᱩᱱᱤ ᱫᱚ ᱠᱚ ᱪᱤᱠᱟᱹᱭᱮ ᱠᱟᱱ ᱪᱚ ᱦᱟᱸᱜ ᱵᱟᱹᱧ ᱵᱩᱡᱽ ᱫᱟᱲᱮᱭᱟᱜ ᱠᱟᱱᱟ᱾ ᱟᱫᱚ ᱚᱱᱟ ᱫᱚ ᱪᱮᱫ ᱠᱚ ᱢᱮᱱ ᱞᱟᱹᱜᱤᱫᱚᱜ ᱠᱟᱱᱟ, ᱦᱩᱫᱩᱲ ᱫᱩᱨᱜᱟᱹ ᱡᱟᱦᱟᱸᱭ ᱠᱚ ᱦᱟᱸᱜ ᱠᱚ ᱵᱚᱸᱜᱟ ᱵᱩᱨᱩᱣᱟᱭ ᱠᱟᱱ, ᱱᱚᱜᱼᱚ ᱱᱟ ᱵᱟᱹᱧ ᱯᱩᱥᱴᱟᱹᱜ ᱠᱟᱱᱟ᱾ ᱟᱫᱚ ᱡᱟᱭᱦᱳᱠ, ᱱᱚᱣᱟ ᱫᱟᱸᱥᱟᱭ ᱥᱟᱶᱛᱮ ᱦᱩᱫᱩᱲ ᱫᱩᱨᱜᱟᱹᱣᱟᱜ ᱡᱚᱥ ᱢᱮᱱᱟᱜ ᱛᱟᱭ, ᱱᱩᱭ ᱡᱟᱦᱟᱸᱭ ᱠᱚ ᱯᱩᱡᱟᱹᱣᱟᱭ ᱠᱟᱱ, ᱱᱚᱣᱟ ᱫᱚ ᱤᱧᱟᱹᱜ ᱟᱭ ᱩᱢᱟᱹᱱ ᱨᱮᱫᱚ ᱦᱟᱸᱜ ᱵᱟᱹᱧ ᱛᱤᱭᱳᱜ ᱫᱟᱲᱮᱭᱟᱜ ᱠᱟᱱᱟ᱾ ᱟᱫᱚ ᱦᱚᱸᱜᱼᱚᱭ ᱡᱮ ᱢᱤᱫᱴᱟᱝ ᱥᱚᱝᱥᱠᱨᱤᱛᱤ ᱵᱚᱞᱚᱱ ᱠᱟᱱ, ᱱᱚᱣᱟ ᱫᱚ ᱚᱯᱚᱥᱚᱝᱥᱠᱨᱤᱛᱤ ᱞᱟᱹᱭ ᱜᱟᱱᱚᱜᱼᱟ᱾ ᱚᱠᱚᱭ ᱠᱚ ᱟᱹᱜᱩᱭᱮᱫᱟ? ᱟᱫᱚ ᱱᱚᱣᱟ ᱟᱹᱰᱤ ᱫᱩᱠ ᱨᱮᱭᱟᱜ ᱠᱟᱛᱷᱟ᱾ ᱟᱵᱚ ᱫᱚ ᱢᱤᱫ ᱠᱟᱛᱷᱟ ᱛᱮ ᱢᱮᱱ ᱦᱩᱭᱩᱜᱼᱟ ᱡᱮ ᱟᱢᱮᱢ ᱪᱤᱞᱤ ᱠᱟᱱᱟ ᱥᱮ ᱟᱢ ᱫᱚᱢ ᱚᱠᱚᱭ ᱠᱟᱱᱟ, ᱱᱚᱜᱼᱚ ᱱᱟ ᱵᱟᱵᱚ ᱵᱟᱲᱟᱭᱟ᱾ ᱟᱫᱚ ᱚᱱᱟᱛᱮ ᱚᱱᱠᱟᱱᱟᱜ ᱡᱟᱦᱟᱱᱟᱜ ᱜᱮᱵᱚᱱ ᱦᱟᱹᱨᱟᱜ ᱠᱟᱱ, ᱡᱟᱦᱟᱱᱟᱜ ᱜᱮᱵᱚᱱ ᱧᱟᱢᱮᱫ ᱠᱟᱱ, ᱚᱱᱟ ᱜᱮᱵᱚᱱ ᱥᱚᱸᱜᱮ ᱟᱫ ᱠᱟᱱ᱾ ᱟᱫᱚ ᱦᱩᱫᱩᱲ ᱢᱟ ᱦᱮᱸᱜᱮ, ᱫᱩᱨᱜᱟᱹ ᱫᱚ ᱚᱠᱟ ᱠᱷᱚᱱ? ᱟᱫᱚ ᱩᱱᱤ ᱫᱚ ᱪᱮᱫ ᱮ ᱛᱟᱦᱮᱸ ᱠᱟᱱ ᱛᱟᱵᱚᱱ? ᱵᱟᱝᱢᱟ ᱵᱚᱱ ᱞᱟᱹᱭ ᱠᱟᱱᱟ ᱨᱟᱡᱮ ᱛᱟᱦᱮᱸ ᱠᱟᱱᱟ᱾ ᱚᱠᱟᱨᱮ ᱛᱟᱦᱮᱸ ᱠᱟᱱᱟ ᱨᱟᱡᱮ ᱛᱟᱦᱮᱸ ᱠᱟᱱᱟ? ᱟᱨ ᱪᱮᱫᱟᱜ ᱩᱱᱤ ᱫᱚ ᱨᱟᱡᱮ ᱛᱟᱦᱮᱸ ᱠᱟᱱᱛᱮ ᱯᱩᱡᱟᱹᱣᱟᱭ ᱦᱩᱭᱩᱜ ᱛᱟᱵᱚᱣᱟ? ᱟᱫᱚ ᱱᱚᱰᱮ ᱫᱚ ᱢᱤᱫᱴᱤᱡ ᱧᱮᱞᱚᱜ ᱠᱟᱱᱟ ᱡᱮ ᱩᱱᱠᱩ ᱠᱚ ᱯᱩᱡᱟᱹᱭᱮᱫᱟ, ᱦᱟᱱᱟ ᱠᱚ ᱯᱩᱡᱟᱹᱭᱮᱫᱟ, ᱟᱵᱚ ᱦᱚᱸ ᱚᱱᱟᱨᱮ ᱢᱤᱫᱴᱤᱡ ᱟᱨᱠᱤ ᱱᱚᱝᱠᱟᱱᱟᱜ ᱠᱚᱨᱟᱣ ᱦᱩᱭᱩᱜᱼᱟ᱾ ᱟᱫᱷᱟ ᱢᱟᱫᱷᱟ ᱨᱮᱱ ᱦᱚᱲ, ᱵᱤᱥᱮᱥ ᱠᱟᱭᱛᱮ ᱥᱟᱱᱛᱟᱲ ᱫᱚ ᱫᱚᱢᱮ ᱫᱚ ᱵᱟᱹᱧ ᱢᱮᱱᱫᱟ, ᱟᱹᱫᱤᱵᱟᱹᱥᱤ ᱜᱟᱛᱟᱠ ᱨᱮᱱ ᱠᱚ ᱢᱚᱱᱮᱭᱮᱫᱟ ᱟᱞᱮ ᱦᱚᱸᱞᱮ ᱯᱩᱪᱩᱡᱚᱜ ᱠᱟᱱᱟ, ᱢᱤᱫᱴᱤᱡ ᱡᱟᱦᱟᱱᱟᱜ ᱜᱮ ᱮᱴᱟᱠᱮ ᱱᱤᱭᱮ ᱠᱚᱨᱛᱮ ᱦᱚᱵᱮ, ᱚᱱᱠᱟᱱᱟᱜ ᱟᱨᱠᱤ ᱢᱚᱱᱮ ᱦᱩᱭᱩᱜ ᱠᱟᱱ ᱛᱤᱧᱟᱹ᱾ ᱢᱤᱫᱴᱟᱝ ᱫᱟᱸᱥᱟᱭ ᱨᱮᱱᱟᱜ ᱥᱮᱨᱮᱧ ᱦᱩᱭ ᱦᱚᱪᱚ᱾ ᱦᱮᱸ, ᱥᱮᱨᱮᱧ ᱟᱵᱚᱱ᱾ ᱚᱠᱟ ᱞᱮᱠᱟᱱᱟᱜ ᱵᱚᱱ ᱥᱮᱨᱮᱧᱟ? ᱟᱭᱢᱟ ᱥᱮᱨᱮᱧ ᱢᱮᱱᱟᱜᱼᱟ ᱛᱚ᱾ ᱱᱚᱝᱠᱟ ᱢᱤᱫᱴᱤᱡ ᱦᱟᱸᱜ ᱠᱚ ᱞᱟᱹᱭ ᱠᱟᱫᱟ, ᱱᱚᱝᱠᱟ ᱠᱚ ᱞᱟᱹᱭ ᱠᱟᱫᱟ᱾ ᱛᱚᱠᱚᱭ ᱜᱩᱨᱩᱣᱟᱝ ᱦᱤᱯᱤᱲᱤ ᱯᱤᱸᱰᱟᱹ ᱥᱟᱹᱞ ᱥᱟᱨᱟᱢ ᱫᱮᱨᱮᱧ ᱛᱮ ᱠᱚ ᱴᱮᱸᱰᱟᱨ ᱟᱠᱟᱫ, ᱢᱟᱨᱟᱜ ᱯᱤᱧᱪᱟᱹᱞ ᱯᱤᱧᱪᱟᱹᱞ ᱛᱮ ᱠᱚ ᱡᱷᱟᱵᱽᱨᱟᱣ ᱟᱠᱟᱫᱟ᱾ ᱫᱷᱚᱨᱚᱢ ᱜᱩᱨᱩᱣᱟᱝ ᱦᱤᱯᱤᱲᱤ ᱯᱤᱸᱰᱟᱹ ᱥᱟᱹᱞ ᱥᱟᱨᱟᱢ ᱫᱮᱨᱮᱧ ᱛᱮ ᱠᱚ ᱴᱮᱸᱰᱟᱨ ᱟᱠᱟᱫ, ᱢᱟᱨᱟᱜ ᱯᱤᱧᱪᱟᱹᱞ ᱯᱤᱧᱪᱟᱹᱞ ᱛᱮ ᱠᱚ ᱡᱷᱟᱵᱽᱨᱟᱣ ᱟᱠᱟᱫᱟ᱾ ᱟᱫᱚ ᱱᱚᱜᱼᱚ ᱱᱚᱝᱠᱟ ᱜᱮ ᱜᱩᱨᱩ ᱪᱮᱞᱟ ᱠᱚ ᱢᱮᱱ ᱤᱫᱤ ᱠᱚᱣᱟ ᱟᱨ ᱱᱚᱜᱼᱚ ᱱᱚᱝᱠᱟᱱᱟᱜ ᱠᱟᱛᱷᱟ ᱠᱚ ᱞᱟᱹᱭ ᱠᱟᱜᱼᱟ᱾ ᱱᱚᱣᱟ ᱥᱟᱶᱛᱮ ᱟᱨᱚ ᱢᱤᱫ ᱵᱟᱨ ᱚᱱᱠᱟᱱᱟᱜ ᱥᱮᱨᱮᱧ ᱢᱮᱱᱟᱜᱼᱟ, ᱨᱟᱹᱲ ᱠᱚᱦᱚᱸ ᱢᱮᱱᱟᱜ ᱜᱮᱭᱟ᱾ ᱢᱤᱫᱴᱤᱡ ᱢᱟᱨᱮ ᱥᱮᱨᱮᱧ ᱜᱮ ᱚᱱᱠᱟᱱᱟᱜ ᱦᱟᱸᱜ ᱤᱧ ᱫᱤᱥᱟᱹᱭᱮᱫᱟ ᱦᱟᱸᱜ ᱯᱩᱞᱩᱫ ᱯᱩᱞᱩᱫ᱾ ᱟᱫᱚ ᱚᱱᱟ ᱦᱟᱸᱜ ᱯᱩᱨᱟᱹ ᱦᱟᱸᱜ ᱤᱧ ᱞᱟᱹᱭ ᱫᱟᱲᱮᱭᱟᱜᱼᱟ ᱥᱮ ᱵᱟᱝ ᱦᱟᱸᱜ ᱵᱟᱹᱧ ᱵᱩᱡᱽ ᱮᱫᱟ, ᱛᱟᱹᱣ ᱨᱮᱦᱚᱸᱧ ᱮᱦᱚᱵ ᱞᱮᱜᱟᱣᱟᱜ ᱜᱮᱭᱟ ᱟᱨᱠᱤ ᱱᱤᱭᱟᱹ ᱥᱚᱢᱚᱭ᱾ ᱭᱚᱛ ᱨᱮ ᱵᱩᱲᱩᱠᱩᱞ ᱵᱩᱱᱩᱢ ᱵᱩᱨᱩ ᱨᱮ ᱛᱤᱞᱟᱹᱭ ᱫᱚ, ᱭᱚᱛ ᱨᱮ ᱵᱩᱲᱩᱠᱩᱞ ᱵᱩᱱᱩᱢ ᱵᱩᱨᱩ ᱨᱮ ᱛᱤᱞᱟᱹᱭ ᱫᱚ, ᱛᱚᱠᱚᱭᱟᱯᱮ ᱵᱟᱹᱨᱤᱭᱟ ᱫᱮ ᱛᱤᱧ ᱥᱤᱧ ᱪᱟᱸᱫᱚ ᱯᱤᱛᱚᱞ ᱵᱚᱸᱜᱟ ᱨᱟᱡᱽ ᱫᱚ ᱫᱟᱜ ᱛᱟᱞᱟᱨᱮ ᱯᱚᱭᱨᱟᱱᱤ, ᱡᱚᱞᱟ ᱛᱟᱞᱟᱨᱮ ᱥᱟᱠᱟᱢ ᱯᱚᱭᱨᱟᱱᱤ᱾ ᱚᱱᱠᱟᱱᱟᱜ ᱟᱭᱢᱟ ᱠᱟᱛᱷᱟ ᱢᱮᱱᱟᱜᱼᱟ᱾ ᱟᱫᱚ ᱱᱚᱰᱮ ᱫᱚ ᱡᱟᱦᱟᱸ ᱛᱤᱱᱟᱹᱜ ᱥᱮᱨᱮᱧ ᱠᱚ ᱵᱟᱝ ᱢᱮᱱᱟᱜᱼᱟ, ᱱᱚᱣᱟ ᱫᱚ ᱥᱚᱡᱷᱮ ᱠᱟᱛᱷᱟ ᱛᱚ ᱵᱟᱝ ᱠᱟᱱ᱾ ᱱᱚᱣᱟ ᱨᱮᱭᱟᱜ ᱟᱹᱰᱤ ᱨᱟᱱ ᱢᱩᱨᱜᱟᱹᱱ ᱠᱟᱛᱷᱟ ᱢᱮᱱᱟᱜᱼᱟ, ᱚᱱᱟ ᱵᱷᱤᱛᱨᱤ ᱨᱮ ᱢᱟᱱᱛᱟᱨ ᱠᱟᱱᱟ, ᱱᱚᱣᱟ ᱫᱚ ᱥᱟᱫᱷᱟᱨᱚᱱ ᱡᱤᱱᱤᱥ ᱫᱚ ᱵᱟᱝ ᱠᱟᱱ᱾ ᱟᱨᱡᱚ ᱟᱨ ᱠᱷᱮᱨᱣᱟᱞᱟᱜ ᱡᱟᱦᱟᱸ ᱞᱟᱹᱲᱦᱟᱹᱭ ᱨᱮᱱᱟᱜ ᱠᱟᱛᱷᱟ ᱟᱸᱡᱚᱢᱚᱜᱚᱜᱼᱟ, ᱱᱚᱣᱟ ᱫᱚ ᱚᱠᱟ ᱞᱮᱠᱟ? ᱪᱮᱫ ᱞᱮᱠᱟ ᱞᱟᱹᱲᱦᱟᱹᱭ ᱦᱩᱭ ᱞᱮᱱᱟ ᱥᱮ ᱦᱩᱭᱩᱜ ᱠᱟᱱᱟ, ᱥᱮ ᱱᱚᱣᱟ ᱨᱮᱱᱟᱜ ᱱᱟᱜᱟᱢ ᱟᱜᱟᱢ ᱪᱮᱫ ᱠᱟᱱᱟ? ᱟᱹᱰᱤ ᱢᱟᱨᱟᱝ ᱢᱟᱨᱮ ᱠᱟᱛᱷᱟ, ᱵᱩᱡᱽ ᱫᱟᱢ᱾ ᱟᱫᱚ ᱱᱚᱰᱮ ᱟᱨᱡᱚ ᱟᱨ ᱠᱷᱮᱨᱣᱟᱞ ᱦᱚᱯᱚᱱᱟᱜ ᱡᱟᱦᱟᱸ ᱞᱟᱹᱲᱦᱟᱹᱭ ᱫᱟᱸᱥᱟᱭ ᱛᱟᱞᱟᱛᱮ ᱡᱟᱦᱟᱸ ᱠᱚ ᱧᱮᱞᱚᱜ ᱛᱟᱦᱮᱸᱫ ᱥᱮ ᱟᱸᱡᱚᱢᱚᱜ ᱛᱟᱦᱮᱸᱫ ᱯᱟᱹᱦᱤᱞ ᱟᱨᱠᱤ ᱟᱸᱡᱚᱢ ᱟᱠᱟᱱ, ᱟᱫᱚ ᱚᱱᱟ ᱫᱚ ᱮᱱᱟᱱ ᱠᱷᱚᱱ ᱜᱤᱧ ᱢᱮᱱ ᱟᱹᱜᱩ ᱠᱟᱫᱟ, ᱚᱱᱟ ᱫᱚ ᱢᱟᱱᱮ ᱦᱮᱸ ᱠᱟᱱᱟ ᱥᱮ ᱵᱟᱝ ᱠᱟᱱᱟ, ᱚᱱᱟ ᱫᱚ ᱦᱟᱸᱜ ᱡᱟᱦᱟᱸ ᱛᱤᱥᱚᱜ ᱠᱷᱚᱸᱫᱽᱨᱚᱱ ᱠᱟᱛᱮᱫ ᱦᱟᱸᱜ ᱦᱤᱡᱩᱜ ᱠᱷᱟᱱ᱾ ᱛᱚᱵᱮ ᱤᱧ ᱫᱩᱧ ᱢᱮᱱᱟ ᱡᱮ ᱚᱱᱟ ᱫᱚ ᱢᱤᱫᱴᱤᱡ ᱡᱟᱦᱟᱸ ᱠᱚ ᱢᱮᱱ ᱟᱠᱟᱫᱟ, ᱚᱠᱟ ᱨᱮᱦᱚᱸ ᱚᱱᱠᱟᱱᱟᱜ ᱠᱟᱛᱷᱟ ᱵᱟᱹᱱᱩᱜᱼᱟ᱾ ᱫᱟᱸᱥᱟᱭ ᱵᱷᱤᱛᱨᱤ, ᱫᱟᱸᱥᱟᱭ ᱥᱮᱨᱮᱧ ᱨᱮᱭᱟᱜ ᱥᱮ ᱵᱟᱠᱷᱮᱲ ᱠᱚᱨᱮᱱᱟᱜ ᱠᱟᱛᱷᱟ ᱠᱚᱨᱮ ᱚᱠᱟ ᱴᱷᱮᱱ ᱦᱚᱸ ᱚᱱᱠᱟᱱᱟᱜ ᱠᱟᱛᱷᱟ ᱫᱚ ᱵᱟᱹᱱᱩᱜᱼᱟ ᱡᱮ ᱟᱨᱡᱚ, ᱚᱱᱟ ᱟᱨᱡᱚ ᱥᱟᱶᱛᱮ ᱠᱷᱮᱨᱣᱟᱞ ᱠᱚᱣᱟᱜ ᱥᱮ ᱦᱩᱫᱩᱲ ᱫᱩᱨᱜᱟᱹ ᱩᱱᱠᱩ ᱥᱟᱶᱛᱮ ᱥᱮ ᱟᱭᱱᱚᱢ ᱠᱟᱡᱚᱞ, ᱱᱚᱝᱠᱟᱱᱟᱜ ᱠᱟᱛᱷᱟ ᱫᱚ ᱵᱟᱹᱱᱩᱜ ᱜᱮᱭᱟ᱾ ᱟᱫᱚ ᱚᱱᱟ ᱦᱚᱛᱮᱡ ᱛᱤᱧ ᱢᱮᱱᱫᱟ, ᱩᱱᱠᱩ ᱠᱤᱱ ᱞᱟᱹᱲᱦᱟᱹᱭ ᱠᱟᱫᱟ ᱥᱮ ᱵᱟᱝ ᱫᱟᱸᱥᱟᱭ ᱠᱷᱟᱹᱛᱤᱨ, ᱛᱚᱵᱮ ᱫᱟᱸᱥᱟᱭ ᱥᱟᱶᱛᱮ ᱱᱤᱛᱚᱜ ᱨᱮᱱ ᱟᱨᱡᱚ ᱠᱚᱣᱟᱜ ᱢᱤᱫᱴᱤᱡ ᱞᱟᱹᱲᱦᱟᱹᱭ ᱫᱚ ᱦᱟᱸᱜ ᱢᱮᱱᱟᱜ ᱜᱮᱭᱟ᱾ ᱚᱱᱟ ᱫᱚ ᱚᱠᱟ ᱞᱮᱠᱟᱱᱟᱜ ᱞᱟᱹᱲᱦᱟᱹᱭ? ᱢᱟᱱᱮ ᱚᱱᱟ ᱟᱫ ᱨᱮᱭᱟᱜ ᱞᱟᱹᱲᱦᱟᱹᱭ᱾ ᱟᱨ ᱢᱤᱫ ᱫᱚ ᱚᱱᱟ ᱢᱚᱱ ᱨᱮᱭᱟᱜ ᱞᱟᱹᱲᱦᱟᱹᱭ᱾ ᱢᱟᱱᱮ ᱯᱩᱥᱴᱟᱹ ᱥᱟᱺᱦᱤᱡ ᱨᱚᱲ ᱞᱮᱱᱠᱷᱟᱱ ᱱᱚᱝᱠᱟ, ᱡᱮ ᱚᱱᱟ ᱟᱫ ᱦᱚᱪᱚᱭ ᱨᱮᱭᱟᱜ ᱞᱟᱹᱲᱦᱟᱹᱭ, ᱟᱨ ᱱᱚᱣᱟ ᱵᱟᱝ ᱠᱟᱱᱟ, ᱟᱯᱮᱭᱟᱜ ᱵᱟᱝ ᱠᱟᱱᱟ, ᱥᱮ ᱱᱚᱣᱟ ᱫᱚ ᱴᱷᱤᱠ ᱵᱟᱝ ᱦᱩᱭᱩᱜ ᱠᱟᱱᱟ, ᱱᱚᱜᱼᱚ ᱱᱚᱝᱠᱟ ᱢᱮᱱ ᱠᱟᱛᱮ ᱢᱤᱫᱴᱤᱡ ᱞᱟᱹᱲᱦᱟᱹᱭ ᱫᱚ ᱠᱤᱱᱛᱩ ᱟᱨᱡᱚ ᱥᱟᱶᱛᱮ ᱥᱮ ᱱᱤᱛᱚᱜ ᱨᱮᱱ ᱟᱨᱡᱚ ᱠᱚ ᱥᱟᱶ ᱚᱱᱟ ᱫᱚ ᱱᱤᱛᱚᱜ ᱦᱚᱸ ᱦᱩᱭᱩᱜ ᱠᱟᱱᱟ᱾ ᱡᱮᱞᱮᱠᱟ ᱡᱟᱦᱟᱸ ᱯᱩᱛᱷᱤ ᱯᱚᱛᱷᱟᱢ ᱠᱚᱨᱮ ᱥᱮ ᱯᱮᱯᱟᱨ ᱠᱚᱨᱮ ᱧᱮᱞᱚᱜᱚᱜᱼᱟ, ᱠᱷᱚᱵᱚᱨ ᱠᱚᱨᱮ ᱟᱸᱡᱚᱢᱚᱜᱼᱟ, ᱜᱚᱴᱟ ᱜᱮᱠᱚ ᱢᱮᱱᱟ, ᱟᱵᱚ ᱥᱟᱱᱛᱟᱲ ᱦᱚᱸᱵᱚᱱ ᱢᱮᱱᱮᱫ ᱜᱮᱭᱟ ᱡᱮ ᱵᱟᱝᱢᱟ ᱫᱩᱨᱜᱟᱹ ᱯᱩᱡᱟᱹ ᱨᱮ ᱫᱟᱸᱥᱟᱭ ᱫᱚ ᱦᱩᱭᱩᱜᱼᱟ᱾ ᱢᱮᱱᱠᱷᱟᱱ ᱱᱚᱰᱮ ᱵᱚᱱ ᱵᱟᱰᱟᱭᱟ, ᱡᱚᱛᱚ ᱜᱮᱵᱚᱱ ᱵᱟᱰᱟᱭᱟ ᱡᱮ ᱱᱚᱣᱟ ᱫᱷᱩᱲᱤ ᱫᱷᱟᱹᱨᱛᱤ ᱨᱮ ᱥᱮ ᱱᱚᱣᱟ ᱫᱤᱥᱚᱢ ᱨᱮ ᱟᱵᱚ ᱫᱚ ᱟᱹᱫᱤᱵᱟᱹᱥᱤ ᱧᱩᱛᱩᱢ ᱛᱮ ᱢᱮᱱᱟᱜ ᱵᱚᱱᱟ, ᱚᱨᱛᱷᱟᱛ ᱟᱵᱚ ᱜᱮ ᱟᱹᱫ ᱵᱩᱱᱤᱭᱟᱹᱫ ᱦᱚᱲ᱾ ᱛᱟᱦᱚᱞᱮ ᱚᱠᱚᱭ ᱦᱚᱸ ᱵᱟᱵᱚᱱ ᱢᱮᱱ ᱠᱟᱱᱟ ᱥᱮ ᱚᱠᱚᱭ ᱦᱚᱸ ᱵᱟᱵᱚᱱ ᱢᱮᱱᱫᱟ ᱡᱮ ᱟᱞᱮᱭᱟᱜ ᱫᱟᱸᱥᱟᱭ ᱨᱮᱜᱮ ᱟᱯᱮᱭᱟᱜ ᱫᱩᱨᱜᱟᱹ ᱯᱩᱡᱟᱹ ᱦᱩᱭᱩᱜᱼᱟ᱾ ᱚᱱᱟ ᱢᱤᱫᱴᱤᱡ ᱞᱟᱹᱲᱦᱟᱹᱭ, ᱢᱟᱱᱮ ᱚᱱᱟ ᱫᱚ ᱵᱷᱤᱛᱨᱤ ᱛᱮᱭᱟᱜ ᱞᱟᱹᱲᱦᱟᱹᱭ ᱟᱨᱠᱤ, ᱚᱱᱛᱚᱨ ᱫᱚᱱᱫᱚ ᱟᱨᱠᱤ᱾ ᱤᱱᱟᱹ ᱥᱟᱶᱛᱮ ᱟᱨᱚ ᱱᱚᱝᱠᱟ ᱧᱮᱞᱚᱜᱚᱜᱼᱟ ᱡᱮ ᱢᱤᱫᱴᱤᱡ ᱩᱱᱠᱩ ᱚᱱᱟ ᱫᱩᱨᱜᱟᱹ ᱯᱩᱡᱟᱹ ᱫᱚ ᱟᱨᱚ ᱛᱤᱥ ᱦᱟᱱᱟ ᱪᱟᱹᱛ ᱵᱚᱸᱜᱟ ᱪᱚᱝ ᱵᱟᱹᱭᱥᱟᱹᱠᱷ ᱵᱚᱸᱜᱟ ᱪᱚᱝ ᱢᱤᱫᱴᱤᱡ ᱟᱨᱚ ᱢᱮᱱᱟᱜ ᱛᱟᱠᱚᱣᱟ, ᱫᱩᱨᱜᱟᱹ ᱠᱚ ᱯᱩᱡᱟᱹᱣᱮᱭᱟ᱾ ᱢᱮᱱᱠᱷᱟᱱ ᱚᱸᱰᱮ ᱟᱵᱚᱨᱮᱱ ᱦᱚᱸ ᱵᱟᱠᱚ ᱢᱮᱱ ᱜᱮ, ᱛᱟᱦᱚᱞᱮ ᱠᱷᱟᱱ ᱟᱯᱮ ᱫᱚ ᱪᱮᱫᱟᱜ ᱱᱚᱝᱠᱟ ᱟᱨᱠᱤ ᱢᱤᱫᱴᱤᱡ ᱵᱚᱸᱜᱟ ᱜᱮ ᱵᱟᱨ ᱫᱷᱟᱣ ᱯᱮ ᱵᱚᱸᱜᱟᱭ ᱠᱟᱱᱟ? ᱟᱫᱚ ᱚᱸᱰᱮ ᱟᱹᱰᱤ ᱠᱚ ᱟᱠᱚ ᱠᱚ ᱢᱮᱱ ᱮᱫᱟ, ᱱᱩᱭᱟᱜ ᱨᱩᱯ ᱱᱚᱝᱠᱟ, ᱩᱱᱟᱹᱜ ᱨᱚᱠᱚᱢ ᱫᱤᱠᱩ ᱫᱚᱠᱚ ᱚᱱᱠᱟᱱ ᱜᱮᱭᱟ᱾ ᱢᱮᱱᱠᱷᱟᱱ ᱱᱚᱜᱼᱚᱭ ᱡᱮ ᱟᱠᱚ ᱠᱚ ᱢᱮᱱᱟ ᱟᱞᱮᱭᱟᱜ ᱫᱩᱨᱜᱟᱹ ᱯᱩᱡᱟᱹ ᱨᱮ ᱩᱱᱠᱩᱣᱟᱜ ᱫᱟᱸᱥᱟᱭ, ᱱᱚᱜᱼᱚ ᱱᱚᱣᱟ ᱨᱮᱫᱚ ᱯᱨᱚᱛᱤᱵᱟᱫ ᱫᱚᱨᱠᱟᱨ ᱛᱟᱵᱚᱱ ᱢᱟ ᱢᱚᱱᱮ ᱦᱩᱭᱩᱜ ᱠᱟᱱᱟ ᱟᱨᱠᱤ᱾ ᱡᱮ ᱪᱮᱫᱟᱜ ᱟᱯᱮᱭᱟᱜ ᱫᱩᱨᱜᱟᱹ ᱯᱩᱡᱟᱹ ᱨᱮ ᱟᱞᱮᱭᱟᱜ ᱱᱚᱣᱟ ᱥᱟᱶᱛᱮ ᱪᱮᱫ ᱥᱚᱝ ᱢᱮᱱᱟᱜ ᱛᱟᱯᱮᱭᱟ? ᱥᱮ ᱟᱞᱮᱭᱟᱜ ᱱᱚᱣᱟ ᱥᱟᱶᱛᱮ ᱟᱯᱮᱭᱟᱜ ᱫᱩᱨᱜᱟᱹ ᱯᱩᱡᱟᱹ ᱨᱮᱭᱟᱜ ᱥᱚᱝ ᱪᱮᱫ ᱢᱮᱱᱟᱜᱼᱟ? ᱡᱩᱫᱤ ᱫᱩᱨᱜᱟᱹ ᱯᱩᱡᱟᱹ ᱚᱱᱠᱟ ᱜᱮ ᱦᱩᱭ ᱠᱚᱜᱼᱟ, ᱛᱟᱦᱚᱞᱮ ᱪᱮᱫᱟᱜ ᱵᱟᱨ ᱫᱷᱟᱣ ᱯᱮ ᱫᱩᱨᱜᱟᱹ ᱯᱩᱡᱟᱹᱜ ᱠᱟᱱᱟ? ᱚᱨᱛᱷᱟᱛ ᱱᱟᱜᱟᱢ ᱛᱮᱫ ᱥᱮ ᱟᱞᱮᱭᱟᱜ ᱱᱚᱣᱟ ᱥᱮᱨᱣᱟᱴᱟᱜ ᱫᱚ ᱟᱯᱮᱭᱟᱜ ᱠᱮᱱᱫᱨᱤᱠ ᱫᱚ ᱵᱟᱝ ᱠᱟᱱᱟ᱾ ᱟᱞᱮᱭᱟᱜ ᱠᱮᱱᱫᱨᱤᱠ ᱟᱯᱮᱭᱟᱜ ᱦᱩᱭ ᱫᱟᱲᱮᱭᱟᱜᱼᱟ, ᱟᱯᱮᱭᱟᱜ ᱠᱮᱱᱫᱨᱤᱠ ᱫᱚ ᱟᱞᱮᱭᱟᱜ ᱫᱚ ᱵᱟᱝ ᱠᱟᱱᱟ᱾ ᱟᱨ ᱢᱤᱫᱴᱤᱡ ᱡᱟᱦᱟᱸ, ᱚᱱᱟ ᱫᱚ ᱱᱤᱛᱚᱜ ᱨᱮᱱ ᱠᱚᱣᱟᱜ ᱟᱨᱠᱤ, ᱡᱟᱦᱟᱸᱭ ᱟᱨᱡᱚ ᱠᱚ ᱥᱮ ᱱᱤᱛᱚᱜ ᱨᱮᱱ ᱡᱟᱦᱟᱸᱭ ᱫᱤᱠᱩ ᱠᱚ, ᱮᱴᱟᱜ ᱦᱟᱲᱟᱢ ᱦᱚᱯᱚᱱ ᱠᱚ, ᱱᱩᱠᱩ ᱠᱚ ᱪᱮᱥᱴᱟᱭᱮᱫᱟ ᱡᱮ ᱱᱚᱣᱟ ᱪᱮᱫ ᱞᱮᱠᱟ ᱠᱟᱛᱮ ᱟᱨᱠᱤ ᱟᱫ ᱜᱟᱱᱚᱜᱼᱟ, ᱢᱤᱫᱴᱤᱡ ᱯᱚᱨᱤᱠᱚᱞᱯᱚᱱᱟ ᱢᱟᱯᱷᱤᱠ, ᱢᱟᱱᱮ ᱥᱩᱜᱩᱢ ᱯᱚᱨᱤᱠᱚᱞᱯᱚᱱᱟ ᱱᱤᱛ ᱠᱷᱚᱱᱟᱜ ᱪᱮᱥᱴᱟᱭᱮᱫᱟ, ᱦᱟᱯᱮ ᱱᱟᱦᱟᱜ ᱡᱟᱦᱟᱸ ᱛᱤᱥᱚᱜ ᱡᱚ ᱵᱤᱞᱤᱜ ᱠᱟᱱᱟ ᱟᱨᱠᱤ᱾ ᱚᱱᱠᱟ ᱞᱮᱠᱟᱧ ᱢᱚᱱᱮᱭᱮᱫᱟ ᱤᱧ ᱫᱚ᱾ ᱚᱱᱟ ᱫᱚ ᱚᱠᱟ ᱞᱮᱠᱟ? ᱡᱮ ᱱᱚᱜᱼᱚᱭ ᱱᱤᱛᱚᱜ ᱡᱟᱦᱟᱸᱭ ᱥᱚᱨᱠᱟᱨ, ᱵᱟᱱᱟᱨ ᱢᱤᱫ ᱥᱟᱶ ᱛᱮᱜᱮ ᱦᱩᱭᱩᱜ ᱠᱟᱱᱟ, ᱫᱟᱸᱥᱟᱭ ᱮᱱᱮᱡ ᱦᱚᱸ ᱦᱩᱭᱩᱜᱼᱟ ᱟᱨ ᱱᱚᱣᱟ ᱫᱩᱨᱜᱟᱹ ᱯᱩᱡᱟᱹ ᱦᱚᱸ ᱤᱱᱟᱹ ᱥᱟᱶ ᱛᱮᱜᱮ ᱦᱩᱭᱩᱜ ᱠᱟᱱᱟ᱾ ᱟᱫᱚ ᱚᱱᱟ ᱫᱩᱨᱜᱟᱹ ᱯᱩᱡᱟᱹ ᱫᱚ, ᱚᱱᱟ ᱨᱮᱫᱚ ᱴᱟᱠᱟᱭ ᱵᱚᱱᱫᱮᱡᱮᱜᱼᱟ, ᱴᱟᱠᱟᱭ ᱵᱮᱵᱚᱥᱛᱷᱟ ᱟᱠᱚ ᱠᱟᱱᱟ ᱯᱩᱡᱟᱹ ᱵᱷᱟᱜᱮ ᱦᱩᱭᱩᱜ ᱞᱮᱠᱟ᱾ ᱟᱨ ᱥᱟᱱᱛᱟᱲᱟᱜ ᱨᱮᱫᱚ ᱟᱫᱚ ᱚᱱᱟ ᱫᱚ ᱱᱟᱢ ᱤᱭᱟᱹ ᱜᱮ ᱵᱟᱹᱱᱩᱜᱼᱟ, ᱧᱩᱛᱩᱢ ᱜᱮ ᱵᱟᱹᱱᱩᱜᱼᱟ᱾ ᱟᱫᱚ ᱪᱤᱠᱟᱹᱜ ᱠᱟᱱᱟ, ᱯᱟᱹᱦᱤᱞ ᱫᱚ ᱚᱱᱟ ᱠᱟᱹᱴᱤᱡ ᱧᱚᱜ ᱯᱩᱡᱟᱹ ᱠᱚ ᱦᱩᱭᱩᱜ ᱠᱟᱱ ᱛᱟᱦᱮᱸᱫ ᱛᱮ, ᱟᱫᱚ ᱡᱟᱦᱟᱸᱭ ᱥᱟᱱᱛᱟᱲ ᱠᱚ ᱟᱨᱠᱤ ᱫᱟᱸᱥᱟᱭ ᱠᱚ ᱮᱱᱮᱡ ᱮᱫ ᱛᱟᱦᱮᱸᱫ, ᱟᱫᱚ ᱩᱱᱠᱩ ᱦᱚᱸ ᱧᱮᱞ ᱫᱚ ᱵᱟᱭ ᱵᱩᱡᱷᱟᱹᱣᱮᱫ ᱠᱚ ᱛᱟᱦᱮᱸᱫ ᱫᱚᱢᱮ ᱨᱟᱹᱥᱠᱟᱹ ᱫᱚ᱾ ᱟᱫᱚ ᱱᱚᱜᱼᱚᱭ ᱡᱮ ᱴᱟᱠᱟᱭ ᱮᱢᱮᱫ, ᱛᱟᱦᱚᱞᱮ ᱱᱮᱛᱟᱨ ᱫᱚ ᱚᱱᱟ ᱫᱩᱨᱜᱟᱹ ᱯᱩᱡᱟᱹᱴᱟᱜ ᱫᱚ ᱟᱹᱰᱤ ᱡᱟᱠ ᱡᱚᱢᱚᱠ ᱦᱩᱭᱩᱜ ᱠᱟᱱᱟ, ᱟᱹᱰᱤ ᱵᱚᱲᱚ ᱵᱚᱲᱚ ᱯᱮᱱᱰᱮᱞ ᱦᱩᱭᱩᱜ ᱠᱟᱱᱟ, ᱧᱮᱞ ᱡᱚᱝ ᱞᱮᱠᱟᱱᱟᱜ ᱯᱮᱱᱰᱮᱞ ᱠᱚ ᱵᱮᱱᱟᱣᱮᱫᱼᱟ᱾ ᱡᱟᱨ ᱯᱷᱚᱞᱮ ᱢᱤᱫ ᱞᱮᱠᱟ ᱛᱮᱫᱚ ᱱᱚᱜᱼᱚᱭ ᱡᱟᱦᱟᱸ ᱫᱟᱸᱥᱟᱭ ᱫᱟᱬᱟᱱ ᱥᱮ ᱫᱟᱸᱥᱟᱭ ᱮᱱᱮᱡ, ᱟᱫᱚ ᱚᱱᱟ ᱵᱟᱹᱜᱤ ᱠᱟᱛᱮᱫ ᱚᱱᱟ ᱯᱮᱱᱰᱮᱞ ᱧᱮᱞ ᱥᱮᱫ ᱠᱚ ᱪᱟᱞᱟᱜ ᱠᱟᱱᱟ᱾ ᱟᱫᱚ ᱚᱱᱟ ᱦᱚᱸ ᱢᱤᱫ ᱞᱮᱠᱟ ᱟᱨᱠᱤ ᱚᱱᱟ ᱥᱩᱜᱩᱢ ᱯᱚᱨᱤᱠᱚᱞᱯᱚᱱᱟ, ᱦᱟᱯᱮᱱ ᱡᱟᱦᱟᱸ ᱛᱤᱥᱚᱜ ᱛᱮᱫᱚ ᱱᱚᱣᱟ ᱫᱚ ᱦᱟᱸᱜ ᱟᱫ ᱢᱩᱪᱟᱹᱫ ᱦᱚᱪᱚ ᱠᱚ ᱦᱩᱭᱩᱜᱼᱟ, ᱱᱚᱜᱼᱚ ᱱᱚᱝᱠᱟᱱᱟᱜ ᱢᱤᱫᱴᱤᱡ ᱯᱚᱨᱤᱠᱚᱞᱯᱚᱱᱟ ᱪᱟᱞᱟᱜ ᱠᱟᱱ ᱞᱮᱠᱟ ᱤᱧ ᱫᱩᱧ ᱢᱚᱱᱮᱭᱮᱫᱟ᱾ ᱟᱫᱚ ᱡᱟᱭᱦᱳᱠ, ᱤᱧ ᱫᱚ ᱟᱵᱚ ᱠᱷᱮᱨᱣᱟᱞ ᱦᱚᱯᱚᱱ ᱴᱷᱮᱱ ᱱᱤᱭᱟᱹᱜᱮ ᱢᱮᱱᱛᱤᱧ, ᱡᱟᱦᱟᱸ ᱛᱤᱱᱟᱹᱜ ᱡᱟᱦᱟᱱᱟᱜ ᱠᱚ ᱦᱩᱭᱩᱜ ᱠᱟᱱ ᱨᱮᱦᱚᱸ, ᱞᱟᱵᱷ ᱞᱚᱥ ᱡᱟᱦᱟᱱᱟᱜ ᱠᱟᱱ ᱨᱮᱦᱚᱸ, ᱟᱵᱚᱣᱟᱜ ᱟᱹᱫ ᱵᱩᱱᱤᱭᱟᱹᱫᱤ ᱨᱮᱭᱟᱜ ᱥᱮ ᱟᱵᱚᱣᱟᱜ ᱠᱟᱞᱪᱟᱨ, ᱠᱨᱤᱥᱴᱤ ᱠᱟᱞᱪᱟᱨ ᱨᱮᱭᱟᱜ, ᱟᱵᱚᱣᱟᱜ ᱥᱮᱨᱣᱟ ᱨᱮᱭᱟᱜ, ᱟᱵᱚᱣᱟᱜ ᱵᱚᱸᱜᱟ ᱵᱩᱨᱩᱣᱟᱜ ᱮᱢ ᱪᱟᱞ ᱥᱮ ᱵᱚᱸᱜᱟ ᱵᱩᱨᱩᱣᱟᱜ ᱞᱟᱹᱭ ᱥᱮ ᱩᱫᱩᱜ ᱥᱤᱠᱷᱟᱹᱣ ᱦᱚᱨ ᱰᱟᱦᱟᱨ ᱟᱞᱚᱵᱚᱱ ᱦᱤᱲᱤᱧ ᱢᱟ, ᱟᱞᱚᱵᱚᱱ ᱟᱫ ᱢᱟ᱾ ᱱᱚᱣᱟ ᱠᱚ ᱱᱮᱦᱚᱨ ᱥᱮ ᱢᱮᱱ ᱠᱟᱛᱮᱫ ᱜᱮ ᱛᱮᱦᱮᱧᱟᱜ ᱱᱚᱣᱟ ᱫᱟᱸᱥᱟᱭ ᱵᱟᱠᱷᱨᱟ ᱫᱚ ᱦᱟᱸᱜ ᱤᱧᱟᱹᱜ ᱜᱟᱞᱢᱟᱨᱟᱣ ᱡᱟᱦᱟᱸᱭ ᱠᱩᱞᱤ ᱠᱤᱫᱤᱧ, ᱚᱱᱟ ᱨᱮᱭᱟᱜ ᱫᱚᱧ ᱢᱩᱪᱟᱹᱫ ᱮᱫᱟ᱾ ᱛᱚ, ᱚᱱᱟ ᱢᱟᱲᱟᱝ ᱨᱮ ᱟᱨ ᱢᱤᱫᱴᱤᱡ ᱠᱟᱹᱴᱤᱡ ᱜᱟᱞᱢᱟᱨᱟᱣ ᱤᱧ ᱥᱚᱸᱜᱮᱭᱟᱜ ᱠᱟᱱᱟ, ᱡᱮ ᱡᱚᱛᱚ ᱜᱮᱵᱚᱱ ᱵᱟᱲᱟᱭᱟ ᱫᱟᱸᱥᱟᱭ ᱫᱚ ᱵᱟᱨ ᱞᱮᱠᱟ ᱛᱮᱠᱚ ᱮᱱᱮᱡ ᱟᱹᱜᱩ ᱠᱟᱜᱼᱟ᱾ ᱢᱤᱫ ᱞᱮᱠᱟ ᱫᱚ ᱵᱷᱩᱣᱟᱹᱝ, ᱚᱱᱟ ᱨᱮᱭᱟᱜ ᱪᱷᱟᱸᱫ, ᱚᱱᱟ ᱨᱮᱭᱟᱜ ᱨᱟᱦᱟ, ᱚᱱᱟ ᱨᱮᱭᱟᱜ ᱜᱚᱴᱷᱚᱱ, ᱚᱱᱟ ᱨᱮᱭᱟᱜ ᱮᱱᱮᱡ ᱰᱷᱚᱝ, ᱚᱱᱟ ᱠᱚᱫᱚ ᱟᱞᱟᱫᱟᱣᱟ᱾ ᱟᱨ ᱢᱤᱫ ᱞᱮᱠᱟ ᱛᱮᱫᱚ ᱞᱚᱵᱚᱭ, ᱚᱱᱟ ᱨᱮᱭᱟᱜ ᱦᱚᱸ ᱪᱷᱟᱸᱫ, ᱚᱱᱟ ᱨᱮᱭᱟᱜ ᱦᱚᱸ ᱨᱟᱹᱲ, ᱚᱱᱟ ᱨᱮᱭᱟᱜ ᱨᱟᱦᱟ, ᱚᱱᱟ ᱦᱚᱸ ᱟᱞᱟᱫᱟ ᱜᱮᱭᱟ᱾ ᱢᱮᱱᱠᱷᱟᱱ ᱥᱮᱨᱮᱧ ᱠᱚᱫᱚ ᱤᱱᱟᱹᱜᱮ, ᱵᱟᱠᱷᱮᱲ ᱠᱚᱫᱚ ᱤᱱᱟᱹᱜᱮ, ᱨᱟᱹᱲ ᱟᱨ ᱨᱟᱦᱟ ᱟᱨ ᱪᱷᱟᱸᱫ ᱥᱮ ᱡᱷᱟᱯ ᱥᱮ ᱮᱱᱮᱡ ᱨᱮᱭᱟᱜ ᱪᱷᱟᱸᱫᱟ, ᱱᱚᱜᱼᱚ ᱱᱟ ᱠᱚᱫᱚ ᱵᱷᱮᱜᱟᱨᱟ᱾ ᱟᱫᱚ ᱱᱚᱣᱟ ᱨᱮᱭᱟᱜ ᱥᱮᱨᱣᱟ ᱞᱮᱠᱟᱛᱮ ᱡᱟᱦᱟᱸ ᱛᱟᱦᱮᱸ ᱠᱟᱱᱟ, ᱚᱱᱟ ᱫᱚ ᱡᱟᱦᱟᱸ ᱟᱛᱳᱢ ᱥᱮᱱ ᱞᱮᱱᱠᱷᱟᱱ ᱟᱢ ᱫᱚ ᱢᱟᱹᱡᱷᱤ ᱚᱲᱟᱜ ᱵᱚᱞᱚᱜ ᱦᱩᱭᱩᱜ ᱛᱟᱢᱟ᱾ ᱟᱨ ᱟᱛᱳ ᱮᱱᱮᱡ ᱯᱩᱨᱟᱹᱣ ᱠᱟᱛᱮ ᱡᱚᱠᱷᱚᱱ ᱠᱚ ᱩᱰᱩᱠᱚᱜ ᱛᱟᱦᱮᱸᱫ, ᱢᱤᱫ ᱵᱟᱨ ᱟᱛᱳ ᱠᱚᱨᱮ ᱫᱚ, ᱟᱫᱚ ᱵᱟᱝᱢᱟ ᱚᱱᱟ ᱠᱩᱞᱦᱤ ᱢᱩᱪᱟᱹᱫ ᱨᱮᱫᱚ ᱫᱟᱸᱥᱟᱭ ᱠᱚᱲᱟ ᱠᱚᱠᱚ, ᱚᱸᱰᱮᱱ ᱠᱚ ᱟᱭᱳ ᱦᱚᱲ ᱠᱚ ᱜᱷᱮᱨᱟᱣ ᱠᱮᱠᱚᱣᱟ ᱟᱨ ᱵᱟᱝᱢᱟ ᱞᱟᱜᱽᱬᱮ ᱠᱚ ᱮᱱᱮᱡ ᱦᱚᱪᱚ ᱠᱮᱠᱚᱣᱟ᱾ ᱟᱫᱚ ᱱᱚᱣᱟ ᱫᱚ ᱱᱚᱣᱟ ᱠᱷᱟᱹᱛᱤᱨ ᱜᱤᱧ ᱢᱮᱱᱫᱟ ᱡᱮ ᱱᱤᱛᱚᱜ ᱡᱟᱦᱟᱸ ᱠᱚᱨᱮ ᱤᱧ ᱫᱟᱬᱟᱱ ᱠᱟᱱ ᱥᱮ ᱡᱟᱦᱟᱸ ᱠᱚᱨᱮ ᱤᱧ ᱧᱮᱧᱮᱞ ᱠᱟᱱ, ᱧᱮᱞᱮᱫ, ᱟᱫᱚ ᱱᱚᱜᱼᱚ ᱱᱚᱣᱟᱴᱟᱜ ᱥᱮᱨᱣᱟ ᱫᱚ ᱦᱟᱸᱜ ᱵᱟᱹᱧ ᱧᱮᱧᱟᱢᱮᱫ ᱞᱮᱠᱟᱧ ᱢᱚᱱᱮᱭᱮᱫᱟ, ᱡᱮ ᱚᱱᱟ ᱠᱩᱞᱦᱤ ᱢᱩᱪᱟᱹᱫ ᱨᱮ ᱚᱱᱟ ᱞᱟᱜᱽᱬᱮ ᱥᱮ ᱫᱟᱸᱥᱟᱭ ᱞᱟᱜᱽᱬᱮ ᱧᱩᱛᱩᱢ ᱛᱮ ᱡᱟᱦᱟᱸ ᱢᱮᱱᱟᱜ, ᱱᱚᱜᱼᱚ ᱱᱚᱣᱟᱴᱟᱜ ᱫᱚ ᱵᱟᱝ ᱦᱟᱸᱜ ᱠᱚ, ᱩᱱᱠᱩ ᱡᱟᱦᱟᱸᱭ ᱠᱚᱠᱚ ᱫᱟᱸᱥᱟᱭ ᱫᱟᱬᱟᱱ ᱠᱚ ᱠᱚᱲᱟ ᱠᱚ ᱵᱟᱝ ᱦᱟᱸᱜ ᱠᱚ ᱫᱤᱥᱟᱹ ᱛᱤᱭᱳᱜ ᱮᱫᱟ ᱥᱮ ᱵᱟᱝ ᱠᱚ ᱠᱟᱹᱢᱤ ᱛᱚᱨᱟᱣᱟᱜ ᱠᱟᱱᱟ᱾ ᱢᱟᱱᱮ ᱚᱱᱟ ᱫᱚ ᱟᱫᱚᱜ ᱠᱟᱱ ᱞᱮᱠᱟ ᱜᱤᱧ ᱫᱤᱥᱟᱹᱭᱮᱫᱟ ᱟᱨᱠᱤ᱾ ᱟᱫᱚ ᱚᱱᱟ ᱦᱚᱛᱮᱡ ᱛᱮ ᱠᱟᱹᱴᱤᱡ ᱨᱟᱹᱲ ᱟᱨ ᱨᱟᱦᱟ ᱛᱮ ᱦᱟᱸᱜ ᱤᱧ ᱞᱟᱹᱭᱤᱧ ᱪᱮᱥᱴᱟᱭᱮᱫᱼᱟ, ᱡᱟᱦᱟᱸ ᱞᱮᱠᱟ ᱜᱮ ᱦᱩᱭᱩᱜ᱾ ᱱᱚᱝᱠᱟ ᱠᱚ ᱞᱟᱹᱭ ᱞᱮᱫᱟ᱾ ᱛᱚᱠᱚᱭ ᱜᱩᱨᱩᱭ ᱜᱚᱡ ᱞᱮᱫᱮ ᱦᱚᱨᱤᱱᱤ ᱫᱚ, ᱛᱚᱠᱚᱭ ᱪᱮᱞᱟᱭ ᱜᱚᱡ ᱞᱮᱫᱮ ᱞᱚᱵᱚᱭ ᱢᱟᱨᱟᱜ ᱫᱚ, ᱛᱚᱠᱚᱭ ᱪᱮᱞᱟᱭ ᱜᱚᱡ ᱞᱮᱫᱮ ᱞᱚᱵᱚᱭ ᱢᱟᱨᱟᱜ ᱫᱚ᱾ ᱫᱷᱚᱨᱚᱢ ᱜᱩᱨᱩᱭ ᱜᱚᱡ ᱞᱮᱫᱮ ᱦᱚᱨᱤᱱᱤ ᱫᱚ, ᱫᱷᱚᱨᱚᱢ ᱪᱮᱞᱟᱭ ᱜᱚᱡ ᱞᱮᱫᱮ ᱞᱚᱵᱚᱭ ᱢᱟᱨᱟᱜ ᱫᱚ, ᱫᱷᱚᱨᱚᱢ ᱪᱮᱞᱟᱭ ᱜᱚᱡ ᱞᱮᱫᱮ ᱞᱚᱵᱚᱭ ᱢᱟᱨᱟᱜ ᱫᱚ᱾ ᱢᱟᱱᱮ ᱦᱚᱸᱜᱼᱚ ᱱᱟ ᱨᱟᱹᱲ ᱛᱮ ᱚᱱᱟ ᱠᱩᱞᱦᱤ ᱢᱩᱪᱟᱹᱫ ᱨᱮ ᱞᱟᱜᱽᱬᱮ ᱠᱚ ᱮᱱᱮᱡᱟᱜ ᱠᱟᱱ ᱛᱟᱦᱮᱸᱫ᱾ ᱟᱫᱚ ᱡᱟᱠ, ᱱᱚᱝᱠᱟ ᱜᱮ ᱜᱩᱨᱩ ᱠᱚ ᱢᱮᱱ ᱤᱫᱤ ᱠᱮᱠᱚᱣᱟ, ᱠᱚ ᱥᱮᱨᱮᱧ ᱠᱮᱭᱟ᱾ ᱡᱟᱠ, ᱱᱚᱣᱟ ᱠᱚ ᱢᱮᱱ ᱠᱟᱛᱮ ᱜᱮ ᱛᱮᱦᱮᱧᱟᱜ ᱢᱮᱱ ᱫᱚ ᱱᱚᱰᱮ ᱜᱤᱧ ᱢᱩᱪᱟᱹᱫᱮᱫ ᱛᱟᱵᱚᱱᱟ᱾ ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱜᱩᱨᱩ ᱡᱚᱦᱟᱨ᱾